ᱤᱫᱤ ᱠᱟᱛᱮ ᱠᱚ ᱫᱚᱦᱚ ᱟᱠᱟᱫᱟ ᱢᱤᱫ ᱪᱟᱸᱫᱚ ᱫᱷᱚᱨᱮ᱾ ᱦᱮᱸ, ᱟᱫᱚ ᱱᱚᱣᱟ ᱫᱚ ᱤᱧ ᱱᱤᱡᱮᱧ ᱨᱤᱥᱟᱨᱪ ᱫᱟ ᱛᱚ, ᱤᱧ ᱦᱚᱸ ᱚᱱᱠᱟᱧ ᱟᱱᱟᱴ ᱨᱤᱧ ᱯᱟᱲᱟᱣ ᱞᱮᱱᱟ᱾ ᱦᱮᱸ, ᱟᱫᱚ ᱛᱟᱦᱞᱮ ᱤᱧ ᱴᱷᱮᱱ ᱜᱮ ᱯᱳᱭᱞᱳ ᱥᱟᱠᱥᱮᱥ ᱤᱧ ᱧᱟᱢ ᱠᱟᱜ ᱦᱚᱛᱮᱡ ᱛᱮ, ᱟᱫᱚ ᱚᱱᱟ ᱫᱚ ᱤᱧ ᱫᱚ ᱱᱮᱛᱟᱨ ᱫᱚ ᱟᱫᱚ ᱩᱱᱟᱹᱜ ᱫᱚ ᱪᱤᱱᱛᱟᱹ ᱫᱚ ᱵᱟᱹᱱᱩᱜ ᱛᱤᱧᱟᱹ ᱡᱮ ᱱᱚᱣᱟ ᱨᱟᱱ ᱠᱟᱡᱽ ᱵᱟᱭ ᱮᱢᱟ᱾ 100 ᱡᱚᱱ ᱨᱮᱫᱚ 90 ᱛᱷᱮᱠᱮ 95 ᱦᱚᱲᱟᱜ ᱫᱚᱭ ᱠᱟᱹᱢᱤᱭᱮᱫ ᱜᱮᱭᱟ᱾ ᱮᱠᱥᱮᱯᱥᱚᱱᱟᱞ ᱳᱭ 5-10 ᱡᱚᱱ ᱜᱮᱠᱚ ᱮᱠᱥᱮᱯᱥᱚᱱᱟᱞᱚᱜᱼᱟ, ᱵᱩᱡᱽ ᱫᱟᱢ? ᱟᱫᱚ ᱩᱱᱤ ᱫᱚᱭ ᱡᱚᱢ ᱠᱮᱫ ᱠᱷᱟᱱ ᱢᱮᱱᱫᱟ ᱥᱚᱯᱛᱟᱦᱚ ᱛᱮᱜᱮ ᱢᱮᱱᱫᱟ ᱯᱷᱩᱞᱟᱹ ᱠᱚᱦᱚᱸ ᱠᱚᱢᱮᱱ ᱛᱤᱧᱟ, ᱟᱹᱰᱤ ᱠᱤᱪᱷᱩ ᱵᱚᱫᱚᱞ ᱮᱱᱟᱹᱧ᱾ ᱦᱮᱸ, ᱟᱫᱚ ᱚᱱᱟᱧ ᱨᱮᱠᱚᱨᱰᱮᱫ ᱛᱟᱦᱮᱱᱟ, ᱟᱫᱚ ᱨᱮᱠᱚᱨᱰ ᱫᱚ ᱵᱟᱝ ᱨᱮᱠᱚᱨᱰ ᱮᱱᱟ, ᱪᱤᱠᱟᱹᱭᱮᱱ ᱪᱚ ᱚᱱᱠᱟᱛᱮ᱾ ᱦᱮᱸ, ᱟᱫᱚ ᱟᱞᱟᱫᱟ ᱠᱟᱛᱮᱫ, ᱮ ᱜᱚᱝᱠᱮ, ᱢᱟ ᱟᱢ ᱱᱚᱣᱟ ᱠᱟᱛᱮᱧ ᱠᱩᱞᱤᱭᱮᱫ ᱢᱮᱭᱟ, ᱱᱚᱣᱟ ᱤᱫᱤ ᱠᱟᱛᱮ ᱪᱮᱫ ᱮᱢ ᱞᱟᱹᱭᱫᱟ, ᱱᱚᱣᱟᱧ ᱟᱲᱟᱜᱽ ᱛᱟᱢᱟ ᱥᱮ ᱵᱟᱝ? ᱟᱫᱚ ᱤᱧ ᱫᱚ ᱚᱱᱠᱟ ᱫᱚ ᱢᱟᱲᱟᱝ ᱨᱮᱜᱮᱧ ᱞᱟᱹᱭ ᱠᱟᱜ, ᱵᱟᱹᱵᱩ, ᱤᱧ ᱥᱟᱹᱨᱤ ᱥᱟᱹᱨᱤᱢ ᱯᱷᱳᱱ ᱠᱟᱫᱤᱧ ᱥᱮ, ᱤᱧ ᱫᱚ ᱟᱞᱟᱫᱟ ᱠᱟᱛᱮ ᱫᱚ ᱠᱩᱞᱤ ᱠᱩᱯᱞᱤ ᱨᱮᱱᱟᱜ ᱚᱠᱛᱚ ᱦᱚᱸ ᱵᱟᱹᱱᱩᱜ ᱛᱤᱧᱟ᱾ ᱵᱟᱝ, ᱚᱱᱟ ᱦᱚᱸ ᱠᱟᱱ ᱜᱮᱭᱟ, ᱡᱮᱢᱚᱱ ᱟᱢ ᱱᱚᱜᱼᱚᱭ ᱡᱮᱢᱚᱱ ᱤᱧᱤᱧ ᱯᱷᱳᱱ ᱟᱠᱟᱫ ᱟᱢ ᱴᱷᱮᱱ᱾ ᱦᱮᱸ, ᱦᱮᱸ, ᱦᱮᱸ᱾ ᱮᱨᱯᱚᱨ ᱤᱧ ᱠᱤ ᱟᱨᱚ ᱟᱢ ᱯᱟᱨᱢᱤᱥᱚᱱ ᱮᱢ ᱞᱟᱜᱟᱣ ᱢᱮᱭᱟ, ᱟᱲᱟᱜᱟᱢ ᱥᱮ ᱵᱟᱝ ᱟᱲᱟᱜᱟ? ᱦᱮᱸ, ᱛᱟᱦᱞᱮ ᱟᱢ ᱯᱷᱳᱱ ᱨᱮ, ᱯᱷᱳᱱ ᱜᱮᱛᱚ ᱟᱢᱮ ᱥᱟᱵ ᱟᱠᱟᱫ ᱢᱮᱭᱟ᱾ ᱛᱟᱦᱞᱮ ᱯᱷᱳᱱ ᱜᱮᱛᱚ ᱟᱢ ᱪᱮᱫᱟᱜ ᱮᱢ ᱯᱷᱳᱱᱟ, ᱦᱮᱸ ᱥᱮ ᱵᱟᱝ? ᱦᱮᱸ, ᱪᱮᱫᱟᱜ ᱮᱢ ᱯᱷᱳᱱᱟ? ᱪᱮᱫ ᱫᱚᱨᱠᱟᱨ ᱞᱟᱜᱟᱣ ᱟᱠᱟᱫ ᱢᱮᱭᱟ? ᱫᱚᱨᱠᱟᱨ ᱦᱚᱛᱮᱡ ᱛᱮᱜᱮᱢ ᱯᱷᱳᱱ ᱠᱟᱫᱟ, ᱟᱫᱚ ᱚᱱᱟ ᱟᱲᱟᱜ ᱛᱮᱫᱚ ᱠᱳᱱᱳ ᱠᱤᱱᱛᱩ ᱯᱚᱨᱚᱱᱛᱩ ᱫᱚ ᱵᱟᱹᱱᱩᱜᱼᱟ, ᱪᱮᱫᱟᱜ ᱥᱮ ᱮᱨᱯᱚᱨᱮ ᱧᱮᱞ ᱢᱮ, ᱨᱚᱲ ᱞᱮᱠᱟᱢ ᱨᱚᱲ ᱵᱟᱹᱲᱤᱡᱟ, ᱠᱟᱹᱢᱤ ᱞᱮᱠᱟᱢ ᱠᱟᱹᱢᱤ ᱵᱟᱹᱲᱤᱡᱟ, ᱚᱱᱟ ᱨᱮᱱᱟᱜ ᱛᱚ ᱠᱷᱚᱢᱟ ᱢᱮᱱᱟᱜᱼᱟ ᱛᱚ᱾ ᱦᱳᱭ, ᱦᱮᱸ, ᱚᱱᱟ ᱨᱮᱭᱟᱜ ᱫᱚ ᱠᱷᱚᱢᱟ᱾ ᱟᱢ ᱱᱚᱰᱮ ᱥᱟᱹᱨᱤ ᱵᱮᱜᱚᱨ ᱧᱮᱞ ᱢᱮ, ᱟᱞᱟᱝ ᱛᱤᱱᱟᱹᱜ ᱪᱟᱞᱟᱝ ᱠᱟᱫᱟ, ᱱᱚᱰᱮ ᱠᱳᱱᱳ ᱚᱥᱞᱤᱞ ᱵᱷᱟᱥᱟ ᱠᱚ ᱞᱟᱝ ᱯᱨᱚᱭᱳᱜᱽ ᱠᱮᱫᱟ? ᱵᱟᱞᱟᱝ ᱯᱨᱚᱭᱳᱜᱽ ᱠᱟᱫᱟ᱾ ᱵᱟᱝ, ᱵᱟᱝ, ᱵᱟᱝ᱾ ᱠᱤᱱᱛᱩ ᱡᱮ ᱟᱱᱰᱨᱟ ᱦᱚᱲ, ᱩᱱᱤ ᱫᱚ ᱩᱱᱤ ᱮᱱᱦᱤᱞᱳᱜ ᱡᱟᱦᱟᱸᱢ ᱟᱸᱡᱚᱢ ᱠᱮᱫ ᱞᱮᱠᱟ ᱢᱩᱪᱟᱹᱫ ᱨᱮ ᱢᱮᱥᱟ ᱦᱮᱸ, ᱢᱩᱪᱟᱹᱫ ᱨᱮ ᱚᱱᱟ ᱛᱟᱧ ᱟᱸᱡᱚᱢ ᱠᱮᱫᱟ, ᱢᱮᱱᱠᱷᱟᱱ ᱵᱟᱹᱲᱤᱡ ᱵᱩᱡᱷᱟᱹᱜ ᱠᱟᱱᱟ, ᱚᱱᱟ ᱦᱚᱸ ᱱᱤᱛᱚᱜ ᱱᱚᱝᱠᱟ ᱱᱤᱛᱚᱜ ᱟᱯᱥᱳᱥᱚᱜ ᱠᱟᱱᱟ, ᱩᱱᱤ ᱥᱤᱨᱡᱚᱱᱯᱩᱨ ᱨᱮᱱᱟᱜ ᱠᱟᱛᱷᱟᱭ ᱨᱚᱲ ᱟᱠᱟᱫᱼᱟ᱾ ᱡᱟᱦᱟᱸ ᱫᱚ ᱤᱧᱟᱹᱜ ᱯᱟᱲᱦᱟᱣ ᱛᱮ ᱥᱟᱭᱮᱱᱴᱤᱯᱷᱤᱠ ᱛᱮ ᱮᱱᱟᱞᱤᱥᱤᱥ ᱠᱟᱱᱟ, ᱩᱱᱤ ᱫᱚ ᱠᱤᱱᱛᱩ ᱯᱨᱮᱠᱴᱤᱠᱮᱞᱤ ᱞᱟᱹᱭ ᱠᱟᱜᱼᱟ᱾ ᱦᱮᱸ᱾ ᱯᱨᱮᱠᱴᱤᱠᱮᱞ ᱜᱮ ᱞᱟᱹᱭ ᱠᱮᱫᱟ, ᱚᱱᱟ ᱫᱚ ᱟᱸᱡᱚᱢ ᱦᱚᱸ ᱢᱤᱫᱴᱮᱱ, ᱢᱟᱱᱮ, ᱦᱚᱲ ᱥᱟᱢᱟᱝ ᱨᱮᱫᱚ ᱵᱟᱢ ᱟᱸᱡᱚᱢ ᱢᱤᱫᱴᱮᱱ ᱟᱭᱳ ᱦᱚᱲ ᱚᱱᱟ ᱠᱟᱛᱷᱟᱭ ᱟᱸᱡᱚᱢ ᱠᱟᱛᱮ ᱚᱱᱟᱭ ᱜᱟᱞᱢᱟᱨᱟᱣ ᱮᱫᱟ, ᱮᱢᱚᱱ ᱵᱟᱹᱲᱤᱡ ᱠᱟᱛᱷᱟᱭ ᱞᱟᱹᱭ ᱠᱮᱫᱟ, ᱟᱫᱚ ᱡᱟᱦᱟᱸ ᱴᱷᱮᱱ ᱢᱟᱹᱱᱢᱤ ᱥᱤᱨᱡᱚᱱ ᱨᱮᱱᱟᱜ ᱰᱟᱭᱨᱮᱠᱴ ᱞᱟᱹᱭ ᱞᱮᱠᱷᱟᱱ ᱥᱤᱝᱨᱟᱹᱭ᱾ ᱟᱫᱚ ᱤᱧ ᱠᱚ ᱚᱱᱠᱟ ᱠᱚ ᱢᱤᱛᱟᱹᱧᱟ, ᱢᱮᱱᱟᱭ, ᱡᱚᱛᱚ ᱜᱮ ᱞᱟᱹᱭᱟ, ᱠᱤᱱᱛᱩ ᱢᱤᱫᱴᱮᱱ ᱠᱟᱛᱷᱟ ᱵᱟᱭ ᱞᱟᱹᱭᱟ᱾ ᱦᱮᱸ, ᱩᱱᱤ ᱥᱩᱥᱤᱞᱮ ᱢᱤᱛᱟᱹᱧ ᱠᱟᱱᱟ, ᱡᱚᱛᱚ ᱠᱟᱛᱷᱟ ᱜᱮ ᱨᱚᱲ ᱫᱟᱭ ᱟᱨ ᱢᱤᱫᱴᱤᱡ ᱠᱟᱛᱷᱟ ᱵᱟᱭ ᱞᱟᱹᱭ ᱫᱟ᱾ ᱟᱫᱚ ᱤᱧᱤᱧ ᱠᱩᱞᱤ ᱠᱟᱱᱟ, ᱢᱮᱱᱫᱟᱹᱧ, ᱤᱧ ᱦᱚᱸ ᱡᱚᱛᱚ ᱠᱟᱛᱷᱟ ᱜᱤᱧ ᱞᱟᱹᱭᱟ, ᱠᱤᱱᱛᱩ ᱢᱤᱫᱴᱤᱡ ᱠᱟᱛᱷᱟ ᱵᱟᱹᱧ ᱞᱟᱹᱭᱟ, ᱠᱤᱱᱛᱩ ᱚᱱᱟ ᱫᱚ ᱟᱯᱮ ᱞᱟᱹᱭ ᱯᱮ᱾ ᱦᱚᱲᱢᱚ ᱨᱮ ᱪᱮᱫ ᱮᱢᱚᱱ ᱡᱤᱱᱤᱥ ᱢᱮᱱᱟᱜ ᱛᱟᱵᱚᱱ ᱦᱚᱛᱮᱡ ᱛᱮ ᱟᱵᱚ ᱫᱚ ᱥᱚᱵ ᱥᱚᱢᱚᱭ ᱫᱷᱩᱛᱤ ᱠᱟᱛᱮ ᱵᱟᱸᱫᱮ ᱠᱟᱛᱮ ᱵᱚᱱ ᱫᱟᱯᱟᱞ ᱠᱟᱜ ᱠᱟᱱᱟ, ᱢᱟᱥᱮ ᱚᱱᱟ ᱞᱟᱹᱭ ᱯᱮ᱾ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱫᱚ ᱵᱟᱭ ᱞᱟᱹᱭ᱾ ᱜᱚᱝᱠᱮ, ᱟᱫᱚ ᱞᱟᱹᱭ ᱫᱟᱲᱮᱭᱟᱜᱼᱟ ᱠᱚ? ᱦᱮᱸ? ᱪᱤᱠᱟᱹᱛᱮᱢ ᱞᱟᱹᱭ ᱫᱟᱲᱮᱭᱟᱜᱼᱟ ᱚᱱᱟ ᱠᱟᱛᱷᱟ ᱫᱚ ᱢᱟᱥᱮ? ᱛᱟᱦᱞᱮ ᱤᱧ ᱚᱠᱟ ᱥᱮᱫ ᱡᱮ ᱨᱚᱲ ᱦᱩᱭᱩᱜ ᱛᱤᱧᱟ, ᱦᱮᱸ, ᱠᱟᱨᱚᱱ ᱱᱤᱛᱚᱜ ᱫᱚ ᱤᱧ ᱦᱚᱸ ᱢᱤᱫᱴᱮᱱ ᱜᱩᱨᱩ ᱯᱚᱨᱡᱟᱭ ᱨᱮ ᱫᱤᱥᱚᱢ ᱦᱚᱲ ᱠᱚ ᱧᱮᱞᱤᱧ ᱠᱟᱱᱟ ᱠᱚ, ᱛᱟᱦᱞᱮ ᱡᱟᱦᱟᱸᱴᱟᱜ ᱜᱟᱱᱚᱜ ᱵᱟᱝ ᱜᱟᱱᱚᱜ, ᱡᱟᱦᱟᱸᱴᱟᱜ ᱵᱟᱝ ᱜᱟᱱᱚᱜ ᱡᱟᱭᱜᱟ ᱨᱮᱦᱚᱸ ᱮᱢᱚᱱ ᱢᱤᱫᱴᱮᱱ ᱠᱟᱛᱷᱟ ᱨᱚᱲ ᱦᱩᱭᱩᱜ ᱛᱤᱧᱟ, ᱠᱤᱱᱛᱩ ᱚᱱᱟ ᱨᱚᱨᱚᱲ ᱜᱮ ᱞᱟᱜᱟᱣ ᱤᱧᱟ, ᱠᱤᱱᱛᱩ ᱮᱢᱚᱱ ᱵᱷᱟᱵᱽ ᱛᱤᱧ ᱨᱚᱲᱟ ᱡᱟᱦᱟᱸ ᱫᱚ ᱚᱱᱟ ᱰᱟᱭᱨᱮᱠᱴ ᱵᱟᱹᱧ ᱢᱮᱱ ᱞᱮᱫᱟ᱾ ᱡᱮᱢᱚᱱ ᱤᱧ ᱡᱩᱫᱤ ᱩᱱᱤ ᱢᱟᱥᱴᱟᱨ ᱦᱚᱲ ᱞᱮᱠᱟ ᱠᱟᱛᱮ ᱚᱱᱟ ᱡᱩᱫᱤᱧ ᱢᱮᱱ ᱠᱮᱭᱟ, ᱛᱟᱦᱞᱮ ᱱᱤᱛᱚᱜ ᱤᱧᱟᱹᱜ ᱛᱤᱱᱟᱹᱜ ᱚᱯᱚᱢᱟᱱ ᱦᱩᱭ ᱠᱚᱜᱼᱟ᱾ ᱦᱮᱸ, ᱚᱱᱟ ᱦᱚᱸ ᱠᱤᱱᱛᱩ ᱧᱮᱞ ᱢᱮ, ᱤᱧ ᱵᱟᱹᱧ ᱢᱮᱱ ᱞᱮᱫᱟ, ᱠᱤᱱᱛᱩ ᱧᱮᱞ ᱢᱮ, ᱦᱟᱹᱱᱤ ᱚᱱᱟ ᱥᱤᱨᱡᱚᱱᱯᱩᱨ ᱨᱮᱱᱟᱜ ᱥᱤᱨᱡᱚᱱ ᱠᱟᱹᱦᱱᱤ ᱮᱠᱫᱚᱢ ᱯᱨᱮᱠᱴᱤᱠ ᱠᱟᱛᱷᱟ᱾ ᱢᱩᱪᱟᱹᱫ ᱨᱮ ᱢᱮᱱ ᱛᱤᱭᱳᱜ ᱠᱟᱱᱟ᱾ ᱟᱫᱚ ᱚᱱᱟᱛᱮ ᱧᱮᱞ ᱢᱮ, ᱤᱧᱟᱹᱜ ᱴᱮᱱᱥᱮᱱ ᱵᱟᱹᱧ ᱫᱚᱦᱚᱭᱟ, ᱥᱚᱵ ᱥᱚᱢᱚᱭ ᱧᱮᱞᱟᱢ ᱤᱧ ᱨᱚᱲ ᱞᱮᱠᱷᱟᱱ ᱞᱟᱸᱫᱟ ᱟᱛᱮ ᱜᱤᱧ ᱨᱚᱲᱟ᱾ ᱠᱟᱨᱚᱱ ᱧᱮᱞ ᱢᱮ ᱵᱚᱭᱦᱟ, ᱤᱧᱟᱹᱜ ᱴᱮᱱᱥᱮᱱ ᱠᱟᱛᱮ ᱤᱧᱟᱹᱜ ᱟᱭᱩ ᱠᱷᱚᱭ ᱟᱨ ᱵᱨᱮᱱ ᱨᱮᱱᱟᱜ ᱱᱟᱨᱵᱷ ᱚᱲᱮᱡ ᱠᱟᱛᱮ ᱤᱧᱟᱹᱜ ᱠᱳᱱᱳ ᱞᱟᱵᱷ ᱵᱟᱹᱱᱩᱜᱼᱟ᱾ ᱦᱮᱸ, ᱚᱱᱟ ᱦᱚᱸ ᱢᱟᱨᱟᱝ ᱠᱟᱛᱷᱟ ᱫᱚ ᱚᱱᱟ ᱠᱟᱱ ᱜᱮ᱾ ᱳ ᱵᱟᱵᱟ, ᱟᱢ ᱛᱮᱦᱮᱧ ᱦᱚᱴᱟᱛ ᱮᱢ ᱨᱟᱹᱥᱠᱟᱹ ᱠᱟᱱᱛᱮ ᱢᱳᱵᱟᱭᱤᱞ ᱛᱮᱢ ᱧᱟᱢ ᱠᱟᱹᱫᱤᱧᱟ, ᱜᱷᱚᱱᱴᱟᱨ ᱯᱚᱨ ᱜᱷᱚᱱᱴᱟ ᱤᱧ ᱛᱮᱫᱚᱢ ᱛᱚᱠᱠᱚ ᱛᱟᱢᱟᱥᱟᱜᱼᱟ᱾ ᱟᱫᱚ ᱟᱢ ᱫᱚ ᱨᱟᱜ ᱨᱟᱜ ᱛᱤᱧ ᱨᱚᱲ ᱟᱢᱟ ᱥᱮ ᱮᱜᱮᱨ ᱟᱛᱮ? ᱤᱧ ᱞᱟᱸᱫᱟ ᱟᱛᱮᱜᱤᱧ ᱨᱚᱲ ᱟᱢᱟ, ᱠᱟᱨᱚᱱ ᱤᱧᱟᱹᱜ ᱵᱨᱮᱱ ᱯᱷᱨᱮᱥ ᱫᱚᱦᱚᱭ ᱦᱩᱭᱩᱜ ᱛᱤᱧᱟ᱾ ᱦᱳᱭ᱾ ᱟᱫᱚ ᱱᱤᱛᱚᱜ ᱤᱧ ᱞᱟᱹᱭᱟᱢ ᱠᱟᱱᱟ, ᱡᱟᱦᱟᱸ ᱛᱤᱱᱟᱹᱜ ᱱᱤᱛᱚᱜ ᱡᱩᱫᱤ ᱩᱲᱤᱥᱥᱟ ᱨᱮ 200 ᱡᱚᱱ ᱠᱚ ᱯᱷᱳᱱ ᱠᱟᱫᱟ ᱥᱮ 100 ᱡᱚᱱ ᱥᱟᱹᱨᱤ ᱫᱷᱚᱨᱚᱢ ᱨᱤᱧ ᱟᱹᱜᱩ ᱟᱠᱟᱫ ᱠᱚᱣᱟ᱾ ᱩᱱᱠᱩ ᱟᱜᱟᱢᱤ ᱫᱤᱱ ᱠᱚ ᱦᱤᱡᱩᱜ ᱠᱟᱱ ᱜᱮᱭᱟ, ᱵᱟᱠᱷᱟᱡ ᱜᱩᱡᱩᱜ ᱟᱠᱚ ᱱᱩᱠᱩ ᱫᱚ ᱡᱟᱹᱛ ᱞᱮᱠᱟ ᱠᱟᱛᱮ᱾ ᱩᱯᱨᱩᱢ ᱜᱮ ᱵᱟᱝ, ᱚᱱᱟ ᱦᱚᱸ ᱮᱠᱫᱚᱢ ᱥᱟᱹᱨᱤ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱥᱮ ᱵᱟᱠᱚ ᱞᱟᱹᱭᱟ, ᱱᱚᱛᱮ ᱦᱟᱸᱜ ᱢᱚᱦᱟᱫᱮᱵ ᱜᱚᱢᱠᱮ ᱦᱟᱸᱜ ᱢᱤᱫ ᱠᱟᱛᱷᱟᱭ ᱞᱟᱹᱭ ᱞᱮᱫᱟ, ᱢᱮᱱᱫᱟᱭ, ᱟᱫ ᱰᱟᱹᱝᱨᱤ ᱫᱚ ᱡᱟᱦᱟᱸ ᱛᱤᱱᱟᱹᱜ ᱤᱲᱠᱟᱹᱜ ᱨᱮᱦᱚᱸ ᱩᱱᱤ ᱫᱚ ᱢᱩᱪᱟᱹᱫ ᱨᱮ ᱚᱠᱟᱛᱮ ᱪᱟᱞᱟᱜᱼᱟ? ᱦᱮᱸ, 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 ᱦᱮᱸ᱾ ᱟᱫᱚ ᱚᱱᱟ ᱛᱟᱞᱟᱨᱮ ᱢᱮᱱᱫᱟ, ᱟᱫ ᱰᱟᱹᱝᱨᱤ ᱢᱟ ᱵᱷᱤᱲᱠᱟᱹᱜ ᱜᱮ, ᱢᱮᱱᱠᱷᱟᱱ ᱯᱟᱹᱨᱤᱥᱟᱹᱱᱤ ᱫᱚ ᱚᱠᱚᱭᱟᱜ ᱦᱩᱭᱩᱜᱼᱟ? ᱦᱮᱸ, ᱦᱮᱸ, ᱦᱮᱸ᱾ ᱟᱫᱚ ᱦᱮᱸ, ᱚᱱᱟ ᱦᱚᱸ ᱠᱟᱱ ᱜᱮᱭᱟ, ᱯᱟᱹᱨᱤᱥᱟᱹᱱᱤ ᱫᱚ ᱟᱫᱚ ᱚᱠᱚᱭ ᱦᱩᱭᱩᱜᱼᱟ? ᱚᱱᱟ ᱯᱟᱹᱨᱤᱥᱟᱹᱱᱤ ᱨᱮᱭᱟᱜ ᱯᱷᱚᱞ ᱫᱚ ᱦᱟᱸᱜ ᱱᱤᱡᱮ ᱜᱮ ᱵᱷᱳᱜᱽ ᱞᱟᱜᱟᱣ ᱮᱭᱟ᱾ ᱦᱮᱸ, ᱦᱮᱸ᱾ ᱯᱚᱨᱮᱛᱮ ᱟᱯᱥᱳᱥᱚᱜᱼᱟᱭ, ᱢᱮᱱᱫᱟ, "ᱛᱤᱱᱟᱹᱜ ᱫᱤᱱ ᱠᱚ ᱧᱤᱨ ᱟᱹᱪᱩᱨᱱᱟ, ᱜᱚᱴᱟ ᱫᱩᱱᱤᱭᱟᱹ ᱧᱤᱨ ᱵᱷᱟᱜᱟᱣᱱᱟ, ᱢᱩᱪᱟᱹᱫ ᱨᱮ ᱥᱮᱭ ᱱᱚᱰᱮ ᱜᱮ ᱦᱮᱡ ᱠᱟᱛᱮᱧ ᱴᱷᱟᱥᱟᱭᱮᱱᱟ᱾" ᱟᱫᱚ ᱱᱚᱜᱼᱚ ᱱᱚᱣᱟ ᱯᱚᱨᱡᱟᱭ ᱨᱮ ᱯᱟᱲᱟᱜᱼᱟ, ᱡᱟᱦᱟᱸᱭ ᱦᱚᱲ ᱠᱚ ᱱᱚᱝᱠᱟ ᱠᱚ ᱞᱟᱹᱭᱮᱜᱼᱟ ᱥᱮ ᱡᱟᱦᱟᱸ ᱞᱮᱠᱟ ᱜᱮ, ᱟᱠᱚ ᱦᱟᱸᱜ ᱡᱩᱫᱤ ᱵᱟᱠᱚ ᱢᱮᱱᱟ ᱡᱮ ᱵᱤᱱᱟᱹ ᱵᱩᱡᱽ ᱠᱟᱛᱮᱫ ᱫᱚᱱ ᱵᱟᱲᱟᱭᱮᱫᱟᱭ ᱥᱮ ᱵᱩᱡᱽ ᱠᱟᱛᱮᱫ ᱫᱚᱱ ᱵᱟᱲᱟᱭᱮᱫᱟᱭ, ᱱᱚᱣᱟ ᱫᱚ ᱟᱡ ᱴᱷᱮᱡ ᱜᱮ ᱠᱟᱱᱟ ᱚᱱᱟ ᱠᱟᱛᱷᱟ ᱫᱚ, ᱦᱮᱸ ᱥᱮ ᱵᱟᱝ? ᱦᱮᱸ᱾ ᱱᱮᱛᱟᱨ ᱧᱮᱞ ᱢᱮ, ᱤᱧ ᱱᱮᱛᱟᱨ ᱩᱱᱟᱹᱜ ᱵᱟᱠᱚ ᱟᱠᱨᱚᱢᱚᱱ ᱵᱟᱲᱟᱧ ᱠᱟᱱᱟ ᱥᱮ᱾ ᱢᱤᱫ ᱥᱚᱢᱚᱭ ᱱᱚᱝᱠᱟ ᱠᱚ ᱟᱠᱨᱚᱢᱚᱱᱤᱧ ᱠᱟᱱ ᱛᱟᱦᱮᱱᱟ, ᱱᱚᱣᱟ ᱤᱭᱩᱴᱩᱵᱽ ᱥᱮ ᱱᱚᱣᱟ ᱯᱷᱮᱥᱵᱩᱠ ᱠᱚᱨᱮ ᱦᱚᱸ᱾ ᱯᱷᱮᱥᱵᱩᱠ ᱫᱚ ᱤᱧ ᱫᱚ ᱥᱟᱹᱨᱤ ᱫᱷᱚᱨᱚᱢ ᱛᱮ ᱤᱧ ᱜᱮ ᱯᱳᱭᱞᱳᱧ ᱚᱞᱮᱫ ᱛᱟᱦᱮᱱᱟ᱾ ᱵᱩᱡᱽ ᱫᱟᱢ? 2000 ᱚᱱᱟ ᱱᱚᱣᱟ ᱦᱟᱯᱮ, ᱟᱨ ᱢᱤᱫᱴᱮᱱ ᱠᱟᱛᱷᱟ, ᱢᱟᱱᱮ ᱚᱠᱟ ᱥᱚᱢᱚᱭ ᱦᱟᱸᱜ ᱢᱤᱫᱴᱮᱱ ᱵᱷᱤᱰᱤᱭᱳᱧ ᱧᱮᱞ ᱞᱮᱫᱟ, ᱢᱚᱴᱟᱢᱩᱴᱤ 6 ᱢᱟᱦᱱᱮ ᱞᱟᱦᱟ ᱨᱮᱭᱟᱜ ᱠᱟᱱᱟ ᱡᱟᱹᱱᱤᱡ᱾ ᱦᱮᱸ, ᱚᱱᱟ ᱫᱤᱱ ᱠᱟᱞᱚᱢ᱾ ᱚᱱᱟᱨᱮ ᱦᱟᱸᱜ, ᱚᱱᱮ ᱦᱟᱸᱜ ᱚᱠᱟ ᱥᱮᱫ ᱥᱮᱨᱮᱧ ᱮᱢ ᱩᱰᱩᱝ ᱞᱮᱱᱟ, ᱟᱨ ᱦᱟᱸᱜ ᱠᱚ ᱞᱟᱹᱭᱮᱫ ᱛᱟᱦᱮᱱᱟ, ᱴᱤᱠᱟᱨᱟᱢ ᱜᱚᱢᱠᱮ ᱫᱚ, ᱵᱟᱝ, ᱴᱤᱠᱟᱨᱟᱢ ᱦᱮᱢᱵᱨᱚᱢ ᱫᱚ ᱛᱤᱨᱭᱳ ᱚᱨᱚᱝ ᱛᱮ ᱠᱩᱲᱤ ᱯᱚᱴᱟᱣ ᱠᱚᱣᱟ, ᱥᱮ ᱪᱮᱫ ᱞᱮᱠᱟ ᱦᱟᱸᱜ? ᱦᱮᱸ, ᱦᱮᱸ, ᱟᱫᱚ ᱠᱩᱲᱤ ᱯᱚᱴᱟᱣ ᱥᱟᱹᱨᱤ ᱫᱷᱚᱨᱚᱢ ᱠᱟᱱ ᱛᱟᱭᱟ᱾ ᱟᱫᱚ ᱤᱧ ᱛᱚᱠᱷᱚᱱ ᱠᱷᱚᱡ ᱢᱮᱱᱫᱟ, ᱪᱮᱫ ᱞᱮᱠᱟᱱ ᱦᱚᱲ ᱠᱟᱱᱟᱭ ᱱᱩᱭ ᱫᱚ ᱠᱩᱲᱤ ᱯᱚᱴᱟᱣ ᱠᱚᱣᱟ? ᱢᱮᱱᱫᱟ, ᱦᱟᱯᱮ ᱵᱷᱤᱰᱤᱭᱳ ᱠᱚᱧ ᱧᱮᱞ ᱞᱮᱜᱮ ᱥᱮ ᱫᱮᱠᱷᱤ᱾ ᱯᱚᱨᱮ ᱫᱚ ᱟᱫᱚ ᱧᱮᱞ ᱧᱮᱞ ᱛᱮ, ᱧᱮᱞ ᱧᱮᱞ ᱛᱮ ᱢᱮᱱᱫᱟᱹᱧ, ᱛᱤᱨᱭᱳ ᱚᱨᱚᱝ ᱠᱟᱛᱮ ᱠᱩᱲᱤ ᱯᱚᱴᱟᱣ, ᱱᱚᱣᱟ ᱫᱚ ᱚᱠᱟ ᱞᱮᱠᱟ? ᱟᱫᱚᱧ ᱯᱚᱨᱮ ᱛᱮ ᱡᱚᱠᱷᱚᱱ ᱦᱟᱱᱛᱮ ᱱᱟᱛᱮ ᱵᱷᱤᱰᱤᱭᱳᱧ ᱧᱮᱞ ᱠᱮᱫᱟ, ᱢᱮᱱᱫᱟ, ᱵᱟᱝ, ᱱᱚᱣᱟ ᱫᱚ ᱢᱤᱫᱴᱮᱡ ᱪᱚᱠᱨᱟᱱᱛᱚ ᱪᱟᱞᱟᱜ ᱠᱟᱱ ᱪᱚ ᱪᱮᱫ ᱪᱚᱝ, ᱦᱮᱸ ᱥᱮ? ᱦᱮᱸ, ᱛᱟᱯᱚᱨᱮ ᱟᱫᱚ ᱤᱧ ᱩᱱᱠᱩ ᱫᱚ ᱰᱤᱴᱮᱞᱥ ᱵᱟᱹᱧ ᱵᱟᱰᱟᱭ ᱠᱟᱱ ᱛᱟᱦᱮᱱᱟ ᱟᱢ ᱱᱤᱭᱮ ᱫᱚ, ᱦᱮᱸ ᱥᱮ? ᱡᱚᱠᱷᱚᱱ ᱠᱷᱚᱱᱟᱜ ᱨᱟᱱ ᱢᱩᱨᱜᱟᱹᱱ ᱱᱤᱭᱮᱧ ᱧᱮᱞ ᱠᱮᱫᱟ, ᱩᱱ ᱥᱚᱢᱚᱭ ᱠᱷᱚᱡ ᱢᱚᱱᱮ ᱠᱷᱚᱡ ᱪᱤᱱᱛᱟᱹᱭᱮᱫᱟ, ᱢᱟᱱᱮ ᱠᱤᱪᱷᱩ ᱛᱚ ᱠᱤᱪᱷᱩ ᱠᱚᱨᱟᱣ ᱦᱚᱲ ᱠᱟᱱᱟᱭ ᱱᱩᱭ, ᱱᱚᱝᱠᱟᱱ ᱦᱚᱲ ᱠᱟᱱᱟᱭ ᱡᱮ ᱡᱟᱦᱟᱸ ᱫᱚ ᱦᱚᱭᱛᱳ ᱤᱧ ᱵᱟᱹᱧ ᱵᱟᱰᱟᱭᱟ᱾ ᱟᱨ ᱱᱤᱛᱚᱜ ᱫᱚ ᱯᱷᱩᱞᱯᱷᱤᱞ ᱰᱤᱴᱮᱞ ᱧᱟᱢᱚᱜ ᱠᱟᱱᱟ, ᱟᱨ ᱡᱟᱦᱟᱸ ᱛᱤᱥ ᱦᱟᱸᱜ ᱚᱯᱥᱚᱨᱤᱧ ᱧᱟᱢ ᱠᱷᱟᱡ ᱫᱚᱧ ᱪᱟᱞᱟᱜᱼᱟ ᱚᱵᱚᱥᱥᱳᱭ ᱟᱢ ᱴᱷᱮᱡ, ᱦᱮᱸ ᱥᱮ? ᱟᱫᱚ ᱟᱸᱡᱚᱢ ᱢᱮ ᱛᱟᱦᱞᱮ, ᱩᱱᱤ ᱟᱨᱚ ᱱᱩᱠᱩ ᱩᱱᱠᱩ ᱥᱟᱨᱱᱟ ᱵᱚᱭᱦᱟ ᱠᱚᱫᱚ ᱟᱨᱚ ᱵᱮᱥᱤ ᱢᱮᱱᱫᱟ, ᱱᱩᱭ ᱫᱚ ᱥᱟᱹᱨᱤ ᱫᱷᱚᱨᱚᱢ ᱫᱚ ᱵᱟᱝ ᱠᱟᱱ ᱛᱟᱭᱟ, ᱠᱩᱲᱤ ᱯᱚᱴᱟᱣ ᱥᱟᱹᱨᱤ ᱫᱷᱚᱨᱚᱢ ᱠᱟᱱ ᱛᱟᱭᱟ, ᱵᱩᱡᱽ ᱫᱟᱢ? ᱦᱳᱭ, ᱚᱱᱮ ᱚᱱᱠᱟ ᱢᱟᱱᱮ ᱟᱫᱚ ᱚᱱᱟ ᱛᱷᱟᱢᱵᱱᱮᱞ ᱫᱚ ᱠᱚᱠᱚ ᱞᱟᱜᱟᱣ ᱵᱟᱲᱟ ᱟᱠᱟᱫ ᱛᱟᱦᱮᱸᱱᱟ᱾ ᱨᱚᱧᱡᱤᱛ ᱪᱤᱞᱤ ᱠᱟᱱᱟᱭ, ᱩᱱᱤᱭ ᱞᱟᱹᱭ ᱞᱮᱫᱟ᱾ ᱟᱨ ᱞᱟᱹᱭ, ᱤᱭᱟᱹ ᱵᱟᱹᱵᱩ, ᱜᱟᱹᱰᱤ ᱫᱚ ᱠᱩᱲᱤᱧ ᱯᱚᱴᱟᱣ ᱠᱟᱜ ᱠᱷᱟᱱ ᱫᱚ ᱟᱢ ᱟᱭᱳ ᱜᱮ ᱯᱳᱭᱞᱳᱧ ᱯᱚᱴᱟᱣ ᱠᱟᱫᱮᱭᱟ, ᱛᱟᱦᱞᱮ ᱱᱤᱛᱚᱜ ᱫᱚ ᱵᱟᱵᱟ ᱟᱹᱧ ᱢᱮ᱾ ᱟᱫᱚ ᱚᱱᱟ ᱦᱚᱸᱛᱚᱧ ᱟᱲᱟᱜ ᱟᱠᱟᱫᱟ᱾ ᱦᱮᱸ, ᱟᱨ ᱚᱱᱟ ᱟᱞᱮ ᱫᱚ ᱵᱟᱹᱧ ᱧᱮᱞ ᱛᱤᱭᱳᱜ ᱟᱠᱟᱫᱼᱟ, ᱦᱮᱸ ᱥᱮ? ᱟᱢ ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱯᱟᱸᱪ ᱵᱷᱟᱜᱽ, ᱡᱚᱛᱚᱢ ᱧᱟᱢᱟ᱾ ᱟᱫᱚ ᱛᱟᱦᱞᱮ ᱚᱱᱠᱟ ᱟᱫᱚᱧ ᱢᱮᱛᱟᱭ ᱠᱟᱱᱟ, "ᱛᱟᱦᱞᱮ ᱴᱷᱤᱠ ᱜᱮᱭᱟ, ᱛᱟᱦᱞᱮ ᱟᱢ ᱟᱭᱳᱧ ᱯᱳᱭᱞᱳᱧ ᱯᱚᱴᱟᱣ ᱟᱠᱟᱫᱮᱭᱟ, ᱛᱟᱦᱞᱮ ᱟᱢ ᱫᱚ ᱱᱮᱛᱟᱨ ᱵᱟᱵᱟ ᱟᱹᱧ ᱢᱮ᱾ ᱛᱟᱦᱞᱮ ᱟᱢ ᱫᱚ ᱯᱚᱱ ᱥᱤᱫᱤ ᱦᱤᱡᱩᱜ ᱢᱮ ᱟᱢᱨᱮᱱ ᱟᱭᱳ ᱟᱛᱮᱫ, ᱦᱮᱸ, ᱦᱮᱸ᱾ ᱚᱱᱟ ᱵᱤᱥᱥᱚ ᱫᱷᱚᱨᱢᱚ ᱥᱚᱢᱢᱮᱞᱚᱱ ᱫᱤᱱ ᱠᱟᱞᱚᱢᱟᱜ ᱨᱮ᱾ ᱛᱟᱦᱞᱮ ᱱᱚᱰᱮ ᱡᱚᱛᱚ ᱦᱚᱲ ᱥᱟᱢᱟᱝ ᱨᱮᱜᱮ ᱯᱚᱱ ᱠᱚ ᱯᱟᱹᱱᱤ ᱠᱚ ᱪᱮᱫ ᱠᱚ ᱞᱟᱜᱟᱜᱼᱟ, ᱞᱮᱜᱮ ᱞᱮᱜᱮᱧ ᱮᱢᱟᱢᱟ᱾" ᱜᱤᱫᱽᱨᱟᱹ ᱫᱚ ᱴᱟᱭᱤᱴ ᱮ ᱴᱟᱭᱤᱴ ᱮᱱᱟ᱾ ᱟᱫᱚ ᱠᱟᱛᱷᱟ ᱦᱩᱭᱩᱜ ᱠᱟᱱᱟ ᱡᱮ ᱞᱟᱹᱴᱩᱭ ᱠᱟᱹᱢᱤᱭᱟ ᱥᱮ, ᱩᱱᱤ ᱫᱚ ᱟᱹᱰᱤ ᱨᱚᱠᱚᱢ ᱠᱟᱹᱞᱤ ᱠᱚ ᱡᱚᱫ ᱟᱭᱟ, ᱵᱩᱡᱽ ᱫᱟᱢ? ᱦᱮᱸ, ᱚᱱᱟ ᱫᱚ ᱠᱟᱱ ᱜᱮᱭᱟ, ᱵᱟᱠᱚ ᱢᱮᱱᱟ ᱡᱟᱦᱟᱸ ᱛᱤᱱᱟᱹᱜ, ᱢᱟᱱᱮ ᱠᱟᱛᱷᱟ ᱨᱮᱜᱮ ᱠᱚ ᱞᱟᱹᱭᱟ, ᱚᱱᱟ ᱫᱚ ᱢᱟᱱᱮ ᱠᱩᱭᱞᱟᱹ ᱡᱚᱫ ᱦᱚᱲ ᱫᱚ ᱡᱮ ᱠᱚᱢ ᱜᱮᱭᱟ ᱠᱚ, ᱚᱱᱠᱟ ᱫᱚ ᱵᱟᱝ ᱠᱟᱱᱟ ᱥᱮ᱾ ᱦᱮᱸ᱾ ᱟᱫᱚ ᱱᱩᱠᱩ ᱡᱚᱛᱚ ᱱᱤᱛᱚᱜ ᱪᱩᱯᱤ ᱜᱩᱲᱤᱭᱟᱹ ᱠᱟᱛᱮ ᱠᱚ ᱵᱚᱞᱚ ᱪᱟᱵᱟᱭᱮᱱᱟ, ᱟᱫᱚ ᱵᱟᱠᱚ ᱵᱟᱵᱟ ᱫᱟᱲᱮᱭᱟᱫᱤᱧᱟ᱾ ᱛᱚ ᱮᱨᱚᱠᱚᱢ ᱵᱮᱯᱟᱨ᱾ ᱟᱫᱚ ᱱᱚᱜᱼᱚ ᱱᱚᱝᱠᱟ ᱡᱩᱫᱤ ᱟᱱᱢᱮᱨᱤᱰ ᱮᱢ ᱛᱟᱦᱮᱱᱟ, ᱡᱟᱦᱟᱸ ᱜᱮ ᱨᱚᱲ ᱦᱟᱸᱜ ᱤᱭᱟᱹ ᱢᱮᱭᱟ, ᱠᱤᱱᱛᱩ ᱤᱧ ᱫᱚ ᱢᱤᱫᱴᱮᱱ ᱥᱚᱝᱥᱟᱨ ᱡᱤᱵᱤ ᱠᱟᱹᱱᱟᱹᱧ, ᱤᱧ ᱨᱮᱱ ᱯᱮᱭᱟ ᱜᱤᱫᱽᱨᱟᱹ ᱢᱮᱱᱟᱜ ᱠᱚᱣᱟ, ᱤᱧ ᱨᱮᱱ ᱚᱲᱟᱜ ᱮᱨᱟ ᱢᱮᱱᱟᱭᱟ᱾ ᱟᱨ ᱤᱧ ᱫᱚ ᱱᱚᱝᱠᱟᱱ ᱜᱤᱫᱽᱨᱟᱹ ᱠᱟᱹᱱᱟᱹᱧ, ᱦᱚᱲᱟᱜ ᱯᱩᱠᱷᱨᱤ ᱨᱮ ᱵᱟᱹᱵᱩ ᱦᱟᱹᱠᱩ ᱵᱟᱹᱧ ᱟᱲᱟᱜ ᱠᱚᱣᱟ, ᱡᱚᱛᱚ ᱫᱤᱱ ᱱᱤᱡᱮᱛᱮ ᱯᱩᱠᱷᱨᱤ ᱵᱟᱹᱧ ᱞᱟᱭᱮᱫ᱾ ᱚᱱᱠᱟ ᱠᱟᱛᱮ ᱪᱚᱨᱤᱛᱤᱧ ᱜᱚᱴᱷᱚᱱ, ᱚᱱᱮ ᱛᱤᱧ ᱞᱟᱹᱭᱟᱢ ᱠᱟᱱᱟ, 1985 ᱥᱟᱞ ᱨᱮ ᱤᱧ ᱱᱩᱭ ᱥᱚᱯᱚᱛ ᱮᱫᱟ ᱡᱮ ᱟᱜᱟᱢᱤ ᱫᱤᱱ ᱫᱷᱚᱨᱚᱢ ᱱᱤᱭᱮ ᱨᱮᱯᱮᱡ ᱨᱟᱯᱟᱪᱟᱜ ᱛᱩᱯᱩᱫ ᱛᱟᱯᱟᱢ ᱦᱩᱭᱩᱜᱼᱟ, ᱚᱱᱟ ᱥᱟᱹᱨᱤ ᱫᱷᱚᱨᱚᱢ ᱨᱮᱱᱟᱜ ᱯᱷᱚᱨᱚᱢ ᱨᱮ ᱡᱟᱦᱟᱸ ᱵᱞᱮᱝᱠ ᱛᱟᱦᱮᱱᱟ ᱡᱮ ᱫᱷᱚᱨᱚᱢ ᱤᱭᱟᱹ ᱞᱟᱹᱜᱤᱫ ᱛᱮ, ᱚᱸᱰᱮ ᱯᱷᱤᱞᱟᱯ ᱞᱟᱹᱜᱤᱫ ᱛᱮ, ᱚᱱᱟ ᱫᱚ ᱥᱟᱹᱨᱤ ᱫᱷᱚᱨᱚᱢ ᱨᱮᱱᱟᱜ ᱚᱱᱟ ᱵᱞᱮᱝᱠ ᱯᱷᱚᱨᱚᱢ ᱫᱚ ᱤᱧᱤᱧ ᱯᱷᱤᱞᱟᱯᱟ᱾ ᱛᱚᱵᱮ ᱠᱟᱛᱮ ᱤᱧ ᱚᱱᱟ ᱫᱚ ᱢᱤᱫ ᱫᱤᱱ ᱨᱮᱱᱟᱜ ᱠᱳᱱᱳ ᱯᱷᱚᱞ ᱠᱟᱱᱟ? ᱱᱚᱜᱼᱚᱭ ᱥᱚᱢᱟᱭ ᱠᱤᱥᱠᱩ ᱜᱩᱨᱩ ᱵᱟ ᱡᱟᱦᱟᱸ ᱵᱤᱱᱛᱤ ᱦᱚᱲ, ᱩᱱᱤ ᱫᱚ ᱢᱤᱫ ᱫᱤᱱ ᱛᱮ ᱠᱟᱱᱟ, ᱩᱱᱤ ᱫᱚ ᱨᱤᱴᱟᱭᱟᱨ ᱟᱠᱟᱱᱟᱭ᱾ ᱤᱧ ᱡᱩᱫᱤ ᱛᱮᱦᱮᱧ ᱨᱤᱴᱟᱭᱟᱨ ᱯᱟᱨᱥᱮᱱ ᱠᱷᱟᱱ, ᱛᱟᱦᱚᱞᱮ ᱟᱨᱚ ᱵᱮᱥᱤ ᱥᱚᱢᱚᱭᱤᱧ ᱧᱟᱢ ᱠᱮᱭᱟ᱾ ᱦᱮᱸ, ᱠᱤᱱᱛᱩ ᱞᱟᱡ ᱵᱟᱧᱪᱟᱣ ᱥᱟᱹᱨᱤ ᱫᱷᱚᱨᱚᱢ ᱫᱚ ᱵᱚᱭᱦᱟᱢ ᱵᱩᱡᱮᱫ ᱜᱮᱭᱟ ᱛᱚ, ᱡᱟᱦᱟᱱᱟᱜ ᱜᱮ ᱠᱟᱹᱢᱤ ᱞᱟᱜᱟᱣ ᱢᱮᱭᱟ᱾ ᱦᱮᱸ᱾ ᱟᱨ ᱦᱮᱸ, ᱚᱱᱟ ᱛᱚ ᱠᱟᱱ ᱜᱮᱭᱟ ᱛᱚ, ᱵᱤᱱᱟᱹ ᱞᱟᱡ ᱛᱮᱫᱚ ᱦᱟᱸᱜ ᱛᱚ ᱵᱟᱢ ᱵᱟᱧᱪᱟᱜᱼᱟ᱾ ᱦᱮᱸ᱾ ᱟᱫᱚ ᱱᱤᱛᱚᱜ ᱤᱧ ᱞᱟᱹᱭᱟᱢ ᱠᱟᱱᱟ ᱥᱮ, ᱯᱨᱚᱛᱮᱠ ᱫᱤᱱ, ᱯᱨᱚᱛᱮᱠ ᱫᱤᱱ, ᱟᱫᱚ ᱤᱧ ᱫᱚ ᱵᱟᱹᱧ ᱯᱟᱨᱢᱤᱥᱚᱱ ᱵᱟᱲᱟᱭᱮᱫ ᱠᱚᱣᱟ᱾ ᱟᱫᱚ ᱩᱱᱤ ᱥᱩᱥᱤᱞ ᱢᱩᱨᱢᱩ ᱦᱚᱸ ᱚᱱᱟᱭ ᱢᱮᱱᱮᱫ ᱛᱟᱦᱮᱱᱟ, ᱚᱱᱟ ᱫᱚ ᱠᱳᱱᱳ ᱯᱟᱨᱢᱤᱥᱚᱱ ᱨᱮᱱᱟᱜ ᱫᱚ ᱵᱟᱝ ᱠᱟᱱᱟ᱾ ᱵᱟᱠᱚ ᱞᱟᱹᱭᱟ ᱡᱮ ᱦᱚᱲᱟᱜ ᱨᱮᱠᱚᱨᱰ ᱫᱚ ᱵᱤᱱᱟᱹ ᱯᱟᱨᱢᱤᱥᱚᱱ ᱪᱷᱟᱲᱟ ᱵᱟᱢ ᱟᱲᱟᱜ ᱫᱟᱲᱮᱭᱟᱜᱼᱟ᱾ ᱟᱫᱚ ᱯᱟᱨᱢᱤᱥᱚᱱ ᱫᱚ ᱪᱤᱠᱟᱹᱛᱮ? ᱩᱱᱤ, ᱤᱧ ᱛᱚ ᱵᱟᱹᱧ ᱯᱷᱳᱱᱟᱭ ᱠᱟᱱᱟ, ᱟᱡ ᱜᱮ ᱯᱷᱳᱱᱟᱹᱧ ᱠᱟᱱᱟ᱾ ᱟᱡ ᱜᱮ ᱯᱷᱳᱱᱟᱹᱧ ᱠᱟᱱᱟ, ᱟᱭᱟᱜ ᱵᱤᱯᱚᱫ ᱟᱯᱚᱫ᱾ ᱟᱭᱟᱜ ᱵᱤᱯᱚᱫ ᱟᱯᱚᱫ ᱥᱮ ᱟᱡ ᱡᱟᱦᱟᱱᱟᱜ ᱠᱩᱞᱤ ᱵᱩᱡᱽ ᱠᱟᱱᱟᱭ ᱥᱮ ᱪᱮᱫ ᱵᱩᱡᱽ ᱠᱟᱱᱟᱭ, ᱢᱤᱫᱴᱮᱱ ᱚᱱᱟ ᱡᱩᱫᱤ ᱯᱟᱨᱢᱤᱥᱚᱱ ᱞᱟᱜᱟᱜᱼᱟ, ᱛᱚ ᱩᱱᱤ ᱪᱮᱫᱟᱜ ᱯᱷᱳᱱᱟᱭᱟ? ᱤᱧ ᱫᱚ ᱟᱞᱚᱢ ᱯᱷᱳᱱᱟᱹᱧᱟ, ᱟᱞᱚᱢ ᱯᱷᱳᱱᱟᱹᱧᱟ, ᱤᱧᱟᱹᱜ ᱪᱮᱫ ᱫᱚᱨᱠᱟᱨ ᱞᱟᱜᱟᱣ ᱠᱟᱱᱟ? ᱚᱱᱟ ᱜᱮᱛᱚ ᱠᱟᱛᱷᱟ ᱫᱚ ᱚᱱᱟ ᱠᱟᱱ ᱜᱮᱭᱟ, ᱦᱮᱸ ᱥᱮ? ᱮᱨᱯᱚᱨ ᱱᱚᱜᱼᱚᱭ ᱛᱚ ᱨᱳᱜᱽ ᱠᱚ, ᱦᱟᱱᱮ ᱯᱩᱨᱱᱤᱢᱟ ᱢᱩᱨᱢᱩ ᱦᱟᱱᱮ ᱢᱟᱨᱟᱝ ᱠᱚ ᱴᱤᱭᱩᱢᱟᱨ ᱞᱮᱱᱟ, ᱧᱮᱞ ᱞᱮᱫ ᱜᱮᱭᱟ ᱵᱚᱱ, ᱦᱮᱸ? ᱦᱳᱭ, ᱦᱳᱭ, ᱦᱮᱸ᱾ ᱤᱭᱩᱴᱤᱭᱩᱵᱽ ᱛᱟᱞᱟᱛᱮ ᱜᱚᱴᱟ ᱫᱩᱱᱤᱭᱟᱹ ᱵᱚᱱ ᱵᱟᱲᱟᱭ ᱦᱚᱪᱚ ᱠᱟᱛᱮ 1 ᱴᱟᱠᱟ 2 ᱴᱟᱠᱟ ᱜᱚᱲᱚᱭ ᱧᱟᱢ ᱠᱮᱫ ᱛᱮ ᱦᱟᱱᱮ ᱱᱟᱯᱟᱭ ᱠᱟᱛᱮ ᱦᱮᱡ ᱮᱱᱟᱭ᱾ ᱛᱮᱦᱤᱧ ᱱᱟᱯᱟᱭ ᱠᱟᱛᱮ ᱦᱮᱡ ᱟᱠᱟᱱᱟ ᱚᱲᱟᱜ ᱛᱮ᱾ ᱦᱮᱸ, ᱛᱟᱦᱞᱮ ᱨᱳᱜᱽ ᱵᱟᱹᱵᱩ ᱟᱞᱚᱢ ᱵᱟᱸᱫᱮᱭᱟ ᱦᱩᱲᱩ ᱞᱮᱠᱟ, ᱵᱟᱠᱷᱟᱡ ᱦᱩᱲᱩ ᱡᱮᱢᱚᱱ ᱰᱷᱮᱨ ᱫᱤᱱᱮᱢ ᱵᱟᱸᱫᱮ ᱞᱮᱠᱷᱟᱡ ᱦᱮᱣᱮᱨᱟ, ᱨᱳᱜᱽ ᱦᱚᱸ ᱚᱱᱠᱟ ᱜᱮ ᱵᱚᱢ ᱵᱞᱟᱥᱴᱚᱜᱼᱟ᱾ ᱦᱳᱭ᱾ ᱚᱱᱟ ᱦᱚᱸ ᱚᱱᱠᱟ ᱠᱟᱱ ᱜᱮᱭᱟ᱾ ᱦᱮᱸ, ᱟᱫᱚ ᱛᱟᱦᱞᱮ ᱚᱱᱟ ᱦᱚᱛᱮᱡ ᱛᱮ ᱯᱨᱚᱛᱛᱮᱠᱴᱟ ᱡᱤᱱᱤᱥ ᱨᱮ ᱱᱚᱜᱼᱚᱭ ᱧᱮᱞ ᱢᱮ, ᱤᱧ ᱴᱷᱮᱱ ᱪᱮᱫᱟᱜ ᱠᱚ ᱯᱷᱳᱱ ᱮᱫᱟ? ᱤᱧ ᱴᱷᱮᱱ ᱡᱩᱠᱛᱤ ᱠᱚ ᱧᱟᱢ ᱮᱫᱟ, ᱢᱤᱫᱴᱮᱡ ᱥᱤᱵᱤᱞ ᱠᱚ ᱵᱩᱡᱽ ᱮᱫᱟ᱾ ᱟᱨ ᱡᱟᱦᱟᱸᱭ ᱩᱱᱠᱩ, ᱡᱟᱦᱟᱸᱭ ᱠᱚ ᱢᱤᱫ ᱫᱷᱟᱣ ᱠᱚ ᱱᱚᱣᱟ ᱠᱚ ᱥᱟᱹᱨᱤ ᱨᱮ ᱡᱚᱠᱷᱚᱱ ᱢᱟᱱᱮ ᱟᱸᱜᱟᱥ ᱯᱚᱯᱚᱥ ᱨᱮ ᱵᱚᱞᱚ ᱟᱠᱚ ᱠᱟᱱᱟ ᱥᱮ, ᱥᱟᱹᱨᱤ ᱨᱮᱱᱟᱜ ᱛᱚᱛᱛᱚ ᱛᱮᱛᱮᱫ ᱠᱚ, ᱩᱱᱠᱩᱧ ᱞᱟᱹᱭᱟᱢ ᱠᱟᱱᱟ, ᱟᱜᱟᱢᱤ ᱫᱤᱱ ᱤᱧ ᱫᱩᱧ ᱞᱟᱹᱭᱟᱜ ᱠᱟᱱᱟ, ᱛᱮᱦᱮᱧ ᱡᱩᱫᱤ ᱢᱟᱱᱮ ᱚᱠᱠᱷᱚᱨᱮ ᱚᱠᱠᱷᱚᱨᱮ, ᱡᱮᱢᱚᱱ ᱵᱟᱝᱞᱟ ᱵᱚᱨᱱᱚᱢᱟᱞᱟ ᱨᱮ 52ᱴᱤ ᱚᱠᱠᱷᱚᱨ ᱢᱮᱱᱟᱜᱼᱟ, ᱚ ᱠᱷᱚᱱᱟᱜ ᱪᱚᱱᱫᱨᱚ ᱵᱤᱱᱫᱩ ᱯᱚᱨᱡᱚᱱᱛᱚ᱾ ᱦᱤᱱᱫᱤ ᱛᱮ ᱢᱮᱱᱟᱜᱼᱟ 35ᱴᱤ, ᱤᱝᱨᱮᱡᱤ ᱛᱮ 26ᱴᱤ᱾ ᱱᱚᱜᱼᱚ ᱱᱟ ᱚᱠᱠᱷᱚᱨ ᱚᱠᱠᱷᱚᱨ ᱱᱚᱣᱟ ᱠᱚ ABCD ᱢᱩᱠᱷᱚᱥᱛᱚᱭᱟ, ᱛᱚᱵᱮ ᱛᱚ ᱟᱢ ᱫᱚ ᱵᱚᱲᱚ ᱵᱚᱲᱚ ᱥᱚᱵᱫᱚ ᱵᱷᱟᱱᱰᱟᱨᱮᱢ ᱯᱟᱲᱦᱟᱣ ᱫᱟᱲᱮᱭᱟᱜᱼᱟ᱾ ᱦᱳᱭ, ᱦᱳᱭ᱾ ᱤᱧ ᱡᱩᱫᱤ ᱥᱟᱱᱛᱟᱲ ᱚᱠᱠᱷᱚᱨᱮ ᱚᱠᱠᱷᱚᱨᱮ ᱱᱚᱣᱟ ᱠᱟᱛᱷᱟ ᱠᱚ ᱵᱟᱛᱟᱣᱟ, ᱤᱧ ᱫᱚ ᱵᱟᱹᱧ ᱢᱮᱛᱟ ᱠᱚ ᱠᱟᱱᱟ ᱡᱮ ᱤᱧ ᱡᱮ ᱩᱱᱠᱩ ᱴᱷᱮᱱᱤᱧ ᱞᱟᱹᱴᱩᱜ ᱠᱟᱱᱟ᱾ ᱚᱠᱠᱷᱚᱨᱮ ᱚᱠᱠᱷᱚᱨᱮ ᱠᱚ ᱵᱟᱛᱟᱣ ᱢᱟ᱾ ᱞᱟᱹᱴᱩ ᱠᱟᱛᱷᱟ ᱫᱚ ᱜᱚᱢᱠᱮ ᱵᱟᱝ ᱠᱟᱱᱟ᱾ ᱱᱚᱜᱼᱚᱭ ᱠᱟᱛᱷᱟ ᱨᱮ ᱵᱟᱠᱚ ᱢᱮᱱᱟ ᱡᱮ, "ᱨᱚᱥᱤᱠ ᱵᱩᱡᱷᱮ ᱨᱚᱥᱮᱨ ᱢᱚᱨᱢᱚ, ᱜᱚᱵᱩᱨ ᱯᱚᱠᱟ ᱠᱤ ᱵᱩᱡᱷᱮ?" ᱱᱚᱜᱼᱚ ᱱᱟ ᱠᱟᱛᱷᱟ ᱜᱮ ᱵᱟᱥᱛᱚᱵ ᱠᱟᱱ ᱜᱮᱭᱟ᱾ ᱦᱮᱸ ᱥᱮ? ᱱᱚᱣᱟ ᱨᱮᱭᱟᱜ ᱨᱟᱥᱟ ᱡᱩᱫᱤ ᱵᱟᱢ ᱵᱩᱡᱷᱟᱹᱣ ᱫᱟᱲᱮᱭᱟᱜᱼᱟ ᱥᱟᱹᱨᱤ ᱨᱮᱭᱟᱜ, ᱦᱮᱸ, ᱦᱮᱸ᱾ ᱛᱟᱦᱚᱞᱮ ᱟᱫᱚ ᱪᱤᱠᱟᱹᱛᱮ ᱟᱢ ᱫᱚ ᱚᱱᱟ ᱪᱮᱛᱟᱱ ᱨᱮ ᱢᱤᱫᱴᱮᱱ ᱱᱚᱰᱮ ᱧᱮᱞ ᱢᱮ, ᱢᱤᱫᱴᱤᱡ ᱥᱮᱨᱮᱧ ᱤᱧ ᱵᱮᱱᱟᱣ ᱠᱟᱫᱟ, ᱥᱟᱹᱨᱤ ᱥᱟᱹᱨᱤ ᱠᱚ ᱞᱟᱹᱭᱟ, ᱥᱟᱹᱨᱤ ᱫᱚ ᱪᱮᱫ ᱠᱟᱱᱟ? ᱮ ᱵᱚᱭᱦᱟ ᱫᱮᱞᱟ ᱵᱚᱭᱦᱟ, ᱥᱟᱱᱛᱟᱲ ᱵᱚᱭᱦᱟ ᱥᱟᱹᱨᱤ ᱵᱚᱱ ᱯᱟᱸᱡᱟᱭᱟ᱾ ᱞᱤᱴᱟᱹ ᱥᱩᱠᱨᱤ ᱥᱩᱛᱩᱜ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱯᱷᱩᱞᱤ ᱯᱩᱨᱟᱹ ᱥᱚᱸᱜᱮ ᱠᱟᱛᱮ, ᱢᱚᱬᱮ ᱛᱩᱨᱩᱭ ᱠᱚ ᱥᱟᱹᱨᱤ ᱠᱚ ᱯᱟᱸᱡᱟ ᱞᱮᱫᱟ, ᱥᱟᱹᱨᱤ ᱠᱚ ᱯᱤᱪᱷᱤ ᱞᱮᱫᱟ, ᱮ ᱵᱚᱭᱦᱟ ᱫᱮᱞᱟ ᱵᱚᱭᱦᱟ, ᱥᱟᱹᱨᱤ ᱵᱚᱱ ᱯᱟᱸᱡᱟᱭᱟ᱾ 12 ᱢᱟ ᱢᱟᱦᱟ ᱪᱚᱝ, 12 ᱢᱟ ᱵᱚᱪᱷᱚᱨ ᱪᱚᱝ, ᱠᱮᱨᱮ ᱢᱟ ᱰᱟᱹᱰᱤ ᱫᱟᱜ ᱧᱩ ᱧᱩ ᱛᱮ ᱥᱟᱹᱨᱤ ᱠᱚ ᱯᱟᱸᱡᱟ ᱞᱮᱫᱟ, ᱥᱟᱹᱨᱤ ᱠᱚ ᱵᱤᱪᱟᱹᱨ ᱞᱮᱫᱟ, ᱮ ᱵᱚᱭᱦᱟ ᱫᱮᱞᱟ ᱵᱚᱭᱦᱟ ᱥᱟᱹᱨᱤ ᱵᱚᱱ ᱯᱟᱸᱡᱟᱭᱟ᱾ ᱥᱟᱨᱡᱚᱢ ᱢᱟ ᱵᱩᱴᱟᱹ ᱨᱮ ᱥᱟᱹᱨᱤ ᱠᱚ ᱵᱤᱪᱟᱹᱨ ᱞᱮᱫᱟ, ᱥᱟᱨᱡᱚᱢ ᱢᱟ ᱵᱩᱴᱟᱹ ᱨᱮ ᱥᱟᱹᱨᱤ ᱠᱚ ᱜᱚᱴᱟ ᱞᱮᱫᱟ, ᱮ ᱵᱚᱭᱦᱟ ᱫᱮᱞᱟ ᱵᱚᱭᱦᱟ ᱥᱟᱹᱨᱤ ᱵᱚᱱ ᱯᱟᱸᱡᱟᱭᱟ, ᱥᱟᱹᱨᱤ ᱵᱚᱱ ᱫᱚᱦᱚᱭᱟ᱾ ᱥᱟᱹᱨᱤ ᱫᱚ ᱚᱠᱟ ᱞᱮᱠᱟ ᱜᱚᱴᱟ ᱞᱮᱫᱟ? ᱡᱮ ᱨᱚᱞ ᱵᱩᱨᱩ ᱨᱮ ᱨᱚᱞ ᱡᱚᱭᱮᱱ ᱡᱟ ᱜᱚᱸᱥᱟᱭ ᱠᱩᱱᱟᱹᱢ ᱡᱚ ᱛᱟᱨ, ᱢᱮᱨᱟᱞ ᱵᱩᱨᱩ ᱨᱮ ᱢᱮᱨᱟᱞ ᱡᱚᱭᱮᱱ ᱡᱟ ᱜᱚᱸᱥᱟᱭ ᱠᱩᱱᱟᱹᱢ ᱡᱚ ᱛᱟᱨ, ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ ᱜᱚᱸᱥᱟᱭ ᱥᱟᱹᱨᱤ ᱞᱚ ᱨᱮᱡᱟ᱾ ᱰᱟᱹᱨᱮ ᱰᱟᱹᱨᱮ ᱵᱟᱦᱟ ᱞᱮᱱ ᱫᱚ ᱡᱟ ᱜᱚᱸᱥᱟᱭ ᱠᱩᱱᱟᱹᱢ ᱡᱚ ᱛᱟᱨ, ᱮᱲᱮ ᱞᱚ ᱨᱮᱡᱟ ᱫᱚ ᱵᱟᱝ, ᱥᱟᱹᱨᱤ ᱞᱚ ᱨᱮᱡᱟ ᱜᱚᱸᱥᱟᱭ ᱥᱟᱹᱨᱤ ᱞᱚ ᱨᱮᱡᱟ᱾ ᱥᱟᱹᱨᱤ ᱨᱮᱢᱟ ᱮᱲᱮ ᱵᱟᱹᱱᱩᱜ, ᱥᱟᱹᱨᱤ ᱨᱮᱢᱟ ᱦᱮᱪᱚᱝ ᱵᱟᱹᱱᱩᱜ, ᱥᱟᱹᱨᱤ ᱨᱮᱢᱟ ᱮᱲᱮ ᱵᱟᱹᱱᱩᱜ, ᱥᱟᱹᱨᱤ ᱨᱮᱢᱟ ᱵᱟᱪᱚᱝ ᱵᱟᱹᱱᱩᱜ, ᱥᱟᱹᱨᱤ ᱨᱮᱢᱟ ᱥᱟᱹᱨᱤ ᱢᱮᱱᱟᱜ᱾ ᱮ ᱵᱚᱭᱦᱟ ᱫᱮᱞᱟ ᱵᱚᱭᱦᱟ ᱥᱟᱹᱨᱤ ᱵᱚᱱ ᱯᱟᱸᱡᱟᱭᱟ, ᱥᱟᱹᱨᱤ ᱵᱚᱱ ᱫᱚᱦᱚᱭᱟ᱾ ᱱᱚᱣᱟ ᱫᱚ ᱤᱧ ᱜᱮ ᱚᱱᱟ ᱜᱚᱵᱮᱥᱚᱱᱟ ᱠᱟᱛᱮ ᱱᱚᱣᱟ ᱥᱮᱨᱮᱧ ᱤᱧ ᱵᱮᱱᱟᱣ ᱟᱠᱟᱫᱟ, ᱵᱩᱡᱽ ᱫᱟᱢ? ᱛᱟᱦᱞᱮ ᱚᱸᱰᱮ ᱨᱚᱞ ᱵᱩᱨᱩ ᱨᱮ ᱨᱚᱞ ᱡᱚᱭᱮᱱ ᱡᱟ ᱜᱚᱸᱥᱟᱭ ᱠᱩᱱᱟᱹᱢ ᱡᱚ ᱛᱟᱣᱮᱨ ᱨᱮᱱᱟᱜ ᱚᱨᱛᱷᱚ ᱟᱢ ᱵᱟᱢ ᱞᱟᱹᱭ ᱦᱚᱫ ᱫᱟᱲᱮᱭᱟᱜᱼᱟ ᱦᱚᱴᱟᱛ᱾ ᱪᱮ ᱨᱚᱞ ᱵᱩᱨᱩ ᱨᱮ ᱨᱚᱞ ᱫᱚ ᱩᱱ ᱨᱮᱜᱮ ᱡᱚᱜᱼᱟ, ᱦᱚᱴᱟᱛ ᱠᱚᱱᱚ ᱡᱚ ᱜᱚᱫᱚᱜᱼᱟ? ᱵᱟᱝ᱾ ᱯᱳᱭᱞᱳ ᱫᱚ ᱚᱱᱟ ᱵᱟᱦᱟ ᱢᱩᱠᱩᱞᱚᱜᱼᱟ, ᱵᱷᱩᱴᱩᱜᱚᱜᱼᱟ, ᱛᱟᱨᱯᱚᱨᱮ ᱥᱟᱲᱚᱜᱼᱟ, ᱛᱟᱨᱯᱚᱨᱮ ᱡᱟᱹᱞᱤᱜᱼᱟ, ᱜᱟᱫᱟᱨᱚᱜᱼᱟ, ᱵᱤᱞᱤᱜᱼᱟ, ᱱᱚᱝᱠᱟ ᱯᱷᱮᱡᱽ ᱢᱮᱱᱟᱜᱼᱟ᱾ ᱟᱫᱚ ᱠᱩᱱᱟᱹᱢ ᱡᱚ ᱛᱟᱣᱮᱨ ᱢᱟᱱᱮ ᱯᱩᱨᱱᱚ ᱵᱚᱨᱢᱚ, ᱢᱟᱱᱮ ᱯᱩᱨᱟᱹᱴᱟ ᱚᱱᱟ ᱫᱚ, ᱢᱟᱱᱮ ᱡᱮᱢᱚᱱ ᱯᱩᱨᱱᱤᱢᱟᱜᱼᱟᱭ, ᱜᱚᱴᱟ ᱪᱟᱸᱫᱚᱜᱼᱟᱭ, ᱦᱮᱸ? ᱟᱨ ᱛᱟᱣᱮᱨ ᱢᱟᱱᱮ ᱞᱤᱣᱮᱨ ᱟᱬᱜᱚᱭᱮᱱᱟ, ᱚᱱᱟ ᱡᱚ ᱵᱤᱞᱤ ᱠᱟᱛᱮᱫ ᱮᱠᱫᱚᱢ ᱯᱩᱨᱱᱚ ᱯᱟᱠᱟ ᱯᱟᱠᱤᱭᱮᱱᱟ, ᱛᱟᱨᱯᱚᱨᱮ ᱞᱤᱣᱮᱨ ᱮᱱᱟ᱾ ᱠᱩᱱᱟᱹᱢ ᱡᱚ ᱛᱟᱣᱮᱨ, ᱢᱟᱱᱮ ᱯᱩᱨᱱᱚ ᱵᱚᱨᱢᱚ ᱟᱢ ᱴᱷᱮᱱ ᱫᱚ ᱚᱱᱟ ᱢᱟᱱᱮ ᱞᱤᱣᱮᱨ ᱟᱬᱜᱚᱭᱮᱱᱟ ᱮᱠᱫᱚᱢ, ᱢᱟᱱᱮ ᱟᱫᱽᱜᱚ ᱯᱟᱫᱽᱜᱚ ᱠᱟᱛᱮᱫ ᱫᱚ ᱵᱟᱝ, ᱯᱩᱨᱟᱹᱣ ᱠᱟᱛᱮᱫ ᱜᱮ᱾ ᱚᱱᱟ ᱫᱚ ᱮᱲᱮ ᱨᱮᱫᱚ ᱵᱟᱝ, ᱥᱟᱹᱨᱤ ᱨᱮᱜᱮ᱾ ᱵᱩᱡᱽ ᱫᱟᱢ? ᱦᱮᱸ᱾ ᱥᱟᱹᱨᱤ ᱨᱮ᱾ ᱮᱲᱮ ᱨᱮᱫᱚ, ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ ᱜᱚᱸᱥᱟᱭ, ᱥᱟᱹᱨᱤ ᱞᱚ ᱨᱮᱡᱟ᱾ ᱦᱮᱸ᱾ ᱟᱫᱚ ᱱᱚᱣᱟ ᱨᱮᱱᱟᱜ ᱥᱟᱭᱮᱱᱴᱤᱯᱷᱤᱠ ᱛᱤᱱᱟᱹᱜ ᱤᱱᱟᱨ ᱢᱤᱱᱤᱝ ᱢᱮᱱᱟᱜᱼᱟ, ᱵᱩᱡᱽ ᱫᱟᱲᱮᱭᱟᱜ ᱠᱟᱱᱟ? ᱚᱱᱟᱛᱮ ᱟᱹᱰᱤ ᱜᱟᱹᱦᱤᱨ ᱛᱮ ᱧᱮᱞ ᱞᱟᱜᱟᱜᱼᱟ ᱚᱱᱟ ᱫᱚ᱾ ᱟᱫᱚ ᱱᱤᱛᱚᱜ ᱡᱟᱦᱟᱸᱭ ᱵᱟᱝ ᱠᱚ ᱵᱟᱲᱟᱭᱟ, ᱟᱫᱚ ᱥᱚᱢᱟᱭ ᱠᱤᱥᱠᱩ ᱜᱩᱨᱩ ᱵᱟ ᱵᱤᱱᱛᱤ ᱵᱟᱠᱷᱮᱬ ᱥᱮᱱᱮ ᱞᱟᱦᱟᱭᱮᱱ ᱠᱷᱟᱱ ᱫᱚ ᱟᱫᱚ ᱤᱧ ᱫᱚ ᱟᱫᱚ ᱡᱩᱠᱛᱤᱵᱟᱫᱤ ᱥᱮᱫ ᱤᱧ ᱞᱟᱦᱟᱭᱮᱱᱟ᱾ ᱢᱮᱱᱫᱟᱹᱧ, ᱤᱱᱟᱹ ᱜᱮᱛᱚ ᱵᱟᱱᱟ ᱦᱚᱲ ᱛᱮᱞᱤᱧ ᱜᱷᱮᱱᱮᱨ ᱜᱷᱮᱱᱮᱨᱟ, ᱦᱮᱸ᱾ ᱟᱫᱚ ᱤᱧ ᱫᱚ ᱟᱫᱚ ᱡᱩᱠᱛᱤᱵᱟᱫᱤ᱾ ᱟᱫᱚ ᱱᱤᱛᱚᱜ ᱛᱤᱧ ᱞᱟᱹᱭᱟᱢ ᱠᱟᱱᱟ, ᱣᱟᱨᱞᱰ ᱨᱮ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱫᱚ ᱤᱧ ᱛᱮᱫᱚ ᱵᱟᱝ ᱠᱚ ᱧᱩᱢ ᱠᱟᱫᱟ, ᱤᱧ ᱫᱚ ᱦᱚᱲ ᱜᱮᱠᱚ ᱧᱩᱢ ᱠᱟᱫᱤᱧᱟ᱾ ᱜᱚᱵᱮᱥᱚᱠ ᱡᱟᱦᱟᱸ ᱧᱩᱛᱩᱢ ᱢᱮᱱᱟᱜ ᱟᱠᱟᱫ᱾ ᱦᱮᱸ, ᱱᱚᱜᱼᱚᱭ ᱡᱟᱦᱟᱸ ᱠᱚ, ᱱᱚᱣᱟ ᱫᱚ ᱜᱚᱵᱮᱥᱚᱱᱟ ᱠᱟᱛᱮ, ᱱᱚᱜᱼᱚᱭ ᱡᱮ ᱥᱟᱭᱴᱳᱯᱞᱟᱡᱚᱢ, ᱦᱮᱸ, ᱱᱚᱜᱼᱚ ᱱᱟ ᱡᱮ ᱞᱮᱸᱰᱮᱫ ᱠᱚᱨᱮᱱᱟᱜ ᱱᱚᱝᱠᱟ ᱦᱟᱸᱜ ᱩᱱᱤ ᱡᱮ ᱵᱤᱱᱛᱤ ᱜᱩᱨᱩ ᱵᱟᱭ ᱵᱟᱠᱷᱮᱲ ᱢᱟ ᱱᱚᱝᱠᱟ᱾ ᱠᱟᱨᱚᱱ ᱩᱱᱤ ᱵᱟᱲᱟᱭ ᱜᱮ ᱵᱟᱹᱱᱩᱜ ᱛᱟᱭᱟ᱾ ᱦᱮᱸ, ᱯᱚᱧᱪᱚ ᱤᱱᱫᱨᱤᱭᱚ ᱯᱚᱧᱪᱚ ᱛᱚᱛᱛᱚ ᱨᱮᱱᱟᱜ ᱱᱚᱣᱟ ᱫᱚ, ᱤᱧ ᱚᱱᱟ ᱠᱟᱹᱴᱤᱡ ᱠᱷᱚᱡ ᱜᱮ ᱤᱧ ᱫᱚ ᱯᱟᱲᱦᱟᱣ ᱠᱟᱛᱮ ᱱᱚᱜᱼᱚᱭ ᱤᱥᱠᱩᱞ ᱠᱚᱞᱮᱡᱽ ᱠᱚᱨᱮᱧ ᱵᱚᱸᱜᱟ ᱵᱩᱨᱩᱭᱮᱫ ᱛᱟᱦᱮᱱᱟ, ᱢᱤᱫᱴᱮᱡ ᱴᱮᱵᱤᱞ ᱠᱟᱛᱮ᱾ ᱠᱟᱨᱚᱱ ᱧᱮᱞ ᱢᱮ, ᱟᱵᱚᱨᱮᱱ ᱵᱚᱸᱜᱟ ᱵᱩᱨᱩ ᱫᱚ ᱜᱟᱡᱟᱲ ᱨᱮᱵᱚᱱ ᱫᱚᱦᱚ ᱠᱟᱜ ᱠᱚᱣᱟ, ᱵᱟᱡᱟᱨ ᱨᱮᱫᱚ ᱵᱟᱵᱚᱱ ᱥᱮᱴᱮᱨ ᱠᱟᱜ ᱠᱚᱣᱟ᱾ ᱵᱟᱝ᱾ ᱚᱱᱟ ᱜᱮ ᱞᱟᱹᱭ ᱠᱟᱱᱟ, ᱱᱤᱛᱚᱜ 2030 ᱵᱟᱝ ᱯᱟᱨᱚᱢᱚᱜ ᱛᱟᱵᱚᱱᱟ, ᱥᱟᱱᱛᱟᱲ ᱛᱮᱦᱮᱧ ᱦᱟᱸᱜ ᱠᱚ ᱯᱟᱸᱡᱟ ᱠᱟᱱᱟ ᱠᱚ᱾ ᱟᱨ ᱱᱚᱣᱟ ᱡᱮ ᱥᱟᱹᱨᱤ ᱫᱷᱚᱨᱚᱢ ᱪᱤᱨᱚᱛᱟ ᱴᱤᱢ, ᱯᱤᱭᱳ ᱵᱩᱱᱤᱭᱟ ᱥᱟᱱᱛᱟᱲ ᱢᱮᱰᱤᱥᱤᱱ, ᱱᱚᱣᱟ ᱛᱟᱞᱟᱛᱮ ᱨᱟᱱ, ᱧᱮᱞ ᱢᱮ, ᱩᱱᱠᱩ ᱯᱚᱧᱪᱚ ᱤᱱᱫᱨᱤᱭᱚ, ᱢᱟᱹᱡᱷᱤ ᱯᱟᱨᱜᱟᱱᱟ, ᱢᱟᱹᱡᱷᱤ ᱯᱟᱨᱟᱱᱤᱠ ᱡᱟᱦᱟᱸᱭ ᱢᱮᱱᱟᱜ ᱠᱚᱣᱟ ᱦᱚᱲᱢᱚ ᱨᱮ, ᱩᱱᱠᱩᱧ ᱴᱷᱤᱠ ᱠᱟᱛᱟ ᱵᱚᱱ ᱠᱟᱱᱟ ᱚᱱᱟ ᱥᱟᱱᱛᱟᱲ ᱢᱮᱰᱤᱥᱤᱱ ᱛᱮ᱾ ᱥᱟᱱᱛᱟᱲ ᱢᱮᱰᱤᱥᱤᱱ ᱢᱮᱱᱛᱮ ᱱᱚᱜᱼᱚᱭ ᱡᱮ ᱯᱤᱭᱳ ᱵᱳᱰᱤᱧ ᱚᱞ ᱦᱚᱴᱚ ᱠᱟᱫᱟ, ᱚᱸᱰᱮ ᱫᱚ ᱵᱟᱠᱷᱟᱡ ᱵᱟᱹᱲᱤᱭᱟᱹ ᱢᱮᱰᱤᱥᱤᱱ, ᱫᱤᱠᱩ ᱢᱮᱰᱤᱥᱤᱱ, ᱥᱚᱵᱚᱨ ᱢᱮᱰᱤᱥᱤᱱ, ᱢᱩᱱᱰᱟᱹ ᱢᱮᱰᱤᱥᱤᱱ ᱢᱮᱱᱛᱮ ᱚᱞ ᱦᱚᱴᱚ ᱠᱟᱜ ᱠᱮᱭᱟ ᱛᱚ᱾ ᱚᱱᱟ ᱦᱚᱸ ᱠᱟᱱ ᱜᱮᱭᱟ᱾ ᱡᱟᱹᱛ ᱠᱟᱱᱟ ᱵᱚᱱ, ᱡᱟᱦᱟᱸ ᱫᱚ ᱵᱤᱥᱥᱚ ᱨᱮᱱ ᱮᱴᱟᱜ ᱡᱟᱹᱛᱤ ᱦᱚᱲ ᱠᱚ ᱵᱟᱲᱟᱭ ᱵᱚᱱᱟ ᱥᱟᱱᱛᱟᱲ ᱢᱮᱱᱛᱮ, ᱱᱚᱰᱮ ᱟᱹᱫᱤᱵᱟᱹᱥᱤ ᱢᱮᱱᱛᱮ ᱵᱟᱠᱚ ᱵᱟᱲᱟᱭ ᱵᱚᱱᱟ᱾ ᱵᱟᱝ᱾ ᱦᱮᱸ, ᱟᱫᱚ ᱚᱱᱟᱛᱮ ᱱᱤᱛᱚᱜ ᱱᱚᱣᱟ ᱤᱭᱩᱴᱤᱭᱩᱵᱽ ᱛᱟᱞᱟ ᱛᱮᱜᱮ ᱜᱷᱚᱱᱴᱟᱨ ᱯᱚᱨ ᱜᱷᱚᱱᱴᱟ, ᱦᱮᱸ, ᱤᱧ ᱡᱩᱫᱤ ᱵᱮᱥᱛᱚ ᱛᱟᱦᱮᱱ ᱠᱷᱟᱱ ᱜᱮ ᱵᱟᱹᱧ ᱨᱤᱥᱤᱵᱷᱟ᱾ ᱮᱱᱟᱝ ᱚᱠᱚᱭ ᱠᱚᱪᱚ ᱠᱚ ᱯᱷᱳᱱ ᱵᱟᱲᱟ ᱞᱮᱫ ᱜᱮᱭᱟ, ᱫᱚᱢᱮ ᱠᱚ ᱯᱷᱳᱱ ᱮᱫᱟ, ᱟᱫᱚ ᱡᱚᱛᱚ ᱜᱮ, ᱟᱫᱚ ᱤᱧ ᱫᱚᱧ ᱨᱮᱠᱚᱨᱰᱟ ᱡᱚᱛᱚ ᱜᱮ᱾ ᱟᱫᱚ ᱡᱮ ᱢᱟᱱᱮ ᱟᱫᱚ ᱚᱸᱰᱮ ᱠᱷᱚᱡ ᱫᱚ ᱜᱚᱝᱠᱮ ᱱᱚᱣᱟ ᱠᱚᱫᱚ ᱟᱫᱚ ᱦᱟᱸᱜ ᱯᱩᱨᱟᱹ ᱠᱞᱤᱭᱟᱨᱚᱜ ᱠᱟᱱᱟ, ᱪᱮᱫᱟᱜ ᱥᱮ ᱦᱟᱸᱜ ᱟᱨᱚ ᱤᱧ ᱦᱚᱸ ᱚᱱᱟ ᱠᱚ ᱢᱟᱱᱮ ᱥᱟᱭᱮᱱᱥ ᱥᱚᱸᱜᱮ ᱢᱤᱞᱟᱹᱣ ᱠᱟᱛᱮᱧ ᱧᱮᱞ ᱮᱫᱟ, ᱦᱮᱸ ᱥᱮ? ᱟᱨ ᱱᱚᱜᱼᱚᱭ ᱟᱨᱚ ᱦᱚᱲ ᱦᱟᱸᱜ ᱵᱟᱠᱚ ᱞᱟᱹᱭᱮᱫᱟ ᱱᱚᱝᱠᱟ ᱜᱮ, ᱚᱱᱟ ᱦᱚᱸ ᱢᱤᱫᱴᱮᱱ ᱦᱟᱸᱜ ᱵᱷᱤᱰᱤᱭᱳ ᱨᱤᱧ ᱧᱮᱞ ᱞᱮᱫᱟ, ᱚᱱᱟ ᱫᱚ ᱡᱟᱦᱟᱸ ᱡᱩᱠᱛᱤ ᱦᱟᱸᱜ ᱮᱢ ᱞᱟᱹᱭ ᱠᱮᱫᱟ ᱟᱹᱰᱤ ᱢᱚᱡᱽ ᱜᱮ, ᱟᱨ ᱤᱧ ᱯᱨᱚᱛᱛᱮᱠᱴᱤ ᱡᱤᱱᱤᱥ ᱱᱤᱛᱚᱜ ᱡᱮᱢᱚᱱᱮᱢ ᱞᱟᱹᱭ ᱟᱹᱫᱤᱧᱟ, ᱦᱮᱸ᱾ ᱚᱱᱟ ᱠᱚ ᱠᱤᱱᱛᱩ ᱦᱟᱸᱜ ᱥᱟᱭᱮᱱᱥ ᱨᱮᱭᱟᱜ ᱡᱟᱦᱟᱸ ᱵᱷᱟᱵᱽᱛᱮ ᱮᱢ ᱞᱟᱹᱭ ᱠᱮᱫᱟ, ᱚᱱᱟ ᱫᱚ ᱠᱤᱱᱛᱩ ᱟᱫᱚ ᱯᱩᱨᱟᱹᱯᱩᱨᱤ ᱟᱵᱚᱣᱟᱜ ᱦᱚᱲᱢᱚ ᱨᱮᱭᱟᱜ ᱡᱟᱵᱚᱛᱤᱭᱚ ᱡᱤᱱᱤᱥ ᱥᱚᱸᱜᱮ ᱟᱹᱰᱤᱴᱟ ᱢᱤᱞᱚᱜ ᱠᱟᱱᱟ, ᱮᱠᱫᱚᱢ ᱯᱩᱨᱟᱹ 100᱾ ᱦᱩᱵᱩ ᱢᱤᱞᱚᱜᱼᱟ᱾ ᱚᱱᱟ ᱢᱤᱞᱟᱹᱣ ᱨᱮᱱᱟᱜ ᱛᱚᱛᱛᱚ ᱛᱮᱛᱮᱫ ᱛᱮᱫ ᱵᱟᱲᱟᱭ ᱞᱟᱜᱟᱣ ᱢᱮᱭᱟ᱾ ᱦᱳᱭ, ᱢᱮᱱᱠᱷᱟᱱ ᱠᱤᱱᱛᱩ ᱱᱚᱣᱟ ᱫᱚ ᱟᱵᱚ ᱥᱟᱱᱛᱟᱲ ᱦᱚᱲ ᱫᱚ ᱡᱟᱦᱟᱸᱭ ᱠᱚ ᱟᱸᱡᱚᱢ ᱠᱟᱜᱼᱟ, ᱟᱸᱡᱚᱢ ᱴᱩᱠᱩ ᱨᱮᱜᱮ, ᱢᱮᱱᱠᱷᱟᱱ ᱚᱱᱟ ᱪᱮᱛᱟᱱ ᱨᱮ ᱤᱱᱟᱹᱜ ᱴᱟ ᱵᱟᱠᱚ ᱤᱭᱟᱹᱣ ᱠᱟᱜᱼᱟ᱾ ᱟᱨᱚ ᱧᱮᱞ ᱢᱮ, ᱥᱤᱨᱚᱢ ᱫᱟᱸᱫᱮ ᱫᱷᱩᱸᱫ ᱨᱮᱠᱤᱱ ᱵᱤᱞᱤ ᱠᱮᱫᱟ᱾ ᱦᱳᱭ, ᱱᱚᱣᱟ ᱠᱟᱛᱷᱟ ᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ᱾ ᱚᱱᱟ ᱧᱮᱞ ᱟᱢ ᱢᱟᱲᱟᱝ ᱠᱟᱛᱷᱟ ᱠᱟᱱᱟ ᱚᱱᱟ ᱦᱚᱸ᱾ ᱦᱳᱭ, ᱟᱫᱚ ᱚᱱᱟ ᱫᱚ ᱪᱤᱠᱟᱛᱮᱢ ᱞᱟᱹᱭᱟ ᱥᱤᱨᱚᱢ ᱫᱟᱸᱫᱮ ᱫᱚ ᱢᱟ? ᱟᱫᱚ ᱚᱱᱟ ᱫᱚ ᱡᱚᱱᱚᱱ ᱛᱚᱱᱛᱨᱚ ᱡᱟᱦᱟᱸ ᱞᱳᱢ ᱛᱮ ᱢᱮᱱᱟᱜᱼᱟ ᱰᱷᱟᱠᱟᱣ, ᱚᱱᱟ ᱥᱤᱨᱚᱢ ᱫᱟᱸᱫᱮ ᱠᱚ ᱧᱩᱢ ᱟᱠᱟᱫᱟ᱾ ᱟᱫᱚ ᱚᱱᱟ ᱡᱩᱫᱤ ᱟᱢ ᱰᱟᱭᱨᱮᱠᱴ ᱮᱢ ᱞᱟᱹᱭᱟ, ᱱᱚᱣᱟ ᱫᱚ ᱱᱚᱝᱠᱟ ᱠᱟᱱᱟ, ᱚᱱᱠᱟᱱ ᱞᱟᱹᱭ ᱫᱟᱲᱮᱭᱟᱜᱼᱟ ᱡᱚᱛᱚ ᱦᱚᱲ ᱥᱟᱢᱟᱝ ᱨᱮ? ᱵᱟᱝ, ᱵᱟᱝ᱾ ᱦᱮᱸ? ᱪᱤᱠᱟᱹᱛᱮᱢ ᱞᱟᱹᱭᱟ ᱚᱱᱟ ᱫᱚ? ᱦᱮᱸ, ᱟᱫᱚ ᱛᱟᱦᱞᱮ ᱱᱤᱛᱚᱜ ᱟᱥᱛᱮ ᱟᱥᱛᱮ ᱱᱤᱛᱚᱜ ᱠᱚ ᱵᱩᱡᱽ ᱤᱫᱤᱭᱮᱫᱟ ᱡᱮ ᱱᱚᱜᱼᱚᱭ ᱡᱮ ᱤᱧ ᱱᱩᱱᱟᱹᱜ ᱮᱱᱟᱞᱤᱥᱤᱥ ᱠᱟᱛᱮ ᱤᱧ ᱦᱚᱸ ᱥᱚᱝᱥᱟᱨ ᱫᱚ ᱢᱟᱲᱟᱝ ᱵᱟᱹᱧ ᱥᱚᱝᱥᱟᱨᱟ ᱢᱮᱱᱛᱮ, ᱵᱩᱡᱽ ᱫᱟᱢ? ᱦᱮᱸ, ᱛᱮᱦᱮᱧ ᱡᱩᱫᱤ ᱵᱟᱹᱧ ᱥᱚᱝᱥᱟᱨ ᱠᱮᱭᱟ, ᱛᱮᱦᱮᱧ ᱟᱨᱚ ᱠᱟᱹᱢᱤ ᱛᱮ ᱞᱟᱦᱟ ᱠᱚᱜᱼᱟ᱾ ᱛᱮᱦᱮᱧ ᱡᱟᱦᱟᱸ ᱚᱠᱛᱚ ᱤᱧ ᱵᱤᱥᱥᱚ ᱥᱟᱹᱨᱤ ᱫᱷᱚᱨᱚᱢᱤᱧ ᱯᱟᱥᱱᱟᱣᱮᱫ ᱛᱟᱦᱮᱱᱟ, ᱤᱧ ᱟᱹᱰᱤ ᱨᱚᱠᱚᱢ ᱠᱚ ᱟᱠᱨᱚᱢᱚᱱ ᱠᱤᱫᱤᱧᱟ᱾ ᱡᱟᱨ ᱡᱚᱱᱱᱮ ᱛᱮ ᱤᱧᱟᱹᱜ ᱚᱱᱟ, ᱤᱧᱟᱹᱜ ᱠᱚ ᱢᱟᱱᱮ 14 ᱥᱟᱞ ᱛᱮ, ᱦᱮᱸ, 14, 13-14 ᱥᱮᱫ ᱠᱷᱚᱱ ᱤᱧ 20-21 ᱦᱟᱹᱨᱤᱡ, 22 ᱦᱟᱹᱨᱤᱡ ᱤᱧ ᱠᱚ ᱮᱠᱫᱚᱢ ᱞᱟᱯᱟ ᱞᱩᱯᱩ ᱪᱟᱵᱟ ᱠᱤᱫᱤᱧᱟ ᱠᱚ᱾ ᱦᱮᱸ᱾ ᱟᱨ ᱤᱱᱟᱹ ᱞᱟᱦᱟ, ᱚᱱᱟ ᱞᱟᱦᱟ ᱫᱚ ᱦᱟᱸᱜ ᱟᱨᱚ ᱱᱚᱝᱠᱟᱱ ᱤᱱᱟᱹᱜ ᱢᱳᱵᱟᱭᱤᱞ ᱨᱮᱱᱟᱜ ᱡᱳᱜᱟᱡᱳᱜᱽ ᱤᱱᱟᱹᱜ ᱵᱟᱝ ᱛᱟᱦᱮᱸ ᱠᱟᱱᱟ ᱥᱮ? ᱦᱮᱸ, ᱡᱳᱜᱟᱡᱳᱜᱽ ᱵᱟᱝ ᱛᱟᱦᱮᱸ ᱞᱮᱱ ᱛᱟᱦᱮᱸᱫ, ᱡᱩᱫᱤᱭᱳ ᱟᱵᱤᱥᱠᱟᱨ ᱞᱮᱱᱟ 13-14, 2005 ᱨᱮ ᱢᱳᱵᱟᱭᱤᱞ ᱚᱰᱚᱠ ᱠᱟᱱᱟ, ᱠᱤᱱᱛᱩ ᱢᱳᱵᱟᱭᱤᱞ ᱦᱮᱸ, 2005 ᱨᱮ᱾ ᱢᱮᱱᱠᱷᱟᱱ ᱱᱤᱛᱚᱜ ᱯᱩᱨᱟᱹ ᱦᱟᱛᱮ ᱦᱟᱛᱮ ᱡᱚᱛᱚᱣᱟᱜ ᱢᱳᱵᱟᱭᱤᱞ ᱛᱮ ᱦᱮᱡ ᱛᱮ ᱱᱚᱜᱼᱚᱭ ᱢᱚᱴᱟᱢᱩᱴᱤ 20-21 ᱵᱚᱪᱷᱚᱨ, ᱦᱮᱸ, ᱚᱱᱠᱟ ᱜᱮ ᱥᱮᱴᱮᱨᱚᱜ ᱠᱟᱱᱟ᱾ 2005 ᱛᱮ ᱩᱰᱩᱝ ᱞᱮᱱ ᱛᱟᱦᱮᱸ ᱯᱩᱭᱞᱟᱹ᱾ ᱦᱮᱸ, ᱦᱮᱸ᱾ ᱟᱨ ᱢᱟᱱᱮ ᱦᱮᱡ ᱟᱠᱟᱱᱟ ᱟᱵᱚᱣᱟᱜ ᱱᱤᱛᱚᱜ ᱛᱤ ᱨᱮᱫᱚ ᱦᱟᱸᱜ ᱮᱠᱮᱵᱟᱨᱮ ᱡᱚᱛᱚ ᱦᱚᱲᱟᱜ ᱯᱷᱤᱞ ᱯᱷᱟᱞ ᱦᱩᱭ ᱟᱠᱟᱱᱟ᱾ ᱱᱚᱜᱼᱚᱭ ᱱᱤᱛᱚᱜ ᱫᱚ ᱦᱟᱸᱜ ᱮᱵᱮᱞᱮᱵᱮᱞ ᱡᱚᱛᱚ ᱦᱚᱲ ᱴᱷᱮᱱ ᱵᱚᱱ ᱧᱮᱞ ᱧᱟᱢ᱾ ᱟᱨ ᱱᱤᱛᱚᱜ ᱤᱧ ᱞᱟᱹᱭᱟᱢ ᱠᱟᱱᱟ ᱥᱮ, ᱯᱨᱚᱛᱮᱠ ᱫᱤᱱ ᱠᱚ ᱧᱮᱞ ᱛᱤᱧᱟ, ᱤᱧᱟᱹᱜ ᱚᱯᱮᱠᱠᱷᱟ ᱨᱮᱠᱚ ᱛᱟᱦᱮᱱᱟ, ᱛᱤᱨᱮ ᱟᱲᱟᱜ ᱫᱟᱭ᱾ ᱵᱩᱡᱽ ᱫᱟᱢ? ᱪᱮᱫ ᱮ ᱟᱲᱟᱜ ᱫᱟ, ᱪᱮᱫ ᱮ ᱟᱲᱟᱜ ᱫᱟ, ᱵᱟᱝ? ᱦᱮᱸ᱾ ᱟᱨ ᱱᱤᱛᱚᱜ ᱫᱚ ᱛᱟᱦᱞᱮ ᱱᱚᱜᱼᱚᱭ ᱡᱮ ᱫᱤᱱ ᱠᱟᱞᱚᱢ 5-6 ᱞᱟᱠᱷ ᱴᱟᱠᱟᱧ ᱠᱷᱚᱨᱚᱪ ᱠᱮᱫᱟ, ᱢᱟᱛᱨᱚ ᱯᱷᱟᱭᱴᱟᱨ ᱜᱩᱨᱩ ᱠᱷᱚᱱ 11,000 ᱴᱟᱠᱟ ᱠᱟᱞᱮᱠᱥᱚᱱ ᱠᱚ ᱮᱢᱟᱫᱤᱧ ᱛᱟᱦᱮᱸᱫ, ᱚᱱᱟ ᱦᱚᱸ ᱢᱤᱫ ᱫᱤᱱ ᱛᱮᱜᱮ ᱪᱟᱵᱟᱭᱮᱱᱟ᱾ ᱟᱪᱪᱷᱟ, ᱟᱪᱪᱷᱟ᱾ ᱠᱤᱱᱛᱩ ᱪᱟᱸᱫᱟ ᱚᱠᱚᱭ ᱦᱚᱸ ᱵᱟᱠᱚ ᱜᱚᱲᱚ ᱟᱹᱫᱤᱧᱟ, ᱢᱟᱹᱡᱷᱤ ᱯᱟᱨᱜᱟᱱᱟ ᱠᱚᱧ ᱱᱮᱣᱛᱟ ᱠᱮᱫ ᱠᱚ ᱠᱷᱟᱱ ᱫᱚ ᱵᱟᱝ ᱠᱚ ᱥᱮᱴᱮᱨ ᱞᱮᱱᱟ᱾ ᱦᱟᱱᱮ ᱯᱷᱳᱨᱟᱢ ᱨᱮ ᱯᱷᱟᱨᱟᱢ ᱠᱚ ᱪᱟᱞᱟᱣᱮᱱᱟ, ᱮᱴᱟᱜ ᱟᱹᱫᱤᱵᱟᱹᱥᱤ ᱟᱛᱮ, ᱡᱚᱢ ᱵᱩᱥᱩᱵ ᱟᱹᱫᱤᱵᱟᱹᱥᱤ ᱛᱮ ᱦᱟᱱᱮ ᱠᱳᱞᱠᱟᱛᱟ ᱨᱮᱠᱚ ᱯᱷᱳᱨᱟᱢ ᱠᱮᱫᱟ 29 ᱛᱟᱹᱨᱤᱠᱷ ᱨᱮ᱾ ᱚᱱᱟ ᱦᱚᱸ ᱢᱟᱡᱷᱮ ᱢᱟᱡᱷᱮ ᱟᱯᱥᱳᱥ ᱠᱟᱛᱮᱧ, ᱢᱟᱱᱮ ᱠᱟᱹᱴᱤᱡ ᱤᱧ ᱨᱚᱲ ᱠᱚᱜᱮᱭᱟ᱾ ᱥᱟᱱᱛᱟᱲᱟᱜ ᱞᱟᱹᱜᱤᱫ ᱛᱮᱫᱚ ᱟᱢ ᱫᱚ ᱵᱟᱭ ᱜᱚᱲᱚᱣᱟᱢ ᱠᱟᱱᱟ, ᱮᱱ ᱦᱤᱞᱳᱜ ᱮᱢ ᱯᱷᱳᱨᱟᱢ ᱮᱫᱟ, ᱟᱨ ᱵᱟᱹᱠᱤ ᱫᱤᱱ ᱫᱚᱢ ᱪᱮᱫ ᱡᱟᱹᱯᱤᱫ ᱠᱟᱜ ᱠᱟᱱᱟ ᱥᱮ? ᱦᱮᱸ, ᱟᱨ ᱚᱱᱟ ᱫᱤᱱ ᱫᱚ ᱚᱠᱚᱭ ᱴᱷᱮᱱ ᱦᱚᱸ ᱤᱧ ᱫᱚ ᱥᱤᱠᱠᱷᱟ ᱫᱚ ᱵᱟᱹᱧ ᱦᱟᱛᱟᱣᱟ, ᱤᱧ ᱴᱷᱮᱱ ᱵᱚᱨᱚᱝ ᱥᱤᱠᱠᱷᱟ ᱦᱟᱛᱟᱣ ᱯᱮ᱾ ᱦᱚᱞᱟ ᱢᱟᱦᱫᱮᱨᱮᱢ ᱯᱚᱫ ᱨᱮᱢ ᱦᱮᱡ ᱟᱠᱟᱱᱟ ᱟᱨ ᱤᱧᱮᱢ ᱥᱤᱠᱷᱟᱹᱣᱟᱹᱧ ᱠᱟᱱᱟ᱾ ᱦᱳᱭ᱾ ᱟᱨ ᱵᱤᱥᱮᱥ ᱠᱚᱨᱮ ᱤᱧ ᱚᱱᱟ ᱥᱮᱱᱴᱤᱢᱮᱱᱴᱟᱞ ᱤᱧ ᱠᱟᱹᱭᱫᱟ, ᱢᱮᱱᱫᱟ, "ᱟᱞᱮ ᱴᱷᱮᱱ ᱯᱟᱨᱢᱤᱥᱚᱱ ᱦᱟᱛᱟᱣ ᱢᱮ ᱛᱚᱵᱮ ᱟᱹᱱᱤᱡ᱾" ᱛᱚ ᱤᱧ ᱴᱷᱮᱱ ᱯᱟᱨᱢᱤᱥᱚᱱ ᱠᱟᱛᱮ ᱟᱢ ᱫᱚ ᱢᱚᱞᱚᱠ ᱢᱩᱞᱩᱠ ᱠᱚᱫᱚᱢ ᱵᱮᱱᱟᱣ ᱠᱟᱫᱟ, ᱢᱚᱦᱚᱞ ᱠᱚᱫᱚ? ᱦᱮᱸ? ᱟᱨ ᱛᱤᱱᱟᱹᱜ ᱫᱤᱱ ᱨᱮᱱᱟᱜ ᱡᱚᱱᱢᱚ ᱠᱟᱱ ᱛᱟᱢᱟ, ᱚᱱᱟ ᱨᱮᱱᱟᱜ ᱨᱮᱡᱩᱞᱩᱥᱚᱱ ᱠᱚᱯᱤ ᱠᱚ ᱩᱫᱩᱜ ᱟᱹᱧ ᱢᱮᱥᱮ᱾ ᱦᱮᱸ᱾ ᱵᱟᱢ ᱩᱫᱩᱜ ᱫᱟᱲᱮᱭᱟᱹᱧᱟ, ᱟᱢᱟᱜ ᱥᱮᱱᱴᱤᱢᱮᱱᱴᱟᱞ ᱨᱮ ᱦᱟᱸᱜ ᱞᱟᱜᱟᱣ ᱟᱢᱟ᱾ ᱦᱳᱭ᱾ ᱱᱚᱰᱮ ᱟᱨ ᱢᱤᱫᱴᱮᱱ ᱱᱚᱣᱟ ᱠᱟᱛᱷᱟ ᱨᱟᱠᱟᱵᱼᱟ, ᱱᱚᱜᱼᱚᱭ ᱦᱟᱸᱜ ᱡᱟᱦᱟᱸ ᱵᱟᱢ ᱞᱟᱹᱭᱫᱟ ᱡᱮ ᱯᱟᱨᱢᱤᱥᱚᱱ ᱠᱟᱛᱷᱟ, ᱦᱮᱸ ᱥᱮ? ᱦᱮᱸ᱾ ᱱᱚᱣᱟ ᱠᱟᱛᱷᱟ ᱦᱚᱸ ᱢᱟᱱᱮ ᱠᱤᱪᱷᱩ ᱫᱤᱱ, ᱢᱟᱱᱮ ᱟᱹᱰᱤ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ᱾ ᱵᱟᱥᱛᱚᱵᱤᱠ ᱱᱚᱣᱟ ᱫᱚ ᱧᱮᱞ ᱢᱮ, ᱟᱵᱚᱣᱟᱜ ᱡᱟᱦᱟᱸ ᱛᱤᱱᱟᱹᱜ ᱟᱵᱚᱣᱟᱜ ᱱᱚᱣᱟ ᱟᱹᱨᱤᱪᱟᱹᱞᱤ ᱠᱟᱞᱪᱟᱨ ᱠᱚ ᱢᱮᱱᱟᱜ ᱠᱟᱫᱟ, ᱦᱮᱸ ᱥᱮ? ᱱᱚᱜᱼᱚᱭ ᱡᱮ ᱦᱟᱸᱜ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱮᱱ ᱫᱚ ᱦᱟᱸᱜ ᱨᱮᱡᱤᱥᱴᱟᱨ ᱟᱠᱟᱱᱟ, ᱢᱤᱫᱴᱮᱱ ᱫᱚ ᱦᱟᱸᱜ ᱵᱟᱝ ᱠᱟᱱᱟ, ᱦᱮᱸ ᱥᱮ? ᱦᱮᱸ, ᱛᱟᱦᱞᱮ ᱚᱱᱟ ᱱᱚᱣᱟ ᱠᱟᱛᱷᱟ ᱫᱚ ᱢᱤᱫᱴᱮᱱ ᱟᱹᱰᱤ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ ᱤᱭᱩᱴᱤᱭᱩᱵ ᱨᱮ᱾ ᱦᱮᱸ᱾ ᱟᱫᱚ ᱱᱚᱣᱟ ᱠᱟᱛᱷᱟ ᱱᱚᱰᱮ ᱤᱧ ᱢᱟᱱᱮ ᱠᱩᱠᱞᱤ ᱢᱟᱱᱮ ᱫᱚᱦᱚ ᱥᱟᱱᱟᱧ ᱠᱟᱱ ᱛᱟᱦᱮᱱᱟ, ᱟᱫᱚ ᱢᱮᱱᱠᱷᱟᱱ ᱤᱧ ᱫᱚ ᱦᱟᱸᱜ ᱤᱱᱟᱹᱜ ᱱᱤᱭᱩᱡᱽ ᱨᱮᱫᱚ ᱦᱟᱸᱜ ᱵᱟᱹᱧ ᱪᱟᱞᱟᱜ ᱠᱟᱱᱟ, ᱤᱧᱟᱹᱜ ᱯᱚᱰᱠᱟᱥᱴ ᱴᱟᱭᱤᱯ ᱪᱮᱱᱮᱞ ᱠᱟᱱᱟ ᱛᱚ᱾ ᱦᱮᱸ, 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 ᱦᱮᱸ᱾ ᱢᱟᱱᱮ ᱱᱚᱝᱠᱟ ᱨᱚᱲ ᱞᱟᱸᱫᱟ, ᱦᱚᱲ ᱥᱟᱶ ᱜᱚᱞᱯᱚ ᱟᱨ ᱵᱷᱟᱹᱜᱤ ᱡᱤᱱᱤᱥ ᱠᱚ ᱵᱟᱰᱟᱭ ᱥᱟᱱᱟ, ᱱᱚᱝᱠᱟ ᱡᱮ ᱱᱤᱭᱩᱡᱽ ᱞᱮᱠᱟ ᱫᱚ ᱵᱟᱝ᱾ ᱦᱮᱸ, ᱱᱚᱣᱟ ᱫᱚ ᱵᱤᱨᱳᱫᱷ ᱫᱚ ᱵᱟᱝ ᱠᱟᱱᱟ ᱵᱚᱭᱦᱟ, ᱱᱚᱣᱟ ᱫᱚ ᱟᱢ ᱡᱮᱢ ᱵᱤᱨᱳᱫᱷ ᱮᱫᱟ, ᱱᱚᱣᱟ ᱫᱚ ᱵᱟᱝ, ᱡᱟᱦᱟᱸ ᱥᱟᱹᱨᱤᱭᱟᱜ ᱠᱟᱱᱟ, ᱚᱱᱟ ᱥᱟᱹᱨᱤᱭᱟᱜ ᱜᱮᱢ ᱞᱟᱹᱞᱟᱹᱭ ᱠᱟᱱᱟ᱾ ᱦᱮᱸ᱾ ᱢᱮᱱᱠᱷᱟᱱ ᱦᱚᱲ ᱠᱚ ᱞᱟᱹᱭ, ᱢᱤᱫ ᱥᱮᱫ ᱯᱟᱥᱴᱟ ᱫᱚᱠᱚ ᱞᱟᱹᱭ ᱮᱫᱟ, ᱢᱮᱱ ᱫᱟᱠᱚ ᱨᱮᱡᱤᱥᱴᱟᱨ ᱫᱚ ᱟᱵᱚᱣᱟᱜ ᱡᱟᱦᱟᱸ ᱡᱟᱦᱟᱱᱟᱜ ᱠᱟᱱᱟ, ᱟᱵᱚᱣᱟᱜ ᱡᱟᱦᱟᱸ ᱱᱚᱣᱟ ᱟᱹᱨᱤᱪᱟᱹᱞᱤ ᱨᱮ ᱡᱟᱦᱟᱸ ᱥᱤᱥᱴᱮᱢ ᱠᱟᱱᱟ, ᱱᱚᱣᱟ ᱫᱚ ᱢᱤᱫᱴᱟᱝ ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱨᱮᱡᱤᱥᱴᱟᱨ ᱠᱟᱛᱮ ᱫᱚ ᱟᱫᱚ ᱪᱮᱫ ᱩᱱᱤ ᱫᱚ ᱨᱮᱡᱤᱥᱴᱟᱨ ᱟᱠᱟᱫᱟᱭ ᱢᱮᱱᱛᱮ ᱩᱱᱤ ᱫᱚ ᱪᱮᱫ ᱫᱚᱢᱮ ᱢᱟᱨᱟᱝ ᱡᱤᱱᱤᱥ ᱠᱟᱱᱟᱭ? ᱩᱱᱤ ᱡᱩᱫᱤ ᱠᱟᱹᱢᱤ ᱜᱮ ᱴᱷᱤᱠ ᱵᱟᱭ ᱠᱟᱹᱢᱤᱭᱟ ᱢᱚᱡᱽ ᱛᱮ, ᱦᱮᱸ ᱥᱮ? ᱱᱚᱣᱟ ᱠᱚ ᱠᱟᱛᱷᱟ ᱢᱟᱱᱮ ᱠᱚ ᱨᱚᱯᱚᱲ ᱠᱟᱱᱟ᱾ ᱠᱚᱝᱜᱨᱮᱥ ᱯᱟᱨᱴᱤ ᱦᱚᱭᱛᱳ ᱨᱮᱡᱤᱥᱴᱟᱨ, ᱯᱚᱥᱪᱤᱢ ᱵᱟᱝᱞᱟ ᱠᱷᱚᱱ ᱠᱚ ᱢᱩᱪᱷᱟᱹᱣ ᱩᱛᱟᱹᱨ ᱮᱱᱟ ᱠᱚ᱾ ᱢᱟᱱᱮ ᱱᱚᱣᱟ ᱥᱟᱜ ᱯᱟᱥᱴᱟ ᱨᱮᱱ ᱱᱚᱝᱠᱟ ᱠᱚ ᱞᱟᱹᱭ ᱮᱫᱟ, ᱟᱨ ᱚᱠᱚᱭ ᱫᱚ ᱱᱚᱣᱟ ᱥᱟᱜ ᱨᱮᱡᱤᱥᱴᱟᱨ ᱯᱟᱥᱴᱟ ᱫᱚᱠᱚ ᱢᱮᱱᱟ, ᱦᱮᱸ, ᱡᱟᱦᱟᱸᱭ ᱨᱮᱡᱤᱥᱴᱟᱨ ᱠᱟᱫᱟ ᱩᱱᱤᱭᱟᱜ ᱜᱮ ᱢᱤᱫᱴᱮᱱ ᱦᱚᱠ ᱟᱹᱭᱫᱟᱹᱨ ᱛᱟᱦᱮᱱᱟ ᱡᱮ, ᱦᱮᱸ, ᱤᱧ ᱫᱚ ᱢᱤᱫᱴᱮᱱ ᱨᱮᱡᱤᱥᱴᱟᱨ ᱵᱟᱞᱟ ᱦᱚᱲ ᱠᱟᱹᱱᱟᱹᱧ, ᱦᱮᱸ ᱥᱮ? ᱦᱮᱸ, ᱦᱮᱸ, ᱦᱮᱸ᱾ ᱱᱚᱝᱠᱟ ᱠᱟᱛᱮ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ᱾ ᱟᱫᱚ ᱱᱚᱣᱟ ᱨᱮ ᱢᱤᱫᱴᱮᱱ ᱟᱹᱰᱤ ᱞᱟᱹᱴᱩ ᱨᱮᱯᱮᱴᱮᱡ ᱪᱟᱞᱟᱜ ᱠᱟᱱᱟ, ᱢᱮᱱᱛᱮ ᱱᱚᱣᱟ ᱫᱚ ᱟᱨᱚ ᱪᱮᱫ ᱞᱮᱠᱟᱱ ᱡᱤᱱᱤᱥ ᱠᱟᱱᱟ? ᱢᱤᱫᱴᱮᱱ ᱨᱮᱡᱤᱥᱴᱟᱨ, ᱟᱵᱚᱣᱟᱜ ᱫᱚ ᱨᱮᱡᱤᱥᱴᱟᱨ ᱡᱤᱱᱤᱥ ᱠᱟᱱᱟ᱾ ᱟᱫᱚ ᱚᱱᱟ ᱵᱚᱭᱦᱟ ᱵᱟᱝ ᱮᱸᱜᱟᱛ, ᱢᱤᱫᱴᱮᱱ ᱮᱸᱜᱟᱛ ᱟᱯᱟᱛ ᱨᱮ ᱯᱮᱭᱟ ᱯᱩᱱᱭᱟᱹ ᱢᱚᱬᱮ ᱜᱚᱴᱮᱡ ᱵᱚᱭᱦᱟ ᱠᱚ ᱛᱟᱦᱮᱸ ᱞᱮᱱᱠᱷᱟᱱ ᱱᱩᱭ ᱢᱮᱱᱟᱭ ᱤᱧ ᱫᱚ ᱱᱚᱣᱟ, ᱢᱟᱱᱮ ᱦᱟᱹᱱᱤ ᱢᱮᱱᱫᱟ, ᱩᱱᱠᱩ ᱵᱚᱭᱦᱟ ᱡᱮᱢᱚᱱ ᱵᱟᱠᱚ ᱢᱮᱥᱟᱜᱼᱟ, ᱡᱮᱢᱚᱱ ᱟᱭᱳ ᱵᱟᱵᱟ ᱵᱷᱟᱸᱰᱟᱱ ᱨᱮ ᱧᱮᱞᱟᱢ ᱟᱞᱟᱫᱟ ᱟᱞᱟᱫᱟ ᱠᱚ ᱢᱩᱰᱨᱟᱹᱜᱼᱟ, ᱟᱞᱟᱫᱟ ᱟᱞᱟᱫᱟ ᱡᱟᱭᱜᱟ ᱨᱮ, ᱢᱤᱫ ᱛᱮᱫᱚ ᱵᱟᱠᱚ ᱵᱷᱟᱸᱰᱟᱱᱚᱜᱼᱟ᱾ ᱦᱳᱭ᱾ ᱚᱱᱮ ᱚᱱᱠᱟ ᱦᱩᱭ ᱠᱟᱱᱟ ᱱᱚᱣᱟ ᱠᱚᱫᱚ᱾ ᱟᱫᱚ ᱚᱸᱰᱮ ᱠᱷᱚᱱ ᱢᱤᱫᱴᱮᱡ ᱠᱟᱛᱷᱟ ᱨᱟᱠᱟᱵ ᱠᱟᱱ ᱛᱟᱦᱮᱱᱟ, ᱢᱮᱱᱫᱟᱹᱧ, ᱪᱚᱞᱚ ᱴᱷᱤᱠᱟᱹᱱ ᱜᱮᱭᱟ, ᱧᱩᱛᱩᱢ ᱢᱟ ᱢᱤᱫᱴᱮᱱ ᱜᱮ ᱛᱟᱵᱮᱱ, ᱢᱟᱹᱡᱷᱤ ᱢᱚᱦᱚᱞ ᱵᱮᱱ ᱧᱩᱛᱩᱢ ᱠᱟᱱᱟ ᱵᱟᱱᱟᱨ ᱜᱮ, ᱢᱟᱱᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱟᱦᱟᱸ ᱞᱮᱠᱟ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟ ᱦᱩᱭᱩᱜ ᱠᱟᱱᱟ᱾ ᱢᱮᱱᱠᱷᱟᱱ ᱢᱤᱫᱴᱮᱱ ᱨᱮᱡᱤᱥᱴᱟᱨ ᱛᱮ ᱱᱚᱝᱠᱟ ᱫᱚ ᱪᱮᱫ ᱞᱮᱠᱟ ᱵᱮᱱ ᱦᱟᱹᱴᱤᱧᱚᱜᱼᱟ? ᱡᱮᱢᱚᱱ ᱟᱵᱚ ᱡᱩᱫᱤ ᱦᱟᱸᱜ ᱥᱟᱵ ᱢᱮ ᱟᱹᱞᱤᱧ ᱵᱟᱨ ᱵᱚᱭᱦᱟ ᱠᱟᱱᱟᱞᱤᱧ᱾ ᱦᱮᱸ᱾ ᱵᱟᱨ ᱵᱚᱭᱦᱟ ᱢᱚᱫᱽᱫᱷᱮ ᱢᱤᱫ ᱦᱚᱲᱟᱜ ᱫᱚ ᱵᱟᱵᱟᱣᱟᱜ ᱡᱟᱦᱟᱸ ᱛᱤᱱᱟᱹᱜ ᱦᱟᱥᱟ ᱡᱚᱢᱤ ᱢᱮᱱᱟᱜᱼᱟ, ᱟᱡ ᱫᱚ ᱨᱮᱡᱤᱥᱴᱟᱨ ᱠᱮᱫᱟ ᱟᱨ ᱤᱧ ᱫᱚ ᱦᱟᱸᱜ ᱵᱟᱭ ᱮᱢᱟᱫᱤᱧᱟ᱾ ᱦᱮᱸ, ᱦᱮᱸ, ᱦᱮᱸ᱾ ᱛᱟᱦᱚᱞᱮ ᱠᱷᱟᱱ ᱫᱚ ᱤᱧ ᱠᱤ ᱚᱱᱟ ᱚᱲᱟᱜ ᱨᱮᱱ ᱥᱚᱫᱚᱥᱥᱚ ᱵᱟᱝ ᱠᱟᱹᱱᱟᱹᱧ ᱥᱮ ᱤᱧ ᱚᱱᱟ ᱚᱲᱟᱜ ᱥᱚᱫᱚᱥᱥᱚ ᱦᱤᱥᱟᱹᱵ ᱛᱮ ᱤᱧ ᱵᱟᱹᱧ ᱠᱟᱹᱢᱤᱭᱟ? ᱮᱠᱫᱚᱢ ᱟᱢ ᱩᱱᱤ ᱫᱚ ᱵᱟᱭ ᱦᱟᱛᱟᱣ ᱫᱟᱲᱮᱭᱟᱢ ᱫᱚ᱾ ᱵᱟᱝ ᱨᱮᱡᱤᱥᱴᱟᱨ ᱠᱟᱛᱮ ᱟᱡ ᱫᱚ ᱢᱮᱱᱫᱟ ᱤᱧ ᱫᱚᱧ ᱨᱮᱡᱤᱥᱴᱟᱨ ᱟᱠᱟᱱᱟ, ᱢᱟᱱᱮ ᱤᱧ ᱜᱮ ᱡᱚᱛᱚᱧ ᱧᱟᱢᱟ᱾ ᱟᱫᱚ ᱚᱱᱟ ᱫᱚ ᱪᱮᱫ ᱞᱮᱠᱟ ᱠᱟᱛᱮ ᱚᱸᱰᱮ ᱢᱤᱫᱴᱮᱱ ᱫᱚ ᱦᱤᱸᱥᱟᱹ ᱥᱩᱭᱟᱹ ᱞᱮᱠᱟ ᱡᱤᱱᱤᱥ ᱵᱟᱝ ᱦᱩᱭᱩᱜ ᱠᱟᱱᱟ ᱢᱤᱫᱴᱮᱱ? ᱩᱱᱤ ᱡᱟᱦᱟᱸᱭᱮ ᱫᱚᱞᱤᱞ ᱡᱚᱝᱚᱜ ᱠᱟᱱᱟ ᱨᱮᱡᱤᱥᱴᱟᱨ, ᱩᱱᱤᱭᱟᱜ ᱯᱟᱯ ᱚᱱᱟ ᱫᱚ᱾ ᱦᱳᱭ, ᱚᱱᱟ ᱫᱚ ᱡᱟᱦᱟᱸᱭ ᱠᱟᱹᱢᱤ ᱡᱚᱱᱟᱜ ᱠᱟᱱᱟᱭ, ᱢᱟᱱᱮ ᱨᱮᱡᱤᱥᱴᱟᱨ ᱦᱟᱛᱟᱣ ᱠᱟᱫᱟᱭ, ᱩᱱᱤᱭᱟᱜ ᱫᱚ ᱜᱟᱹᱞᱛᱤ ᱵᱟᱝ, ᱡᱟᱦᱟᱸᱭ ᱨᱮᱡᱤᱥᱴᱟᱨ ᱮ ᱮᱢᱟᱭ ᱠᱟᱱᱟ, ᱚᱱᱟᱜᱮ ᱢᱤᱫᱴᱮᱱ ᱦᱤᱥᱟᱹᱵ ᱨᱮᱫᱚ ᱪᱮᱫ ᱞᱮᱠᱟ ᱢᱤᱫᱴᱮᱱ ᱜᱚᱲᱵᱚᱲ ᱵᱟᱝ ᱵᱩᱡᱷᱟᱹᱜ ᱠᱟᱱᱟ? ᱦᱮᱸ, ᱟᱫᱚ ᱚᱱᱟ ᱛᱮᱜᱮ ᱛᱚ ᱱᱮᱛᱟᱨ ᱫᱚ ᱵᱚᱝᱥᱚ ᱯᱚᱧᱡᱤ ᱠᱚ ᱠᱷᱚᱡᱚᱜ ᱠᱟᱱᱟ, ᱚᱱᱮ ᱚᱱᱠᱟ ᱠᱚ ᱮᱲᱮ ᱟᱠᱟᱫ ᱩᱱ ᱥᱚᱢᱚᱭ᱾ ᱦᱳᱭ᱾ ᱛᱤᱱᱟᱹᱜ ᱵᱚᱭᱦᱟ ᱟᱯᱮ? ᱱᱤᱛᱚᱜ ᱫᱚ ᱠᱚᱱᱴᱨᱳᱵᱷᱟᱨᱥᱤ ᱫᱚ ᱛᱷᱤᱨ ᱟᱠᱟᱱᱟ ᱚᱵᱚᱥᱥᱚ, ᱟᱨ ᱚᱱᱟ ᱫᱚ ᱦᱟᱸᱜ ᱪᱟᱵᱟᱜᱼᱟ, ᱰᱷᱮᱨ ᱫᱤᱱ ᱵᱟᱝ ᱛᱟᱦᱮᱱᱟ᱾ ᱪᱮᱫᱟᱜ ᱥᱮ ᱚᱱᱟ ᱫᱚ ᱠᱚᱱᱴᱨᱳᱵᱷᱟᱨᱥᱤ ᱫᱚ ᱢᱟᱱᱮ ᱤᱧ ᱛᱚᱨᱚᱯ ᱥᱮᱫ ᱠᱷᱚᱱ ᱫᱚ ᱢᱟᱱᱮ ᱟᱪᱪᱷᱟ ᱵᱮᱥᱴ ᱵᱟᱝ ᱵᱩᱡᱷᱟᱹᱜ ᱠᱟᱱᱟ, ᱢᱮᱱᱫᱟᱹᱧ ᱱᱚᱣᱟ ᱫᱚ ᱢᱤᱫᱴᱮᱱ ᱯᱷᱟᱞᱛᱩ ᱤᱭᱟᱹ ᱞᱮᱠᱟ ᱵᱩᱡᱷᱟᱹᱜ ᱠᱟᱱᱟ᱾ ᱵᱟᱱᱟ ᱦᱚᱲ ᱜᱮ ᱚᱱᱟ ᱛᱮᱜᱮ ᱛᱚ᱾ ᱚᱱᱟ ᱛᱮᱜᱮ ᱛᱚ ᱱᱚᱜᱼᱚᱭ ᱡᱮᱢᱚᱱ ᱱᱤᱛᱚᱜ ᱠᱚ ᱢᱮᱱᱫᱟ ᱵᱟᱯᱞᱟ ᱵᱤᱦᱟᱹ ᱞᱚᱛᱟ ᱪᱷᱟᱹᱴᱭᱟᱹᱨ ᱜᱮ ᱥᱟᱹᱨᱤ ᱫᱷᱚᱨᱚᱢ ᱠᱟᱱᱟ, ᱛᱟᱦᱞᱮ ᱱᱚᱣᱟ ᱜᱮ ᱡᱩᱫᱤ ᱵᱚᱸᱜᱟ ᱵᱩᱨᱩ ᱵᱤᱪᱟᱹᱨ ᱟᱪᱟᱨ ᱞᱚᱛᱟ ᱪᱷᱟᱹᱴᱭᱟᱹᱨ, ᱱᱚᱣᱟ ᱜᱮ ᱡᱩᱫᱤ ᱥᱮᱫᱟᱭ ᱠᱷᱚᱱ ᱢᱟᱹᱡᱷᱤ ᱵᱟᱵᱟ ᱯᱮ ᱵᱩᱡᱷᱟᱹᱣ ᱟᱹᱜᱩ ᱠᱮᱞᱮᱭᱟ, ᱱᱚᱛᱮ ᱫᱚᱵᱚᱱ ᱜᱚᱨᱚᱵᱟ ᱡᱮ ᱩᱢᱩᱠ ᱫᱚᱭ ᱟᱞᱮᱨᱮᱱ ᱢᱟᱹᱡᱷᱤ ᱦᱚᱯᱚᱱ ᱠᱟᱱᱟᱭ, ᱛᱟᱦᱞᱮ ᱢᱟᱹᱡᱷᱤ ᱦᱚᱯᱚᱱ ᱫᱚ ᱚᱠᱟ ᱫᱷᱚᱨᱚᱢ ᱟᱹᱨᱤ ᱛᱮ ᱟᱞᱮ, ᱟᱯᱮ ᱨᱮᱱ ᱜᱟᱬᱟ ᱠᱚᱫᱚ ᱯᱮ, ᱦᱚᱯᱚᱱ ᱠᱚᱫᱚ, ᱢᱟᱹᱡᱷᱤ ᱦᱚᱯᱚᱱ ᱠᱚᱫᱚ ᱯᱮ ᱰᱟᱦᱨᱟᱣ ᱞᱮᱫ ᱠᱚᱣᱟ? ᱱᱤᱥᱪᱳᱭ ᱥᱟᱹᱨᱤ ᱫᱷᱚᱨᱚᱢ ᱵᱟᱯᱮ ᱞᱟᱹᱭ ᱟᱹᱜᱩ ᱠᱟᱜ ᱞᱮᱭᱟ, ᱟᱵᱚ ᱱᱚᱣᱟ ᱫᱚ ᱥᱟᱹᱨᱤ ᱫᱷᱚᱨᱚᱢ ᱢᱚᱛ ᱛᱮ ᱵᱚᱸᱜᱟ ᱵᱩᱨᱩ, ᱱᱚᱣᱟ ᱫᱚ ᱥᱟᱹᱨᱤ ᱫᱷᱚᱨᱚᱢ ᱢᱚᱛ ᱛᱮ ᱵᱟᱯᱞᱟ ᱛᱮ᱾ ᱱᱤᱛᱚᱜ ᱢᱟᱱᱮ ᱥᱟᱹᱨᱤ ᱫᱷᱚᱨᱚᱢ ᱮᱲᱮ ᱫᱷᱚᱨᱚᱢ ᱪᱟᱞᱟᱜ, ᱮᱲᱮ ᱫᱷᱚᱨᱚᱢ ᱥᱮᱫ ᱪᱟᱞᱟᱜ ᱰᱟᱦᱟᱨ ᱨᱮ ᱰᱟᱦᱨᱟᱣ ᱟᱠᱟᱱ ᱦᱚᱛᱮᱡ ᱛᱮ ᱛᱮᱦᱮᱧ ᱯᱮ ᱢᱮᱱᱫᱟ, ᱵᱟᱝ, ᱱᱚᱣᱟ ᱫᱚ ᱢᱟᱹᱡᱷᱤ ᱵᱟᱵᱟ ᱠᱚᱜᱮ ᱱᱚᱣᱟ ᱠᱚ ᱥᱟᱵ ᱫᱚᱦᱚ ᱠᱟᱫᱟ ᱠᱚ᱾ ᱠᱟᱨᱚᱱ ᱤᱧ ᱢᱟᱹᱡᱷᱤ ᱵᱟᱵᱟ ᱠᱚᱜᱮ, ᱛᱟᱦᱞᱮ ᱢᱟᱹᱡᱷᱤ ᱵᱟᱵᱟ ᱠᱚᱜᱮ ᱡᱩᱫᱤ ᱠᱚ ᱥᱟᱵ ᱫᱚᱦᱚ ᱠᱟᱫᱟ, ᱛᱟᱦᱞᱮ ᱢᱟᱹᱡᱷᱤ ᱵᱟᱵᱟ ᱤᱧ ᱛᱤᱨᱮ ᱥᱮ ᱢᱩᱡᱟᱹ ᱨᱮᱱ ᱫᱚ ᱛᱟᱦᱞᱮ ᱚᱠᱟ ᱫᱷᱚᱨᱚᱢ ᱛᱮᱠᱚ ᱵᱟᱯᱞᱟ ᱠᱤᱫᱤᱧᱟ ᱠᱚ? ᱚᱱᱟ ᱛᱮ ᱤᱧ ᱴᱷᱮᱱ ᱡᱚᱵᱟᱵ ᱵᱟᱠᱚ ᱮᱢ ᱫᱟᱲᱮᱭᱟᱜᱼᱟ᱾ ᱟᱨ ᱤᱧ ᱴᱷᱮᱱ ᱰᱚᱠᱩᱢᱮᱱᱴᱥ ᱢᱮᱱᱟᱜᱼᱟ ᱥᱮ, ᱱᱤᱛᱚᱜ ᱜᱤᱧ ᱚᱰᱚᱠ ᱜᱚᱫ ᱟᱢᱟ, ᱵᱩᱡᱽ ᱫᱟᱢ? ᱟᱨ ᱚᱱᱟ ᱤᱧᱟᱹᱜ 8 ᱢᱟᱥ ᱯᱚᱨᱮ ᱡᱟᱦᱟᱸᱭ ᱛᱟᱞᱟ ᱫᱟᱫᱟ ᱤᱧ ᱢᱟᱹᱡᱷᱤ ᱠᱟᱛᱮ, ᱥᱟᱨᱱᱟ ᱫᱷᱚᱨᱚᱢ ᱨᱮ ᱢᱟᱹᱡᱷᱤ ᱠᱟᱛᱮ ᱤᱧᱮ ᱵᱟᱯᱞᱟᱧ ᱠᱟᱱᱟᱭ, ᱡᱟᱱᱟᱢ ᱟᱭᱳ ᱵᱷᱟᱸᱰᱟᱱ ᱪᱷᱩᱛ ᱛᱟᱦᱮᱱ ᱛᱮ, ᱤᱧ ᱨᱮᱱ ᱚᱲᱟᱜ ᱜᱚᱝᱠᱮ ᱪᱟᱸᱫᱟ ᱦᱚᱯᱚᱱ ᱦᱮᱢᱵᱨᱚᱢ 4 ᱢᱟᱥ ᱰᱮᱞᱤᱵᱷᱟᱨᱤ ᱛᱟᱦᱮᱱ ᱛᱮ, ᱤᱧᱟᱹᱜ ᱜᱷᱚᱴᱚᱱᱟ 8 ᱢᱟᱥ ᱯᱚᱨᱮ ᱟᱡᱨᱮᱱ ᱠᱩᱲᱤ ᱜᱤᱫᱽᱨᱟᱹ ᱟᱹᱛᱩ ᱨᱮ ᱡᱟᱶᱟᱭ ᱠᱟᱱᱟ, ᱡᱚᱠᱷᱚᱱ ᱩᱱᱤ ᱵᱟᱯᱞᱟᱭᱮ ᱠᱟᱱᱟ ᱥᱮ ᱵᱟᱦᱟ ᱥᱟᱶ, ᱩᱱ ᱫᱚ ᱢᱮᱛᱟᱭ ᱠᱟᱱᱟ ᱠᱚ, "ᱟᱢ ᱨᱮᱱ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱟᱢ ᱨᱮᱱ ᱠᱩᱲᱤ ᱜᱤᱫᱽᱨᱟᱹ ᱵᱟᱯᱞᱟ ᱵᱟᱢ ᱧᱟᱢᱟ᱾" 3000 ᱴᱟᱠᱟ ᱠᱚ ᱡᱩᱨᱤᱢᱟᱱᱟ ᱠᱮᱫᱮᱭᱟ ᱟᱨ ᱠᱚ ᱵᱷᱟᱸᱰᱟᱱ ᱦᱚᱪᱚ ᱠᱮᱫᱮᱭᱟ, ᱛᱟᱨᱯᱚᱨ ᱵᱟᱯᱞᱟ᱾ ᱠᱚᱴᱷᱤᱱ ᱦᱤᱨᱚᱥᱛᱟ ᱛᱚ᱾ ᱟᱫᱚ ᱱᱤᱛᱚᱜ ᱤᱧ ᱦᱚᱸ ᱪᱮᱞᱮᱧᱡᱽ ᱤᱧ ᱪᱷᱩᱲᱟᱹᱣ ᱠᱟᱫᱟ, ᱱᱤᱛᱚᱜ ᱛᱤᱨᱮ ᱢᱩᱡᱟᱹ ᱜᱮ ᱪᱟᱞᱟᱜ, ᱜᱚᱴᱟ ᱵᱤᱥᱥᱚ ᱨᱮ ᱥᱟᱱᱛᱟᱲ ᱡᱟᱨᱟ ᱠᱚᱯᱮ, ᱡᱚᱛᱚ ᱫᱤᱱ ᱮᱲᱮ ᱵᱟᱯᱮ ᱡᱟᱨᱟᱭᱮᱫ ᱠᱚᱣᱟ, ᱩᱱᱠᱩ ᱢᱟᱹᱡᱷᱤ ᱠᱚ ᱵᱤᱥᱥᱚ ᱨᱮᱱ, ᱛᱚᱛᱚ ᱫᱤᱱ ᱮᱲᱮ ᱤᱧ ᱵᱷᱟᱸᱰᱟᱱ ᱫᱚ ᱵᱟᱯᱮ ᱵᱷᱟᱸᱰᱟᱱ ᱫᱟᱲᱮᱧᱟ, ᱟᱯᱮ ᱜᱮ ᱮᱲᱮᱧ ᱵᱷᱟᱸᱰᱟᱱ ᱯᱮᱭᱟ᱾ ᱦᱳᱭ᱾ ᱵᱟᱝ, ᱠᱤᱪᱷᱩ ᱜᱩᱞᱟ ᱡᱟᱭᱜᱟ ᱨᱮ ᱱᱚᱜᱼᱚᱭ, ᱪᱚᱞᱚ, ᱟᱵᱚᱣᱟᱜ ᱥᱤᱥᱴᱮᱢ ᱡᱟᱦᱟᱸ ᱢᱮᱱᱟᱜᱼᱟ, ᱚᱱᱟ ᱫᱚ ᱠᱤᱱᱛᱩ ᱟᱹᱰᱤ ᱠᱮᱴᱮᱡ ᱜᱮᱭᱟ᱾ ᱢᱮᱱᱠᱷᱟᱱ ᱱᱚᱜᱼᱚᱭ ᱡᱮ ᱢᱤᱫ ᱵᱟᱨᱭᱟ ᱡᱟᱦᱟᱸ ᱠᱟᱛᱷᱟ, ᱚᱱᱟ ᱪᱮᱫ ᱞᱟᱝ ᱨᱚᱯᱚᱲ ᱠᱟᱱᱟ, ᱚᱱᱟ ᱰᱟᱸᱰᱚᱢ ᱞᱮᱠᱟ ᱱᱤᱛᱚᱜ ᱮᱢ ᱞᱟᱹᱭ ᱠᱮᱫ ᱫᱚ, ᱚᱱᱟ ᱯᱚᱭᱥᱟ 3000 ᱴᱟᱠᱟ ᱛᱤᱱᱟᱹᱜ ᱠᱚ ᱡᱚᱨᱤᱢᱟᱱᱟ᱾ ᱦᱮᱸ, ᱰᱟᱸᱰᱚᱢ ᱠᱮᱫᱮ ᱠᱚ ᱟᱨ ᱵᱟᱲ ᱜᱮᱠᱚ ᱫᱚᱦᱚ ᱠᱟᱫᱮᱭᱟ᱾ ᱦᱮᱸ, ᱢᱟᱱᱮ ᱵᱤᱥᱟᱞ, ᱚᱱᱟ ᱫᱚ ᱨᱟᱡᱽᱱᱤᱛᱤᱠ ᱱᱚᱜᱼᱚ ᱱᱟ ᱥᱤᱥᱴᱮᱢ ᱨᱮ ᱢᱟᱱᱮ ᱱᱟᱥᱮᱱᱟᱜ ᱢᱟᱱᱮ ᱪᱮᱫ ᱞᱮᱠᱟ ᱪᱚᱝ ᱟᱴᱠᱚᱴ ᱨᱮ ᱵᱩᱡᱩᱜᱼᱟ᱾ ᱱᱚᱜᱼᱚᱭ ᱡᱮ ᱰᱟᱸᱰᱚᱢ ᱠᱚ ᱟᱨ ᱤᱭᱟᱹ ᱠᱚ, ᱱᱚᱣᱟ ᱟᱵᱚᱣᱟᱜ ᱥᱚᱢᱟᱡᱽ ᱨᱮ ᱦᱚᱭᱛᱳ ᱞᱟᱦᱟ ᱥᱮᱫᱟᱭ ᱠᱷᱚᱱ ᱫᱚ ᱢᱮᱱᱟᱜ ᱟᱠᱟᱫᱟ, ᱢᱮᱱᱠᱷᱟᱱ ᱱᱤᱛᱚᱜ ᱛᱤᱱᱟᱹᱜ ᱴᱟ ᱵᱷᱟᱹᱜᱤᱜ ᱠᱟᱱᱟ? ᱚᱱᱟ ᱢᱟᱱᱮ ᱮᱢᱚᱱ ᱵᱷᱟᱵᱽ ᱛᱮᱠᱚ ᱰᱟᱸᱰᱚᱢᱮᱫ ᱠᱚᱣᱟ, ᱪᱚᱞᱚ ᱰᱟᱸᱰᱚᱢ ᱡᱤᱱᱤᱥ ᱫᱚ ᱢᱤᱫᱴᱮᱱ ᱢᱤᱫ ᱯᱚᱠᱠᱷᱮ ᱫᱚ ᱴᱷᱤᱠᱟᱹᱱ ᱜᱮᱭᱟ, ᱢᱤᱫ ᱦᱤᱥᱟᱹᱵ ᱨᱮᱫᱚᱢ ᱧᱮᱞ ᱠᱷᱟᱡ ᱫᱚ᱾ ᱦᱮᱸ, ᱟᱫᱚ ᱢᱟᱱᱮ ᱡᱚᱛᱚ ᱡᱤᱱᱤᱥ ᱜᱮ ᱫᱚ ᱵᱟᱝ ᱴᱷᱤᱠᱟ, ᱡᱟᱦᱟᱸ ᱫᱚ ᱩᱱᱤ ᱫᱚ ᱡᱤᱣᱮᱫ ᱛᱮᱢ ᱜᱚᱡ ᱠᱟᱭ ᱠᱟᱱᱟ᱾ ᱦᱮᱸ, ᱚᱱᱟ ᱫᱚ ᱠᱤᱱᱛᱩ ᱮᱠᱴᱩᱠᱩ ᱮᱴᱟᱜ ᱨᱚᱠᱚᱢ ᱡᱤᱱᱤᱥ ᱠᱟᱱᱟ᱾ ᱪᱮᱫᱟᱜ ᱥᱮ ᱚᱱᱟ ᱨᱮᱭᱟᱜ ᱦᱚᱸ ᱢᱤᱫᱴᱮᱱ ᱞᱤᱢᱤᱴ ᱦᱚᱸ ᱛᱟᱦᱮᱸ ᱠᱟᱱᱟ, ᱪᱮᱫᱟᱜ ᱥᱮ ᱡᱤᱣᱮᱫ ᱛᱮᱢ ᱵᱷᱟᱸᱰᱟᱱ ᱠᱟᱱ, ᱱᱚᱣᱟ ᱫᱚ ᱚᱠᱟ ᱞᱮᱠᱟᱢ ᱵᱷᱟᱸᱰᱟᱱ ᱠᱟᱱ? ᱱᱟ, ᱟᱸᱡᱚᱢ ᱢᱮ, ᱟᱞᱮ ᱨᱮᱱ ᱢᱟᱨᱟᱝ ᱫᱟᱫᱟ ᱨᱮᱱ ᱢᱟᱨᱟᱝ ᱡᱟᱶᱟᱭ ᱜᱚᱝᱠᱮ ᱵᱚᱰᱰᱚᱭ ᱩᱛᱯᱟᱛ ᱠᱟᱱ ᱛᱟᱦᱮᱱᱟ, ᱛᱤᱱᱟᱹᱜ ᱵᱟᱨ ᱡᱮᱠᱚ ᱰᱟᱸᱰᱚᱢ ᱠᱮᱫᱮᱭᱟ, ᱵᱟᱠᱚ ᱠᱮᱴᱮᱡ ᱫᱟᱲᱮᱭᱟᱫᱮᱭᱟ᱾ ᱟᱪᱪᱷᱟ, ᱤᱧ ᱛᱩᱞᱩᱡ ᱢᱟ, ᱤᱧ ᱢᱟ ᱡᱚᱛᱚ ᱦᱚᱲ ᱠᱚ ᱵᱟᱲᱟᱭᱟ ᱡᱮ ᱱᱩᱭ ᱫᱚᱭ ᱵᱟᱹᱲᱤᱡ ᱜᱮᱭᱟ, ᱱᱩᱭ ᱵᱚᱭᱦᱟ ᱛᱩᱞᱩᱡ ᱵᱟᱭ ᱢᱮᱥᱟᱜᱼᱟ, ᱟᱹᱛᱩ ᱦᱚᱲ ᱛᱩᱞᱩᱡ ᱵᱟᱭ ᱢᱮᱥᱟᱜᱼᱟ, ᱢᱟᱹᱡᱷᱤ ᱵᱟᱵᱟ ᱠᱚ ᱛᱩᱞᱩᱡ ᱵᱟᱭ ᱢᱮᱥᱟᱜᱼᱟ, ᱢᱟᱱᱮ ᱤᱧ ᱜᱮ ᱦᱟᱸᱜ ᱥᱚᱢᱟᱡᱽ ᱵᱤᱨᱳᱫᱷᱤ᱾ ᱛᱚ ᱩᱱᱠᱩ ᱰᱟᱸᱰᱚᱢ ᱢᱟᱸᱰᱚᱢ ᱠᱟᱛᱮ ᱵᱟᱠᱚ ᱴᱟᱭᱤᱴ ᱫᱟᱲᱮᱭᱟᱫᱮᱭᱟ, ᱮᱢᱚᱱ ᱢᱤᱫᱴᱟᱝ ᱫᱤᱱ ᱥᱮᱴᱮᱨᱱᱟ, ᱤᱧ ᱦᱚᱸ ᱵᱤᱸᱰᱩᱡ ᱵᱟᱲᱟᱭᱤᱧ ᱠᱟᱱ ᱛᱟᱦᱮᱱᱟ, ᱵᱩᱡᱽ ᱫᱟᱢ᱾ ᱮᱢᱚᱱ ᱥᱟᱹᱨᱤ ᱨᱤᱧ ᱟᱹᱜᱩ ᱠᱮᱫᱮᱭᱟ, ᱱᱚᱝᱠᱟ ᱴᱟᱭᱤᱴ ᱱᱟᱴ ᱵᱚᱞᱴᱩᱧ ᱴᱟᱭᱤᱴ ᱤᱧ ᱴᱟᱭᱤᱴ ᱠᱮᱫᱮᱭᱟ, ᱵᱤᱱᱟᱹ ᱰᱟᱸᱰᱚᱢ ᱛᱤᱧ ᱴᱟᱭᱤᱴ ᱜᱚᱫ ᱠᱟᱫᱮᱭᱟ᱾ ᱤᱧ ᱫᱚ 1 ᱴᱟᱠᱟ ᱦᱚᱸ ᱵᱟᱹᱧ ᱦᱟᱛᱟᱣ ᱠᱟᱜᱼᱟ᱾ ᱟᱫᱚ ᱚᱱᱟ ᱦᱤᱥᱟᱹᱵ ᱛᱮ ᱤᱧᱤᱧ ᱢᱮᱱᱟ, ᱢᱟᱱᱮ ᱱᱚᱜᱼᱚᱭ ᱡᱮ ᱰᱟᱸᱰᱚᱢ ᱡᱟᱦᱟᱸ ᱥᱤᱥᱴᱮᱢ ᱟᱵᱚ ᱪᱟᱹᱞᱩ ᱢᱮᱱᱟᱜᱼᱟ, ᱱᱚᱣᱟ ᱫᱚ ᱪᱮᱫᱟᱜ ᱚᱱᱟ ᱢᱤᱫᱴᱮᱱ ᱥᱚᱥᱛᱟ ᱪᱟᱞᱟᱣ ᱞᱮᱠᱟ ᱩᱭᱦᱟᱹᱨ ᱠᱟᱱᱟ ᱥᱮ ᱱᱚᱝᱠᱟ ᱢᱟᱱᱮ ᱰᱟᱸᱰᱚᱢ ᱠᱟᱛᱮ ᱜᱮ ᱡᱚᱛᱚ ᱡᱤᱱᱤᱥ ᱥᱚᱡᱷᱮᱜᱼᱟ? ᱱᱚᱝᱠᱟ ᱛᱚ ᱵᱟᱝ ᱦᱩᱭ ᱫᱟᱲᱮᱭᱟᱜᱼᱟ᱾ ᱵᱟᱝ ᱦᱩᱭᱩᱜᱼᱟ ᱥᱮ, ᱛᱟᱦᱚᱞᱮ ᱛᱚ ᱫᱚᱢᱮ ᱥᱚᱡᱷᱮ ᱠᱚᱜᱼᱟ᱾ ᱚᱱᱟ ᱦᱚᱸ ᱢᱤᱫᱴᱮᱱ ᱠᱟᱱ ᱜᱮᱭᱟ᱾ ᱵᱟᱠᱚ ᱢᱮᱱᱟ ᱥᱚᱡᱷᱮ ᱠᱟᱛᱷᱟ ᱛᱮ ᱟᱹᱜᱩ ᱞᱮᱠᱷᱟᱱ ᱟᱭᱟᱜ ᱢᱚᱱᱮ ᱵᱟᱢ ᱥᱤᱫᱷᱟᱹ ᱞᱮᱛᱟᱭ ᱠᱷᱟᱱ ᱦᱚᱲ ᱫᱚ ᱪᱤᱠᱟᱹᱛᱮᱢ ᱥᱤᱫᱷᱟᱹᱭᱮᱭᱟ? ᱦᱮᱸ, ᱟᱨ ᱱᱚᱜᱼᱚᱭ ᱵᱚᱱ ᱢᱮᱱᱫᱟ ᱥᱮ ᱟᱵᱚ ᱦᱟᱱᱠᱩ ᱤᱭᱟᱹ, ᱱᱤᱛᱚᱜ ᱫᱚ ᱥᱚᱝᱵᱤᱫᱷᱟᱱ ᱯᱚᱨᱤᱪᱟᱞᱤᱛᱚ ᱟᱵᱚ ᱵᱚᱱ ᱯᱟᱲᱟᱜ ᱠᱟᱱᱟ ᱥᱮ, ᱠᱤᱱᱛᱩ ᱥᱚᱝᱵᱤᱫᱷᱟᱱ ᱛᱮ ᱟᱵᱚ ᱛᱚ ᱵᱟᱵᱚᱱ ᱯᱚᱨᱤᱪᱟᱞᱚᱱᱟ ᱫᱟᱲᱮᱭᱟᱫᱟ ᱢᱟᱲᱟᱝ ᱨᱮ ᱡᱚᱱᱢᱚ ᱠᱟᱛᱮ ᱨᱮᱦᱚᱸ᱾ ᱟᱵᱚ ᱥᱚᱝᱵᱤᱫᱷᱟᱱ ᱞᱟᱦᱟ ᱠᱷᱚᱡ ᱦᱚᱸ ᱦᱚᱲ ᱠᱟᱱ ᱨᱮᱦᱚᱸ ᱵᱚᱱ, ᱢᱮᱱᱠᱷᱟᱱ ᱥᱚᱝᱵᱤᱫᱷᱟᱱ ᱫᱚ ᱵᱟᱵᱚᱱ ᱯᱚᱨᱤᱪᱟᱞᱚᱱᱟ ᱫᱟᱲᱮᱭᱟᱫᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱚᱱᱟ ᱠᱟᱨᱚᱱ ᱛᱮ ᱱᱤᱛᱚᱜ ᱫᱚ ᱟᱢ ᱫᱚ ᱥᱚᱝᱵᱤᱫᱷᱟᱱ ᱫᱚ ᱡᱚᱛᱚ ᱴᱩᱠᱩ ᱥᱚᱢᱵᱷᱚᱵ ᱥᱚᱢᱟᱡᱽ ᱟᱹᱨᱤ ᱢᱟᱱᱟᱣ ᱠᱟᱛᱮ ᱥᱚᱝᱵᱤᱫᱷᱟᱱ ᱫᱚ ᱢᱟᱱᱟᱣ ᱜᱮ ᱞᱟᱜᱟᱣ ᱢᱮᱭᱟ᱾ ᱱᱤᱛᱚᱜ ᱡᱩᱜᱽ ᱨᱮᱫᱚ᱾ ᱵᱟᱝ, ᱱᱤᱛᱚᱜ ᱫᱚ ᱡᱚᱠᱷᱚᱱ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ, ᱢᱟᱱᱮ ᱥᱚᱝᱵᱤᱫᱷᱟᱱ ᱵᱤᱨᱳᱫᱷᱤ ᱠᱟᱛᱮ ᱫᱚ ᱥᱚᱢᱟᱡᱽ ᱫᱚ ᱦᱟᱸᱜ ᱵᱟᱝ ᱵᱚᱱ ᱞᱟᱦᱟ ᱫᱟᱲᱮᱭᱟᱜᱼᱟ᱾ ᱵᱟ, ᱵᱟ᱾ ᱦᱮᱸ, ᱟᱫᱚ ᱚᱸᱰᱮ ᱠᱷᱚᱱ ᱜᱮ ᱢᱟᱱᱮ ᱥᱚᱝᱵᱤᱫᱷᱟᱱ ᱨᱮᱱᱟᱜ ᱡᱟᱦᱟᱸ ᱥᱤᱠᱨᱤᱛᱤ ᱠᱟᱱᱟ, ᱚᱱᱟ ᱦᱤᱥᱟᱹᱵ ᱛᱮ ᱪᱟᱹᱞᱩ ᱠᱟᱛᱮ ᱜᱮ ᱟᱵᱚᱣᱟᱜ ᱦᱚᱸ ᱡᱮᱢᱚᱱ ᱟᱵᱚᱣᱟᱜ ᱡᱟᱦᱟᱸ ᱢᱮᱱᱟᱜ ᱠᱟᱫᱟ ᱟᱹᱨᱤᱪᱟᱹᱞᱤ, ᱱᱚᱣᱟ ᱠᱚ ᱵᱟᱝ ᱵᱟᱹᱲᱤᱡ ᱦᱚᱪᱚ ᱠᱟᱛᱮ, ᱚᱸᱰᱮ ᱠᱷᱚᱱ ᱜᱮ ᱢᱤᱫᱴᱮᱱ ᱥᱚᱞᱩᱥᱚᱱ ᱩᱰᱩᱝ ᱠᱟᱛᱮ ᱥᱚᱝᱵᱤᱫᱷᱟᱱ ᱛᱮ ᱛᱟᱲᱟᱢ ᱠᱷᱟᱡ ᱱᱚᱣᱟ ᱫᱚ ᱵᱮᱥ ᱰᱟᱦᱟᱨ ᱦᱩᱭᱩᱜᱼᱟ᱾ ᱟᱨ ᱢᱤᱫᱴᱮᱡ ᱵᱚᱭᱦᱟᱧ ᱞᱟᱹᱭᱟᱢ ᱠᱟᱱᱟ᱾ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱠᱚᱣᱟ, ᱧᱮᱞ ᱢᱮ, ᱮᱴᱟᱜ ᱮᱴᱟᱜ ᱥᱮ ᱟᱹᱰᱤ ᱠᱤᱪᱷᱩ ᱠᱷᱚᱵᱚᱨ ᱠᱚ ᱯᱟᱥᱱᱟᱣ᱾ ᱤᱧ ᱱᱚᱰᱮ ᱡᱮ ᱩᱱᱟᱹᱜ ᱫᱤᱱ ᱠᱷᱚᱱ ᱜᱚᱵᱮᱥᱚᱱᱟ ᱠᱟᱱᱟ, ᱯᱨᱚᱪᱟᱨ ᱫᱟ, ᱱᱚᱣᱟ ᱛᱤᱥ ᱨᱮ ᱛᱚᱛᱛᱷᱚ ᱛᱚᱛᱛᱷᱚ ᱵᱟᱠᱚ ᱦᱟᱛᱟᱣᱟ᱾ ᱮᱠᱢᱟᱛᱨᱚ ᱟᱢ ᱜᱮ ᱱᱚᱣᱟ ᱨᱮᱱᱟᱜ ᱤᱱᱟᱨ ᱢᱤᱱᱤᱝ ᱠᱟᱹᱴᱤᱡ ᱟᱢ ᱠᱟᱠᱩ ᱥᱟᱹᱫᱷᱩ ᱠᱟᱱ ᱦᱚᱛᱮᱡ ᱛᱮ ᱠᱟᱹᱴᱤᱡ ᱮᱢ ᱟᱸᱪ ᱮᱢ ᱧᱟᱢ ᱫᱚᱦᱚ ᱞᱮᱫ ᱛᱮ ᱤᱧᱮᱢ ᱵᱟᱝ, ᱞᱟᱦᱟ ᱛᱮᱫᱚ ᱤᱧ ᱫᱚ ᱥᱟᱹᱫᱷᱩ ᱠᱟᱱ ᱨᱮᱦᱚᱸ ᱢᱟᱱᱮ ᱚᱱᱠᱟ ᱫᱚ ᱵᱟᱹᱧ ᱯᱟᱹᱛᱭᱟᱹᱣ ᱠᱟᱱᱟ᱾ ᱢᱮᱱᱫᱟᱹᱧ ᱱᱩᱠᱩ ᱥᱟᱹᱫᱷᱩ ᱢᱟᱱᱮ ᱚᱱᱠᱟᱧ ᱢᱚᱱᱮᱭᱮᱫ ᱠᱚ ᱛᱟᱦᱮᱸ ᱥᱟᱹᱫᱷᱩ ᱫᱚ ᱠᱩᱲᱤᱭᱟᱹ ᱦᱚᱲ ᱠᱟᱱ ᱪᱚᱠᱚ ᱪᱮᱫ ᱪᱚ ᱠᱟᱹᱢᱤ ᱵᱟᱠᱚ ᱠᱟᱹᱢᱤᱭᱟ ᱚᱱᱟ ᱛᱮᱜᱮ ᱥᱟᱹᱫᱷᱩ ᱚᱰᱚᱠᱚᱜ ᱠᱚ᱾ ᱱᱚᱣᱟ ᱠᱟᱛᱷᱟ ᱢᱟᱱᱮ ᱱᱚᱝᱠᱟ ᱟᱨ ᱢᱮᱱ ᱦᱚᱧ ᱢᱮᱱ ᱵᱟᱲᱟ ᱠᱟᱫᱮᱭᱟ, ᱢᱮᱱᱫᱟᱹᱧ, "ᱦᱮᱸ ᱦᱳ ᱢᱟᱢᱟ, ᱟᱢ ᱫᱚ ᱠᱟᱹᱢᱤ ᱵᱟᱢ ᱠᱟᱹᱢᱤᱭᱟ, ᱰᱟᱺᱜᱩᱣᱟᱹ ᱛᱮᱦᱚᱸ ᱱᱤᱛᱚᱜ ᱦᱟᱲᱟᱢ ᱮᱱᱟ, ᱟᱢ ᱫᱚ ᱠᱩᱲᱤᱭᱟᱹ ᱠᱟᱱ ᱪᱚᱢ ᱪᱮᱫ ᱪᱚᱝ, ᱚᱲᱟᱜ ᱨᱮ ᱵᱟᱢ ᱠᱟᱹᱢᱤᱭᱟ, ᱛᱮᱢ ᱥᱟᱹᱫᱷᱩ ᱟᱠᱟᱱᱟ᱾" ᱟᱫᱚ ᱱᱚᱣᱟ ᱜᱮ ᱦᱩᱭᱩᱜᱼᱟ ᱵᱟᱠᱷᱟᱡ ᱟᱫᱚ ᱛᱟᱦᱚᱞᱮ ᱛᱮᱦᱮᱧ ᱱᱩᱱᱟᱹᱜ ᱜᱟᱱ ᱤᱭᱩᱴᱩᱵᱟᱨ ᱢᱮᱱᱟᱜ ᱠᱚᱣᱟ, ᱱᱤᱛᱚᱜ ᱯᱚᱨᱡᱚᱱᱛᱚ ᱤᱧ ᱡᱮ ᱱᱚᱜᱼᱚᱭ ᱮᱦᱚᱵ ᱠᱷᱚᱱ ᱥᱟᱹᱨᱤ ᱯᱨᱚᱪᱟᱨ ᱨᱮ ᱢᱤᱱᱟᱹᱧᱟ, ᱤᱧᱟᱹᱜ ᱵᱟᱠᱚ ᱯᱟᱥᱱᱟᱣᱟ᱾ ᱪᱮᱫᱟᱜ ᱠᱚ ᱧᱮᱞ ᱫᱟᱠᱚ ᱡᱩᱫᱤ ᱤᱧᱟᱹᱜ ᱠᱚ ᱯᱟᱥᱱᱟᱣᱟ, ᱛᱟᱦᱚᱞᱮ ᱱᱩᱭᱮ ᱞᱟᱹᱴᱩᱜ ᱠᱟᱱᱟ, ᱱᱩᱭ ᱯᱨᱟᱭᱳᱨᱤᱴᱤ ᱧᱟᱢ ᱮᱫᱟ᱾ ᱟᱫᱚ ᱟᱢᱮᱢ ᱯᱨᱟᱭᱳᱨᱤᱴᱤᱢ ᱤᱢᱟᱹᱧᱟ ᱟᱨ ᱵᱟᱢ ᱤᱢᱟᱹᱧᱟ, ᱤᱧᱟᱹᱜ ᱡᱟᱦᱟᱸ ᱵᱟᱥᱛᱚᱵᱚᱛᱟ, ᱤᱧᱟᱹᱜ ᱡᱟᱦᱟᱸ ᱥᱟᱹᱨᱤ ᱛᱮᱛᱮᱫ ᱤᱧ ᱨᱳᱡᱽᱜᱟᱨ ᱫᱚᱦᱚ ᱠᱟᱫᱟ ᱤᱧᱟᱹᱜ ᱢᱚᱞᱚᱝ ᱨᱮ, ᱚᱱᱟ ᱛᱚ ᱟᱨ ᱵᱟᱢ ᱦᱟᱛᱟᱣ ᱫᱟᱲᱮᱭᱟᱛᱤᱧᱟ᱾ ᱵᱟᱝ, ᱚᱱᱟ ᱦᱚᱸ ᱠᱟᱱ ᱜᱮᱭᱟ᱾ ᱢᱟᱱᱮ ᱱᱚᱣᱟ ᱠᱟᱛᱷᱟ ᱞᱮᱠᱟ ᱯᱨᱚᱛᱛᱮᱠᱴᱤ ᱡᱤᱱᱤᱥ ᱨᱮᱭᱟᱜ ᱯᱨᱚᱛᱛᱮᱠᱴᱤ ᱢᱤᱫᱴᱮᱱ ᱜᱩᱱᱟᱜᱩᱱ ᱵᱟᱝ ᱛᱟᱦᱮᱱᱟ? ᱦᱮᱸ, ᱦᱮᱸ᱾ ᱟᱢ ᱫᱚ ᱟᱢᱟᱜ ᱠᱟᱛᱷᱟ ᱛᱮ ᱤᱧᱟᱹᱜ ᱜᱩᱱᱟᱜᱩᱱ ᱫᱚ ᱵᱟᱢ ᱪᱟᱵᱟ ᱫᱟᱲᱮᱭᱟᱜᱼᱟ ᱥᱮ᱾ ᱵᱟᱝ᱾ ᱡᱮᱢᱚᱱ ᱡᱟᱦᱟᱸ ᱞᱮᱠᱟ ᱜᱮᱢ ᱢᱮᱱ, ᱢᱤᱫᱴᱮᱱ ᱫᱷᱤᱨᱤ ᱨᱮᱭᱟᱜ ᱦᱚᱸ ᱢᱤᱫᱴᱮᱱ ᱩᱱᱤᱭᱟᱜ ᱜᱩᱱᱟᱜᱩᱱ ᱢᱮᱱᱟᱜᱼᱟ, ᱦᱟᱥᱟ ᱨᱮᱭᱟᱜ ᱦᱚᱸ, ᱥᱟᱠᱟᱢ ᱨᱮᱭᱟᱜ ᱦᱚᱸ, ᱫᱟᱜ ᱨᱮᱭᱟᱜ ᱦᱚᱸ᱾ ᱦᱮᱸ, ᱦᱮᱸ᱾ ᱚᱱᱠᱟ ᱫᱚ ᱟᱢ ᱫᱚ ᱡᱟᱦᱟᱸ ᱛᱤᱱᱟᱹᱜ ᱮᱢ ᱴᱷᱮᱠᱨᱟᱣ ᱮ ᱨᱮᱦᱚᱸ ᱩᱱᱤᱭᱟᱜ ᱜᱩᱱᱟᱜᱩᱱ ᱫᱚ ᱵᱟᱢ ᱪᱟᱵᱟ ᱫᱟᱲᱮᱭᱟᱜᱼᱟ᱾ ᱟᱢ ᱫᱚᱢ ᱫᱟᱵᱟᱣ ᱮ ᱨᱮᱦᱚᱸ, ᱡᱟᱦᱟᱸ ᱞᱮᱠᱟᱭ ᱨᱮᱦᱚᱸ, ᱢᱮᱱᱠᱷᱟᱱ ᱩᱱᱤ ᱫᱚ ᱩᱱᱤ ᱜᱮ ᱛᱟᱦᱮᱱᱟ᱾ ᱟᱨ ᱩᱱᱤᱭᱟᱜ ᱡᱟᱦᱟᱸ ᱢᱩᱞ ᱠᱟᱹᱢᱤ ᱠᱟᱱᱟ, ᱛᱚ ᱵᱟᱹᱵᱩ ᱩᱱᱤ ᱫᱚᱭ ᱠᱟᱹᱢᱤ ᱜᱮᱭᱟ ᱚᱱᱠᱟ ᱜᱮ᱾ ᱦᱮᱸ᱾ ᱴᱷᱤᱠ ᱟᱪᱷᱮ? ᱟᱫᱚ ᱛᱟᱦᱚᱞᱮ ᱠᱷᱟᱱ ᱫᱚ ᱛᱮᱦᱮᱧ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱡᱩᱫᱤ ᱱᱚᱜᱼᱚᱭ ᱛᱮ ᱟᱢᱮᱢ ᱯᱟᱸᱡᱟ ᱠᱮᱜᱼᱟ, ᱡᱚᱛᱚ ᱤᱭᱩᱴᱩᱵᱟᱨ ᱠᱚ ᱡᱩᱫᱤ ᱱᱚᱣᱟ ᱤᱧᱟᱹᱜ ᱥᱟᱹᱨᱤ ᱛᱮᱛᱮᱫ, ᱱᱚᱣᱟ ᱫᱚ ᱤᱧ ᱞᱟᱹᱜᱤᱫ ᱛᱚ ᱵᱟᱝ ᱠᱟᱱᱟ ᱛᱚ, ᱜᱚᱴᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱟᱹᱜᱤᱫ᱾ ᱦᱮᱸ, ᱱᱚᱜᱼᱚ ᱱᱟ ᱛᱮᱛᱮᱫ ᱠᱟᱛᱷᱟ ᱡᱩᱫᱤ ᱡᱚᱛᱚ ᱦᱚᱲ ᱛᱮᱵᱚᱱ ᱯᱟᱥᱱᱟᱣᱟ, ᱛᱚ ᱱᱚᱜᱼᱚᱭ ᱛᱚᱧ ᱢᱮᱱᱫᱟ, ᱚᱠᱚᱭ ᱜᱚᱲᱚ ᱟᱨ ᱵᱟᱝ, ᱤᱧ ᱦᱚᱸ ᱚᱱᱟ ᱛᱟᱹᱣ ᱱᱤᱦᱟᱹᱛ ᱜᱮ ᱪᱟᱸᱫᱚ ᱵᱚᱸᱜᱟ ᱨᱚᱠᱠᱷᱟ, ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱪᱮᱱᱮᱞ ᱱᱤᱡᱮᱥᱥᱚ ᱚᱰᱚᱠᱮᱱ ᱛᱮ, ᱦᱮᱸ, ᱯᱨᱚᱛᱮᱠ ᱫᱤᱱ ᱵᱚᱱ ᱵᱟᱲᱟᱭ ᱫᱟᱲᱮᱭᱟᱜ ᱠᱟᱱᱟ, ᱵᱩᱡᱽ ᱫᱟᱢ? ᱦᱮᱸ᱾ ᱵᱟᱝ, ᱟᱹᱰᱤ ᱵᱮᱥ, ᱱᱚᱣᱟ ᱞᱟᱦᱟᱛᱮ ᱵᱟᱝ ᱛᱟᱦᱮᱸ ᱠᱟᱱ ᱠᱷᱟᱹᱛᱤᱨ ᱚᱱᱮᱠᱴᱟ ᱦᱚᱲ ᱵᱟᱠᱚ ᱵᱟᱲᱟᱭ ᱠᱟᱱ ᱛᱟᱦᱮᱱᱟ ᱱᱤᱛᱚᱜ᱾ ᱟᱪᱪᱷᱟ, ᱟᱨ ᱱᱤᱛᱚᱜ ᱱᱚᱣᱟ ᱪᱮᱱᱮᱞ ᱟᱹᱰᱤ ᱠᱚ ᱧᱮᱞ ᱮᱫᱟ ᱟᱨ ᱠᱚ ᱵᱩᱡᱽ ᱦᱚᱸᱠᱚ ᱵᱩᱡᱽ ᱫᱟᱲᱮᱭᱟᱜ ᱠᱟᱱᱟ᱾ ᱟᱨ ᱤᱧᱟᱹᱜ ᱫᱚ ᱯᱨᱚᱛᱮᱠ ᱫᱤᱱ ᱠᱚ ᱧᱮᱞᱟ᱾ ᱱᱚᱜᱼᱚᱭ ᱡᱮᱢᱚᱱ ᱫᱤᱱ ᱠᱟᱞᱚᱢ ᱟᱞᱮ ᱯᱷᱟᱭᱴᱟᱨ ᱢᱮ ᱨᱮᱱᱟᱜ ᱛᱤᱱᱟᱹᱜ, 9 ᱛᱟᱹᱨᱤᱠᱷ ᱨᱮᱞᱮ ᱵᱮᱱᱟᱣ ᱞᱮᱫᱟ ᱯᱷᱟᱭᱴᱟᱨ ᱜᱨᱩᱯ, ᱦᱮᱸ ᱥᱮ? ᱤᱧ ᱴᱷᱮᱱ ᱨᱩᱞ ᱨᱮᱡᱩᱞᱮᱥᱚᱱ ᱢᱮᱱᱟᱜᱼᱟ᱾ ᱛᱮᱦᱮᱧ ᱯᱷᱟᱭᱴᱟᱨ ᱜᱨᱩᱯ ᱨᱮᱱᱟᱜ ᱜᱚᱴᱟ ᱵᱤᱥᱥᱚ ᱫᱚᱨᱵᱟᱨ ᱨᱮ ᱠᱚ ᱵᱟᱲᱟᱭ ᱠᱟᱫᱟ, ᱱᱚᱜᱼᱚᱭ ᱡᱮ ᱯᱷᱤᱞᱰ ᱨᱤᱧ ᱚᱰᱚᱠ ᱞᱮᱱᱟ ᱫᱤᱱ ᱠᱟᱞᱚᱢ, ᱠᱩᱲᱤ ᱯᱚᱴᱟ ᱡᱟᱦᱟᱸ ᱠᱚ ᱢᱮᱛᱟᱦᱟᱛᱤᱧ ᱠᱟᱱ᱾ ᱦᱮᱸ, ᱟᱫᱚ ᱡᱚᱛᱚ ᱠᱚ ᱵᱟᱲᱟᱭ ᱠᱮᱫ ᱠᱷᱟᱱ, ᱟᱫᱚ ᱡᱟᱦᱟᱸᱭ ᱠᱚ ᱠᱤᱪᱷᱩ ᱢᱟᱱᱮ ᱚᱱᱮ ᱱᱤᱛᱚᱜ ᱫᱚ ᱤᱭᱩᱴᱤᱭᱩᱵ ᱛᱮᱫᱚ ᱟᱢ ᱫᱚ ᱫᱚᱨ ᱵᱟᱲᱦᱟᱣ, ᱦᱮᱸ? ᱠᱤᱱᱛᱩ ᱱᱤᱛᱚᱜ ᱫᱚ ᱚᱱᱟ ᱜᱮᱠᱚ ᱠᱚᱨᱟᱣ ᱫᱟ᱾ ᱟᱭᱟᱜ ᱱᱤᱡᱮᱨ ᱢᱤᱫᱴᱮᱱ ᱵᱟᱠᱚ ᱞᱟᱹᱭ ᱫᱟ ᱡᱮ ᱟᱭᱟᱜ ᱢᱤᱫᱴᱮᱱ ᱤᱭᱟᱹ ᱵᱟᱹᱲᱛᱤᱭᱟᱜ ᱛᱟᱭᱟ ᱟᱭᱟᱜ᱾ ᱦᱮᱸ᱾ ᱟᱫᱚ ᱛᱟᱦᱞᱮ ᱱᱤᱛᱚᱜ ᱫᱚᱠᱚ ᱢᱮᱱᱫᱟ, ᱴᱤᱠᱟᱹᱨᱟᱢ ᱥᱚᱨᱟᱣ ᱞᱮᱠᱷᱟᱱ ᱛᱟᱦᱞᱮ ᱤᱧᱟᱹᱜ ᱧᱩᱛᱩᱢ ᱦᱩᱭᱩᱜᱼᱟ᱾ ᱟᱨ ᱤᱛᱤᱦᱟᱥ ᱫᱚ ᱵᱟᱢ ᱤᱭᱟᱹ ᱫᱟᱲᱮᱭᱟᱜ ᱫᱚ, ᱱᱚᱰᱮ ᱨᱮᱡᱩᱞᱩᱥᱚᱱ ᱢᱮᱱᱟᱜᱼᱟ᱾ ᱟᱫᱚ ᱛᱟᱦᱞᱮ ᱤᱛᱤᱦᱟᱥ ᱫᱚ ᱵᱟᱢ ᱠᱟᱴᱟᱣ ᱫᱟᱲᱮᱭᱟᱜᱼᱟ᱾ ᱟᱫᱚ ᱟᱢ ᱫᱚ ᱱᱤᱛᱚᱜ ᱫᱚ ᱟᱢ ᱯᱷᱟᱭᱴᱟᱨᱚᱜ ᱢᱮ, ᱞᱟᱭᱴᱟᱨᱚᱜ ᱢᱮ, ᱤᱧᱟᱹᱜ ᱟᱯᱚᱛᱛᱤ ᱵᱟᱹᱱᱩᱜᱼᱟ, ᱢᱮᱱᱠᱷᱟᱱ ᱟᱢ ᱤᱧ ᱛᱚ ᱟᱨ ᱚᱸᱰᱮ ᱢᱩᱲᱩᱫ ᱨᱮᱯᱮ ᱫᱚᱦᱚ ᱞᱤᱫᱤᱧᱟ᱾ ᱯᱨᱮᱠᱴᱤᱠᱮᱞᱤ ᱨᱮ ᱛᱮ ᱠᱩᱲᱤ ᱯᱚᱴᱟᱣ ᱫᱚ ᱤᱧ ᱜᱮᱠᱚ ᱢᱮᱛᱟᱫᱤᱧ ᱛᱟᱦᱮᱱᱟ, ᱟᱯᱮ ᱛᱚ ᱟᱨ ᱵᱟᱠᱚ ᱢᱮᱱ ᱟᱠᱟᱫ ᱯᱮᱭᱟ᱾ ᱵᱟᱝ᱾ ᱦᱮᱸ? ᱟᱨ ᱚᱸᱰᱮ ᱦᱚᱸ ᱢᱤᱫᱴᱮᱱ ᱦᱟᱸᱜ ᱟᱯᱮ ᱚᱠᱚᱭ, ᱥᱟᱶᱛᱟ ᱮᱵᱷᱮᱱ ᱨᱮ ᱦᱟᱸᱜ ᱵᱷᱤᱰᱤᱭᱳ ᱨᱮᱧ ᱧᱮᱞ ᱞᱮᱫᱟ, ᱢᱤᱫᱴᱮᱱ ᱵᱷᱤᱰᱤᱭᱳ ᱟᱢᱟᱜ ᱜᱮ᱾ ᱦᱮᱸ᱾ ᱢᱟᱱᱮ ᱚᱸᱰᱮ ᱦᱟᱸᱜ ᱱᱚᱝᱠᱟ ᱦᱟᱸᱜ ᱠᱩᱠᱞᱤ ᱫᱚᱦᱚ ᱞᱮᱫᱟ ᱡᱮ ᱯᱷᱟᱭᱴᱟᱨ ᱜᱨᱩᱯ ᱠᱷᱚᱡ ᱫᱚ ᱦᱟᱸᱜ ᱟᱢ ᱫᱚᱠᱚ ᱩᱰᱩᱝ ᱠᱟᱜ ᱢᱮᱭᱟ, ᱦᱮᱸ ᱥᱮ? ᱦᱮᱸ, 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 ᱦᱮᱸ᱾ ᱚᱱᱟ ᱠᱟᱛᱷᱟ ᱢᱟᱱᱮ ᱤᱧ ᱤᱭᱟᱹ ᱠᱟᱫᱟ, ᱯᱷᱟᱭᱴᱟᱨ ᱜᱨᱩᱯ ᱫᱚ ᱦᱟᱸᱜ ᱤᱧ ᱡᱩᱲᱟᱹᱣ ᱛᱚ ᱡᱩᱲᱟᱹᱣ ᱜᱮ ᱢᱤᱱᱟᱹᱧᱟ, ᱢᱚᱦᱟᱫᱮᱵ ᱜᱚᱢᱠᱮ ᱥᱚᱸᱜᱮ ᱤᱭᱟᱹ ᱠᱟᱛᱮ ᱢᱟᱱᱮ ᱩᱱᱤ ᱜᱮ ᱡᱩᱲᱟᱹᱣ ᱠᱟᱫᱤᱧᱟ, ᱦᱮᱸ ᱥᱮ? ᱦᱮᱸ᱾ ᱟᱫᱚ ᱱᱤᱛᱚᱜ ᱦᱟᱸᱜ ᱩᱱᱠᱩᱣᱟᱜ ᱠᱟᱹᱢᱤ ᱠᱚ ᱫᱚ ᱡᱟᱦᱟᱸ ᱞᱮᱠᱟ ᱪᱟᱞᱟᱜ ᱠᱟᱱᱟ, ᱪᱟᱞᱟᱜ ᱠᱟᱱ ᱜᱮᱭᱟ, ᱨᱚᱯᱚᱲ ᱠᱟᱱ ᱜᱮᱭᱟ ᱠᱚ᱾ ᱢᱮᱱᱠᱷᱟᱱ ᱱᱚᱜᱼᱚ ᱱᱟ ᱚᱠᱟ ᱞᱮᱠᱟ ᱠᱟᱹᱢᱤ ᱪᱟᱞᱟᱜ ᱠᱟᱱᱟ, ᱱᱚᱣᱟ ᱫᱚ ᱥᱚᱴᱷᱤᱠ ᱵᱟᱹᱧ ᱢᱮᱱ ᱫᱟᱲᱮᱭᱟᱜ ᱠᱟᱱᱟ᱾ ᱢᱟᱱᱮ ᱦᱚᱸᱜᱼᱚᱭ ᱡᱮ ᱠᱤᱪᱷᱩ ᱠᱤᱪᱷᱩ ᱱᱚᱝᱠᱟ ᱢᱟᱱᱮ ᱦᱚᱲ ᱴᱷᱮᱱ ᱠᱷᱚᱱ ᱨᱤᱯᱳᱨᱴ ᱧᱟᱢᱚᱜ ᱠᱟᱱᱟ, ᱢᱟᱱᱮ ᱮᱴᱟᱜ ᱥᱮᱫ ᱠᱷᱚᱱ ᱡᱮ ᱟᱫᱟᱨᱥ ᱦᱚᱲ ᱠᱚᱠᱚ ᱞᱟᱹᱭᱫᱟ ᱯᱷᱟᱭᱴᱟᱨ ᱜᱨᱩᱯ ᱫᱚ ᱡᱩᱠᱛᱤ ᱦᱚᱸ ᱵᱟᱠᱚ ᱮᱢ ᱫᱟᱲᱮᱭᱟᱜ ᱠᱟᱱᱟ ᱟᱨ ᱥᱩᱫᱷᱩ ᱦᱚᱲ ᱠᱚ ᱯᱷᱳᱱ ᱠᱟᱛᱮ ᱢᱟᱱᱮ ᱡᱚᱛᱚ ᱦᱚᱲ ᱢᱤᱞᱟᱹᱣ ᱛᱮᱠᱚ ᱫᱷᱚᱢᱠᱟᱣᱮᱫ ᱠᱚᱣᱟ᱾ ᱛᱚ ᱱᱚᱣᱟ ᱫᱚ ᱪᱮᱫ ᱞᱮᱠᱟ ᱢᱟᱱᱮ ᱵᱮᱥ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱢᱟᱱᱮ ᱮᱠᱴᱩ ᱠᱚ, ᱢᱟᱱᱮ ᱱᱚᱝᱠᱟ ᱨᱮᱫᱚ ᱯᱷᱟᱭᱴᱟᱨ ᱜᱨᱩᱯ ᱨᱮᱱᱟᱜ ᱧᱩᱛᱩᱢ ᱛᱚ ᱢᱩᱨᱠᱷᱚᱛᱟ ᱞᱮᱠᱟ ᱵᱟᱝ ᱥᱟᱵᱤᱛᱚᱜᱼᱟ? ᱦᱮᱸ, ᱟᱫᱚ ᱡᱟᱦᱟᱸ ᱴᱷᱮᱱ ᱜᱩᱨᱩ ᱵᱟᱹᱱᱩᱜ ᱠᱚᱣᱟ, ᱯᱷᱟᱭᱴᱟᱨ ᱨᱮᱱ ᱛᱚ ᱡᱚᱛᱚ ᱠᱚᱛᱚ ᱯᱷᱟᱭᱴᱟᱨ, ᱩᱱᱤ ᱟᱝᱠᱷᱟ ᱜᱮᱢ ᱨᱚᱲ ᱠᱮᱫᱮᱭᱟ, ᱩᱱᱤ ᱡᱮᱢᱚᱱ ᱢᱟᱨᱟᱝ ᱠᱟᱛᱷᱟ ᱫᱚ ᱱᱚᱣᱟ ᱠᱟᱱ ᱜᱮᱭᱟ, ᱡᱟᱦᱟᱸ ᱡᱟᱭᱜᱟ ᱨᱮ ᱜᱩᱨᱩ ᱵᱟᱠᱚ ᱛᱟᱦᱮᱱᱟ, ᱛᱚ ᱪᱮᱫ ᱦᱩᱭᱩᱜᱼᱟ? ᱚᱱᱟ ᱦᱚᱸ ᱠᱟᱱ ᱜᱮᱭᱟ, ᱢᱟᱱᱮ ᱵᱟᱜᱟᱣ ᱞᱟᱹᱜᱤᱫ ᱦᱚᱲ ᱡᱩᱫᱤ ᱵᱟᱠᱚ ᱛᱟᱦᱮᱱᱟ, ᱛᱚ ᱰᱟᱝᱨᱟ ᱥᱟᱬ ᱫᱚ ᱤᱲᱠᱟᱹᱜ ᱜᱮᱭᱟ ᱠᱚ, ᱱᱚᱣᱟ ᱦᱚᱸ ᱠᱟᱱ ᱜᱮᱭᱟ ᱠᱟᱛᱷᱟ ᱨᱮᱭᱟᱜ ᱫᱚ ᱢᱤᱫᱴᱮᱱ᱾ ᱟᱫᱚ ᱚᱸᱰᱮ ᱫᱚ ᱠᱟᱱᱟ, ᱡᱟᱦᱟᱸ ᱴᱷᱮᱱ ᱨᱩᱞ ᱨᱮᱡᱩᱞᱮᱥᱚᱱ ᱵᱟᱹᱱᱩᱜᱼᱟ, ᱦᱮᱸ, ᱦᱚᱲᱟᱜ ᱮᱢ ᱧᱟᱢ ᱠᱮᱫᱟ, ᱢᱚᱪᱚᱜ ᱠᱮᱫᱟᱢ, ᱢᱚᱪᱚᱜ ᱠᱮᱫᱟᱢ, ᱯᱷᱤᱪᱟᱨᱮᱢ ᱡᱚᱫ ᱮᱱᱟ, ᱫᱟᱹᱲ ᱫᱟᱵ ᱠᱮᱫᱟᱢ᱾ ᱟᱫᱚ ᱟᱢ ᱫᱚ ᱪᱤᱠᱟᱹᱛᱮᱢ ᱵᱩᱡᱟ ᱚᱱᱟ ᱨᱮᱱᱟᱜ ᱨᱟᱥᱟ? ᱟᱢ ᱛᱮ ᱨᱳᱡᱽᱜᱟᱨ ᱠᱟᱛᱮ ᱥᱟᱹᱨᱤ ᱫᱷᱚᱨᱚᱢᱟᱢ ᱛᱚᱵᱮ ᱛᱚᱢ ᱵᱩᱡᱟ᱾ ᱦᱮᱸ? ᱚᱱᱟ ᱦᱚᱸ ᱠᱟᱱ ᱜᱮᱭᱟ᱾ ᱟᱨ ᱡᱮᱠᱳᱱᱳ ᱡᱤᱱᱤᱥ ᱨᱮᱜᱮ ᱨᱳᱡᱽᱜᱟᱨ ᱵᱟᱝ ᱛᱟᱦᱮᱱ ᱠᱷᱟᱱ ᱫᱚ ᱵᱟᱝ ᱴᱮᱠᱟᱜᱼᱟ ᱵᱮᱥᱤ ᱫᱤᱱ ᱫᱚ᱾ ᱚᱱᱟ ᱦᱚᱸ ᱠᱟᱱ ᱜᱮᱭᱟ ᱢᱤᱫᱴᱮᱱ ᱠᱟᱛᱷᱟ ᱫᱚ᱾ ᱟᱢᱟᱜ ᱵᱟᱝᱠᱷᱟᱱ ᱱᱚᱜᱼᱚᱭ ᱡᱮ ᱱᱚᱜᱼᱚᱭ ᱫᱤᱱ ᱠᱟᱞᱚᱢ ᱩᱱᱟᱹᱜ ᱠᱚᱥᱴᱚ ᱠᱟᱛᱮ ᱵᱤᱥᱥᱚ ᱫᱷᱚᱨᱢᱚ ᱥᱚᱢᱢᱮᱞᱚᱱ ᱵᱟᱨ ᱫᱷᱟᱣ, ᱵᱟᱨ ᱫᱷᱟᱣ, 25-26 ᱟᱨ ᱡᱩᱱ ᱨᱮ 2-2.5 ᱞᱟᱠᱷ ᱴᱟᱠᱟ ᱠᱷᱚᱨᱪᱟᱭᱮᱱᱟ᱾ ᱯᱷᱟᱭᱴᱟᱨ ᱜᱨᱩᱯ ᱯᱷᱟᱭᱴᱟᱨ ᱨᱮ 1 ᱴᱟᱠᱟ ᱜᱚᱲᱚ ᱵᱟᱠᱚ ᱮᱢ ᱟᱠᱟᱫᱼᱟ᱾ ᱱᱚᱜᱼᱚᱭ ᱡᱮ ᱱᱩᱠᱩᱞ ᱵᱟᱹᱵᱩ, ᱚᱱᱟᱛᱤᱧ ᱢᱮᱛᱟᱫᱮ ᱛᱟᱦᱮᱱᱟ ᱡᱮ, ᱟᱢᱮᱢ ᱵᱟᱫ ᱠᱟᱫᱤᱧᱟ ᱚᱠᱚᱭ ᱠᱚᱣᱟᱜ ᱠᱟᱛᱷᱟ ᱛᱮ, ᱟᱢ ᱠᱤ ᱢᱮᱱᱫᱟ ᱥᱚᱫᱚᱥᱥᱚ? ᱢᱮᱱᱫᱟ, ᱦᱮᱸ, ᱥᱚᱫᱚᱥᱥᱚ ᱠᱟᱹᱱᱟᱹᱧ᱾ ᱛᱤᱱᱟᱹᱜ ᱴᱟᱠᱟ ᱛᱮᱢ ᱥᱚᱫᱚᱥᱥᱚ ᱞᱮᱱᱟ? ᱵᱟᱭ ᱩᱛᱛᱚᱨ ᱫᱟ, ᱮᱢ ᱫᱟᱲᱮ ᱠᱟᱫᱤᱧᱟ᱾ ᱛᱟᱦᱞᱮ ᱵᱚᱭᱦᱟ, ᱤᱭᱩᱴᱤᱭᱩᱵ ᱨᱮᱫᱚ ᱜᱚᱲ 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 ᱵᱤᱥᱟᱞ ᱵᱷᱟᱥᱚᱱ ᱮᱢ ᱫᱟᱲᱮᱭᱟᱜᱼᱟ, ᱠᱤᱱᱛᱩ ᱯᱨᱮᱠᱴᱤᱠᱟᱞᱤ ᱠᱟᱹᱢᱤ ᱠᱟᱛᱮ ᱩᱫᱩᱜ ᱢᱮ᱾ ᱛᱟᱦᱞᱮ ᱚᱱᱟ ᱛᱮᱫᱚ ᱤᱧᱟᱹᱜ ᱫᱚ ᱟᱯᱚᱛᱛᱤ ᱫᱚ ᱵᱟᱹᱱᱩᱜᱼᱟ᱾ ᱟᱯᱮ ᱡᱟᱦᱟᱸ ᱞᱮᱠᱟ ᱛᱮᱜᱮ ᱟᱢ ᱫᱚ ᱥᱟᱹᱨᱤᱢ ᱯᱟᱥᱱᱟᱣ ᱮᱫᱟ, ᱱᱚᱣᱟ ᱫᱚ ᱴᱷᱤᱠ ᱜᱮᱭᱟ, ᱠᱤᱱᱛᱩ ᱨᱩᱞ ᱨᱮᱜᱩᱞᱮᱥᱚᱱ ᱪᱟᱞᱟᱣ ᱪᱷᱟᱲᱟ ᱛᱚ ᱟᱨ ᱛᱚ ᱥᱚᱨᱠᱟᱨ ᱫᱚ ᱵᱟᱭ ᱵᱟᱛᱟᱣ ᱛᱟᱢᱟ ᱥᱮ᱾ ᱟᱥᱚᱞ ᱡᱤᱱᱤᱥ ᱛᱚ ᱚᱱᱟ ᱜᱮᱛᱚ, ᱞᱟᱭᱤᱱ ᱢᱮᱱᱟᱜᱼᱟ ᱥᱮ, ᱡᱚᱛᱚ ᱨᱮᱭᱟᱜ ᱜᱮ ᱢᱤᱫᱴᱮᱱ ᱞᱟᱭᱤᱱ ᱢᱮᱱᱟᱜ ᱠᱟᱫᱟ᱾ ᱚᱱᱟ ᱞᱟᱭᱤᱱ ᱛᱮ ᱵᱟᱢ ᱪᱟᱞᱟᱣ ᱞᱮᱱᱠᱷᱟᱱ ᱛᱚ ᱨᱳᱰ ᱛᱮ ᱡᱩᱫᱤ ᱜᱟᱹᱰᱤ ᱵᱟᱢ ᱠᱷᱮᱛ ᱵᱟᱹᱫᱽ ᱛᱮ ᱪᱟᱞᱟᱜᱼᱟ, ᱵᱟᱝ ᱪᱟᱞᱟᱜᱼᱟ᱾ ᱟᱫᱚ ᱚᱱᱟ ᱢᱤᱫᱴᱮᱱ, ᱚᱱᱟ ᱠᱚ ᱵᱟᱝ ᱠᱚ ᱟᱲᱟᱜ ᱦᱚᱪᱚ ᱟᱹᱫᱤᱧᱟ ᱩᱱ ᱥᱚᱢᱚᱭ᱾ ᱤᱧ ᱫᱚ ᱡᱚᱛᱚ ᱜᱤᱧ ᱨᱮᱠᱚᱨᱰᱮᱫ ᱛᱟᱦᱮᱱᱟ ᱛᱚ, ᱟᱫᱚ ᱠᱤᱪᱷᱩ ᱫᱚ ᱜᱳᱯᱚᱱ, ᱢᱟᱱᱮ ᱠᱟᱹᱢᱤ ᱞᱮᱠᱷᱟᱱ ᱫᱚ ᱠᱟᱹᱢᱤ ᱵᱟᱹᱲᱤᱡᱚᱜ ᱜᱮᱭᱟ᱾ ᱟᱫᱚ ᱢᱮᱱ ᱫᱟᱠᱚ, ᱱᱚᱣᱟ ᱫᱚ ᱨᱮᱠᱚᱨᱰ ᱫᱚ ᱵᱟᱢ ᱧᱟᱢᱟ, ᱵᱟ ᱟᱲᱟᱜ ᱵᱟᱢ ᱧᱟᱢᱟ, ᱟᱞᱮ ᱡᱟᱦᱟᱸ ᱠᱚᱞᱮ ᱜᱟᱞᱢᱟᱨᱟᱣ ᱞᱮᱫᱟ, ᱵᱩᱡᱽ ᱫᱟᱢ? ᱦᱮᱸ ᱥᱮ? ᱟᱫᱚ ᱢᱮᱱᱫᱟ ᱠᱚᱢᱤᱴᱤ ᱵᱟᱝ ᱛᱟᱦᱮᱱᱟ, ᱠᱚᱢᱤᱴᱤ ᱨᱮ ᱥᱚᱵᱷᱟᱯᱚᱛᱤ ᱥᱮᱠᱨᱮᱴᱟᱨᱤ ᱵᱟᱠᱚ ᱛᱟᱦᱮᱱᱟ, ᱪᱟᱸᱫᱟ ᱵᱷᱮᱡᱟ ᱵᱟᱝ ᱛᱟᱦᱮᱱᱟ, ᱛᱟᱦᱚᱞᱮ ᱪᱮᱫ ᱞᱮᱲᱟᱛᱮ ᱠᱚᱢᱤᱴᱤ ᱪᱟᱞᱟᱜ ᱛᱟᱢᱟ, ᱟᱹᱲᱭᱟᱹ ᱰᱟᱝᱨᱤ ᱞᱮᱠᱟ? ᱚᱱᱟ ᱜᱮ ᱥᱚᱢᱵᱷᱚᱵ ᱠᱟᱱᱟ ᱜᱚᱝᱠᱮ? ᱚᱱᱟ ᱫᱚ ᱪᱤᱠᱟᱹᱛᱮ ᱥᱚᱢᱵᱷᱚᱵᱚᱜᱼᱟ? ᱡᱮᱠᱳᱱᱳ ᱡᱤᱱᱤᱥ ᱠᱚᱨᱛᱮ ᱜᱮᱞᱮ ᱢᱤᱫᱴᱮᱱ ᱡᱟᱦᱟᱸᱭ ᱛᱤᱸᱜᱩ ᱞᱟᱜᱟᱜ ᱢᱩᱞ ᱠᱷᱩᱱᱴᱤ ᱠᱤᱝᱵᱟ ᱡᱟᱦᱟᱱᱟᱜ, ᱟᱨ ᱚᱱᱟ ᱨᱮᱭᱟᱜ ᱛᱚ ᱪᱟᱸᱫᱟ ᱯᱷᱤᱸᱫᱟᱹ ᱵᱟᱝ ᱪᱟᱞᱟᱜ ᱠᱷᱟᱱ ᱟᱢ ᱚᱱᱟ ᱢᱤᱫᱴᱮᱱ ᱪᱟᱹᱞᱩᱜᱼᱟ ᱪᱤᱠᱟᱹᱛᱮ ᱚᱱᱟ? ᱦᱮᱸ, ᱟᱫᱚ ᱤᱧ ᱫᱚ ᱢᱟ ᱡᱩᱫᱤ ᱚᱱᱠᱟ ᱛᱮᱜᱮ ᱯᱮ ᱪᱟᱞᱟᱣ ᱫᱟᱲᱮᱭᱟᱜ ᱠᱷᱟᱱ, ᱧᱮᱞ ᱯᱮ, ᱤᱧᱟᱹᱜ ᱫᱚ ᱱᱤᱡᱮᱥᱥᱚ ᱚᱱᱟ ᱯᱳᱭᱞᱳ ᱡᱟᱦᱟᱸ ᱥᱟᱹᱨᱤ ᱯᱷᱟᱴᱟ ᱜᱨᱩᱯ ᱢᱟ ᱯᱟᱨᱢᱤᱥᱚᱱ ᱵᱟᱠᱚ ᱮᱢᱟᱜ ᱞᱮᱭᱟ, ᱵᱩᱡᱽ ᱫᱟᱢ? ᱦᱮᱸ, ᱚᱱᱟ ᱟᱱᱨᱮᱡᱤᱥᱴᱟᱨ ᱥᱮ, ᱟᱨ ᱩᱱ ᱢᱟᱨᱟᱝ ᱛᱟᱹᱣ ᱤᱧ ᱡᱚᱛᱚ ᱦᱚᱲ ᱠᱚ ᱵᱟᱲᱟᱭ ᱦᱚᱛᱮᱡ ᱛᱮ, ᱢᱟᱱᱮ ᱥᱟᱹᱨᱤ ᱫᱷᱚᱨᱚᱢ ᱯᱷᱟᱭᱴᱟᱨ ᱢᱟᱱᱮ ᱱᱚᱝᱠᱟ ᱢᱟᱱᱮ ᱞᱚᱞᱚ ᱦᱟᱛᱟᱝ ᱞᱮᱠᱟ ᱠᱚ ᱵᱩᱡᱽ ᱞᱮᱫᱟ ᱯᱨᱚᱥᱟᱥᱚᱱ ᱵᱤᱵᱷᱟᱜᱽ ᱦᱚᱸ, ᱵᱩᱡᱽ ᱫᱟᱢ? ᱟᱫᱚ ᱱᱚᱣᱟ ᱡᱟᱦᱟᱸ ᱱᱤᱛᱚᱜ ᱥᱟᱹᱨᱤ ᱫᱷᱚᱨᱚᱢ ᱯᱷᱟᱭᱴᱟᱨ ᱜᱨᱩᱯ ᱡᱟᱦᱟᱸ ᱪᱟᱞᱟᱜ ᱠᱟᱱᱟ, ᱱᱚᱣᱟ ᱜᱨᱩᱯ ᱫᱚ ᱱᱚᱝᱠᱟ ᱢᱟᱱᱮ ᱣᱤᱫᱟᱣᱩᱴ ᱤᱭᱟᱹ ᱠᱟᱛᱮ ᱜᱮ ᱢᱮᱱᱟᱜᱼᱟ ᱥᱮ ᱠᱳᱱᱳ ᱱᱚᱝᱠᱟ ᱨᱩᱞ ᱨᱮᱜᱩᱞᱮᱥᱚᱱ ᱛᱮ ᱪᱟᱞᱟᱜ ᱠᱟᱱᱟ? ᱱᱤᱛᱚᱜ ᱫᱚ ᱪᱮᱫ ᱦᱚᱸ ᱵᱟᱹᱱᱩᱜᱼᱟ, ᱨᱩᱞ ᱨᱮᱜᱩᱞᱮᱥᱚᱱ ᱛᱮ ᱤᱧ ᱴᱷᱮᱱ ᱜᱮᱛᱚ ᱛᱟᱦᱮᱸ ᱞᱮᱱᱟ, ᱤᱧ ᱠᱚ ᱡᱮ ᱦᱤᱞᱳᱜ ᱠᱚ ᱰᱤᱞᱤᱥᱴᱤᱝ ᱠᱟᱫᱤᱧᱟ ᱠᱚ, ᱮᱱ ᱥᱮᱫ ᱠᱷᱚᱱ ᱫᱚ ᱟᱫᱚ ᱚᱱᱟ ᱫᱚ ᱨᱩᱞ ᱨᱮᱜᱩᱞᱮᱥᱚᱱ ᱫᱚ ᱵᱟᱹᱱᱩᱜᱼᱟ᱾ ᱮᱢᱱᱤ ᱦᱚᱸ ᱠᱟᱹᱭᱡᱟᱹ ᱠᱷᱟᱹᱯᱟᱹᱨᱤ, ᱦᱚᱲ ᱛᱟᱯᱟᱢ ᱛᱩᱯᱩᱫ, ᱱᱚᱣᱟ ᱞᱮᱠᱟ ᱛᱮᱜᱮ ᱪᱟᱞᱟᱜᱼᱟ ᱱᱚᱣᱟ ᱫᱚ, ᱦᱮᱸ᱾ ᱟᱨ ᱡᱩᱠᱛᱤᱵᱟᱫᱤ ᱞᱮᱠᱟ ᱛᱮᱫᱚ, ᱢᱟᱱᱮ, ᱢᱟᱲᱟᱝ ᱡᱟᱦᱟᱸ ᱞᱮᱠᱟ ᱤᱧ ᱛᱟᱦᱮᱱ ᱨᱮ ᱡᱟᱦᱟᱸ ᱞᱮᱠᱟ ᱪᱟᱞᱟᱜ ᱠᱟᱱ ᱛᱟᱦᱮᱱᱟ, ᱚᱱᱠᱟ ᱫᱚ ᱵᱟᱝ ᱪᱟᱞᱟᱜ᱾ ᱱᱤᱛᱚᱜ ᱡᱟᱦᱟᱸ ᱞᱮᱠᱟ ᱠᱚ ᱞᱟᱹᱭᱫᱟ ᱡᱮ ᱯᱷᱟᱭᱴᱟᱨ ᱜᱨᱩᱯ ᱨᱮ ᱱᱚᱝᱠᱟ ᱛᱟᱦᱮᱸ ᱠᱟᱱᱟ ᱡᱮ ᱯᱷᱟᱭᱴᱟᱨ ᱜᱨᱩᱯ ᱫᱚ ᱵᱮᱱᱟᱣ ᱮᱱᱟ ᱪᱮᱠᱟ? ᱟᱫᱚ ᱩᱱᱠᱩ ᱫᱚ ᱦᱟᱸᱜ ᱱᱚᱣᱟ ᱠᱟᱛᱷᱟ ᱠᱚ ᱞᱟᱹᱭᱫᱟ ᱡᱮ ᱱᱚᱣᱟ ᱨᱮᱫᱚ ᱱᱚᱝᱠᱟ ᱡᱩᱠᱛᱤ ᱠᱟᱛᱮ ᱨᱚᱯᱚᱲ, ᱡᱟᱦᱟᱸᱭ ᱟᱵᱚᱣᱟᱜ ᱢᱟᱱᱮ ᱥᱟᱹᱨᱤ ᱫᱷᱚᱨᱚᱢ ᱠᱤ ᱱᱚᱣᱟ ᱵᱟᱨᱮᱛᱮ ᱡᱟᱦᱟᱸᱭ ᱟᱱᱯᱷᱟᱱ ᱡᱟᱦᱟᱱᱟᱜ ᱞᱟᱹᱞᱟᱹᱭ ᱠᱟᱱᱟᱭ, ᱛᱚ ᱩᱱᱤ ᱟᱵᱚ ᱡᱩᱠᱛᱤ ᱨᱮᱵᱚᱱ ᱟᱹᱜᱩᱭᱟ ᱟᱨ ᱵᱚᱱ ᱵᱩᱡᱷᱟᱹᱣᱮᱭᱟ᱾ ᱛᱚ ᱚᱱᱟ ᱢᱟ ᱦᱟᱸᱜ ᱥᱟᱹᱨᱤ ᱫᱷᱚᱨᱚᱢ ᱱᱚᱣᱟ ᱡᱟᱦᱟᱸ ᱡᱤᱱᱤᱥᱤᱧ ᱞᱟᱹᱭᱮᱫ, ᱱᱚᱣᱟ ᱫᱚ ᱦᱟᱸᱜ ᱛᱚ ᱩᱱᱠᱩ ᱯᱷᱟᱭᱴᱟᱨ ᱜᱨᱩᱯ ᱠᱚ ᱦᱟᱸᱜ ᱢᱟᱱᱮ ᱪᱮᱫ ᱞᱮᱠᱟ ᱪᱚᱧ ᱢᱟᱱᱮᱧ ᱧᱮᱞ ᱧᱟᱢ ᱮᱫᱟ ᱡᱮ ᱚᱱᱟ ᱡᱩᱠᱛᱤ ᱢᱚᱫᱽᱫᱷᱮ ᱫᱚ ᱵᱟᱠᱚ ᱦᱤᱡᱩᱜ ᱠᱟᱱᱟ ᱟᱠᱚ ᱜᱮ᱾ ᱟᱨ ᱢᱟᱱᱮ ᱱᱚᱜᱼᱚ ᱱᱟ ᱫᱚ ᱢᱤᱫᱴᱮᱱ ᱱᱮᱜᱮᱴᱤᱵᱷ ᱴᱟᱭᱤᱯ ᱞᱮᱠᱟ ᱧᱮᱞ ᱮᱫᱟ ᱡᱮ ᱚᱱᱮ ᱡᱮ ᱢᱤᱫᱴᱮᱱ ᱯᱮ ᱯᱩᱱ ᱦᱚᱲ ᱢᱤᱞᱟᱹᱣ ᱠᱟᱛᱮ ᱢᱤᱫ ᱦᱚᱲ ᱟᱢ ᱪᱮᱠᱟᱛᱮ ᱡᱩᱠᱛᱤᱢ ᱮᱢᱟᱭᱟ ᱩᱱᱤ ᱫᱚ? ᱩᱱᱤ ᱢᱟ ᱚᱞᱨᱮᱰᱤ ᱵᱷᱟᱜᱟᱣ ᱜᱮ ᱛᱟᱦᱮᱱᱟ ᱯᱮ ᱯᱩᱱ ᱦᱚᱲ ᱡᱟᱭᱜᱟ ᱥᱚᱸᱜᱮ᱾ ᱡᱩᱫᱤ ᱟᱪᱪᱷᱟ, ᱧᱮᱞ ᱢᱮ, ᱦᱮᱸ ᱥᱮ, ᱱᱤᱛᱚᱜ ᱤᱧ ᱚᱱᱟ ᱨᱮ ᱵᱟᱹᱱᱩᱜ ᱠᱟᱫᱤᱧᱟ, ᱛᱟᱦᱞᱮ ᱤᱧ ᱪᱮᱫᱟᱜ ᱩᱱᱟᱹᱜ ᱠᱚ ᱯᱟᱸᱡᱟᱧ ᱠᱟᱱᱟ? ᱤᱧ ᱢᱟ ᱠᱳᱱᱳ ᱜᱨᱩᱯ ᱨᱮᱜᱮ ᱵᱟᱹᱱᱩᱜ ᱠᱟᱫᱤᱧᱟ, ᱵᱟᱠᱚ ᱫᱚᱦᱚ ᱠᱟᱫᱤᱧᱟ, ᱮᱠᱞᱟ ᱛᱮᱜᱮ ᱛᱚᱧ ᱯᱷᱟᱭᱴᱟᱨ ᱮᱫᱟ᱾ ᱟᱫᱚ ᱦᱳᱭᱛᱳ ᱦᱟᱸᱜ ᱱᱚᱣᱟ ᱨᱚᱯᱚᱲ ᱡᱩᱫᱤ ᱦᱟᱸᱜ ᱯᱷᱟᱭᱴᱟᱨ ᱜᱨᱩᱯ ᱠᱚ ᱟᱸᱡᱚᱢᱟ, ᱛᱟᱦᱞᱮ ᱦᱳᱭᱛᱳ ᱤᱧ ᱦᱚᱸ ᱯᱷᱳᱱ ᱠᱟᱛᱮ ᱠᱚ ᱢᱤᱛᱟᱹᱧ ᱫᱟᱲᱮᱭᱟᱜᱼᱟ, ᱪᱮᱫ ᱮᱢ ᱜᱚᱞᱯᱚᱜ ᱠᱟᱱᱟ, ᱪᱮᱫ ᱵᱟᱝ, ᱦᱮᱸ ᱥᱮ? ᱟᱨᱮ, ᱚᱱᱟ ᱫᱚ ᱤᱧ ᱴᱷᱮᱱ ᱰᱚᱠᱩᱢᱮᱱᱴᱥ ᱢᱮᱱᱟᱜᱼᱟ, ᱟᱢ ᱫᱚ ᱪᱮᱫ ᱮ ᱫᱷᱚᱢᱠᱟᱣ ᱢᱮ? ᱤᱧ ᱟᱜᱮ ᱫᱷᱚᱢᱠᱟᱣᱤᱧ ᱢᱮᱥᱮ, ᱪᱮᱫ ᱞᱮᱠᱟᱱ ᱠᱚᱲᱟ ᱠᱟᱱᱟᱧ, ᱧᱮᱞᱮ ᱠᱟᱱᱟ ᱦᱟᱸᱜ, ᱡᱩᱫᱤ ᱪᱮᱫᱟᱜ ᱥᱮ ᱢᱟᱱᱮ ᱤᱧᱟᱹᱜ ᱛᱚᱨᱚᱯ ᱥᱮᱫ ᱠᱷᱚᱱ ᱚᱱᱟ ᱫᱚᱧ ᱢᱮᱱᱫᱟ, ᱱᱚᱜᱼᱚᱭ ᱡᱮ ᱢᱤᱫᱴᱮᱱ ᱯᱷᱟᱭᱴᱟᱨ ᱜᱨᱩᱯ ᱛᱤᱱᱟᱹᱜ ᱢᱚᱡᱽ ᱢᱤᱫᱴᱮᱱ ᱥᱟᱹᱨᱤ ᱫᱷᱚᱨᱚᱢ ᱯᱟᱥᱱᱟᱣ ᱨᱮᱭᱟᱜ ᱢᱤᱫᱴᱮᱱ ᱯᱷᱟᱭᱤᱴ ᱮᱫᱟ, ᱦᱮᱸ ᱥᱮ? ᱦᱮᱸ᱾ ᱢᱮᱱᱠᱷᱟᱱ ᱯᱷᱟᱭᱤᱴ ᱛᱟᱞᱟ ᱨᱮᱦᱚᱸ ᱛᱚ ᱢᱤᱫᱴᱮᱱ ᱡᱩᱠᱛᱤ ᱛᱟᱦᱮᱸ ᱫᱚᱨᱠᱟᱨ ᱥᱮ᱾ ᱢᱤᱫᱴᱮᱱ ᱦᱚᱲ ᱟᱢ ᱡᱩᱫᱤ ᱠᱩᱞᱤ ᱢᱮᱭᱟ ᱡᱮ ᱟᱢ ᱥᱟᱹᱨᱤ ᱫᱷᱚᱨᱚᱢ ᱯᱷᱟᱭᱴᱟᱨ ᱜᱨᱩᱯ ᱪᱮᱫ ᱠᱟᱨᱚᱱ ᱛᱮᱢ ᱵᱮᱱᱟᱣ ᱠᱮᱫᱟ ᱟᱨ ᱟᱢᱟᱜ ᱢᱩᱞ ᱱᱤᱛᱤ ᱪᱮᱫ ᱠᱟᱱ ᱛᱟᱢᱟ ᱱᱚᱣᱟ ᱨᱮᱭᱟᱜ, ᱩᱱᱤ ᱡᱩᱫᱤ ᱟᱢᱮ ᱠᱩᱞᱤ ᱢᱮᱭᱟ, ᱛᱚ ᱟᱢ ᱡᱩᱫᱤ ᱡᱩᱠᱛᱤ ᱵᱟᱢ ᱮᱢ ᱫᱟᱲᱮᱭᱟᱜᱼᱟ ᱡᱮ ᱟᱞᱮ ᱫᱚ ᱱᱚᱣᱟ ᱠᱟᱱᱟ, ᱦᱮᱸ ᱥᱮ? ᱟᱨ ᱚᱸᱰᱮ ᱡᱩᱫᱤ ᱠᱚ ᱢᱮᱛᱟᱢᱟ, ᱟᱢᱨᱮᱱ ᱥᱚᱵᱷᱟᱯᱚᱛᱤ ᱥᱮᱠᱨᱮᱴᱟᱨᱤ ᱫᱚ ᱚᱠᱚᱭ ᱠᱟᱱᱟ ᱠᱚ? ᱦᱳᱭ, ᱱᱚᱣᱟ ᱚᱵᱚᱥᱥᱳᱭ ᱠᱚ ᱠᱩᱞᱤ ᱫᱟᱲᱮᱭᱟᱢᱟ᱾ ᱟᱫᱚ ᱱᱚᱣᱟ ᱛᱮᱫᱚ ᱟᱢᱟᱜ ᱫᱳᱥ ᱵᱟᱹᱱᱩᱜᱼᱟ᱾ ᱡᱩᱫᱤ ᱡᱟᱦᱟᱸᱭ ᱡᱟᱦᱟᱸᱴᱟᱜ ᱠᱚ ᱢᱮᱛᱟᱢᱟ, ᱤᱧ ᱫᱚ ᱠᱤᱱᱛᱩ ᱧᱮᱞ ᱢᱮ, ᱤᱧ ᱫᱚᱢ ᱯᱷᱳᱱ ᱠᱟᱫᱟ ᱢᱟᱱᱮᱧ ᱟᱲᱟᱜ ᱢᱮᱭᱟ᱾ ᱦᱮᱸ᱾ ᱡᱟᱦᱟᱸᱭ ᱠᱟᱱ ᱜᱮᱭᱟᱢ, ᱟᱨ ᱢᱤᱫᱴᱮᱱ ᱡᱤᱱᱤᱥ ᱟᱸᱡᱚᱢᱚᱜ ᱠᱟᱱᱟ, ᱱᱚᱜᱼᱚᱭ ᱡᱮ ᱣᱤᱫᱟᱣᱩᱴ ᱤᱭᱟᱹᱛᱮ ᱪᱟᱞᱟᱜ ᱠᱟᱱᱟ ᱢᱟᱱᱟᱣ ᱫᱤᱱ, ᱠᱟᱛᱷᱟᱨ ᱢᱟᱱᱮ, ᱪᱚᱞᱚ ᱦᱟᱸᱜ ᱢᱤᱫᱴᱮᱱ ᱱᱟᱥᱮᱱᱟᱜ ᱥᱚᱝᱵᱤᱫᱷᱟᱱ ᱴᱟᱭᱤᱯ ᱨᱮᱞᱟᱝ ᱪᱟᱞᱟᱣ ᱞᱮᱱ ᱜᱮ, ᱦᱮᱸ ᱥᱮ? ᱦᱮᱸ᱾ ᱱᱚᱜᱼᱚᱭ ᱡᱮ ᱚᱱᱟ ᱨᱮ ᱠᱳᱱᱳ ᱨᱮᱡᱤᱥᱴᱟᱨ ᱦᱚᱸ ᱵᱟᱹᱱᱩᱜᱼᱟ, ᱠᱳᱱᱳ ᱥᱚᱵᱷᱟᱯᱚᱛᱤ ᱦᱚᱸ ᱵᱟᱹᱱᱩᱜ ᱠᱚᱣᱟ, ᱠᱳᱱᱳ ᱥᱮᱠᱨᱮᱴᱟᱨᱤ ᱦᱚᱸ ᱵᱟᱹᱱᱩᱜ ᱠᱚᱣᱟ, ᱦᱮᱸ ᱥᱮ? ᱦᱮᱸ᱾ ᱪᱚᱞᱚ, ᱛᱮᱦᱤᱧ ᱟᱢ ᱯᱮ ᱯᱩᱱ ᱦᱚᱲ ᱡᱟᱣᱨᱟ ᱠᱟᱛᱮ ᱢᱤᱫ ᱦᱚᱲᱮᱢ ᱫᱷᱚᱢᱠᱟᱣ ᱠᱟᱱᱟ, ᱦᱳᱭᱛᱳ ᱮᱢᱚᱱ ᱢᱤᱫᱴᱮᱱ ᱫᱷᱚᱢᱠᱤ ᱞᱮᱠᱟ ᱡᱤᱱᱤᱥᱮᱢ ᱮᱢᱟ ᱫᱮᱭᱟ, ᱡᱟᱛᱮ ᱩᱱᱤ ᱟᱡ ᱠᱚᱥᱴᱚᱭ ᱵᱩᱡᱽ ᱠᱮᱫᱟ, ᱩᱱᱤ ᱱᱚᱝᱠᱟ ᱦᱚᱸᱭ ᱫᱟᱲᱮᱭᱟᱜᱼᱟ, ᱡᱩᱫᱤ FIR ᱠᱮᱫᱟᱭ, ᱛᱟᱦᱚᱞᱮ ᱚᱱᱟ ᱜᱨᱩᱯ ᱵᱷᱤᱛᱤᱨ ᱨᱮ ᱢᱤᱫᱴᱮᱱ ᱦᱟᱞᱮ ᱰᱟᱞᱮ ᱞᱮᱠᱟ ᱟᱵᱚᱦᱟᱣᱟ ᱵᱟᱝ ᱦᱩᱭ ᱫᱟᱲᱮᱭᱟᱜᱼᱟ? ᱢᱤᱫ ᱯᱩᱨᱟᱹ ᱦᱟᱞᱮ ᱰᱟᱞᱮ᱾ ᱫᱤᱱ ᱠᱟᱞᱚᱢ ᱡᱮᱢᱚᱱ ᱤᱧ ᱠᱟᱹᱢᱤ ᱨᱮᱜᱮ ᱵᱟᱠᱚ ᱜᱚᱲᱚ ᱟᱹᱫᱤᱧᱟ, ᱛᱟᱦᱚᱞᱮ ᱢᱚᱪᱟ ᱨᱮᱫᱚ ᱚᱱᱠᱟᱢ ᱛᱟᱯᱟᱢᱟ ᱛᱩᱯᱩᱫᱟᱢ, ᱟᱨ ᱤᱧ ᱥᱚᱢᱯᱟᱫᱚᱠ ᱞᱮᱠᱟᱛᱤᱧ ᱛᱟᱦᱮᱸ ᱞᱮᱱᱟ, ᱤᱧ ᱵᱟᱠᱚ ᱥᱟᱵᱤᱧᱟ, ᱤᱧ ᱛᱚ ᱚᱱᱮ ᱵᱚᱨᱚ ᱯᱟᱛᱟ ᱨᱮᱱᱟᱜ ᱠᱚ ᱤᱭᱟᱹ ᱟᱹᱫᱤᱧ ᱛᱟᱦᱮᱱᱟ᱾ ᱦᱳᱭ ᱛᱚ᱾ ᱚᱱᱟ ᱠᱟᱛᱷᱟ ᱜᱮ ᱦᱩᱭᱩᱜ ᱠᱟᱱᱟ᱾ ᱱᱚᱜᱼᱚᱭ ᱡᱮ ᱱᱤᱛᱚᱜ ᱜᱨᱩᱯ ᱨᱮ ᱡᱟᱦᱟᱸ ᱛᱤᱱᱟᱹᱜ ᱜᱮ ᱡᱩᱲᱟᱹᱣ ᱢᱮᱱᱟᱜ ᱠᱚᱣᱟ, ᱡᱩᱫᱤ ᱚᱱᱟ ᱜᱨᱩᱯ ᱧᱩᱛᱩᱢ ᱛᱮᱜᱮ ᱠᱳᱱᱳ FIR ᱪᱟᱞᱟᱜᱼᱟ ᱡᱮ ᱱᱚᱣᱟ ᱡᱟᱭᱜᱟ ᱨᱮ ᱱᱚᱝᱠᱟ, ᱟᱨ ᱵᱷᱚᱵᱤᱥᱥᱚᱛ ᱨᱮ ᱡᱩᱫᱤ ᱵᱟᱹᱧ ᱢᱮᱱᱫᱟ ᱡᱮ ᱦᱩᱭ ᱵᱟᱲᱟᱜ ᱜᱮᱭᱟ, ᱚᱱᱟ ᱠᱟᱨᱚᱱ ᱛᱮ ᱩᱱᱠᱩᱣᱟᱜ ᱴᱚᱨᱪᱟᱨ ᱡᱩᱫᱤ ᱢᱤᱫᱴᱮᱱ ᱦᱚᱲ ᱠᱳᱱᱳ ᱠᱟᱨᱚᱱ ᱛᱮ ᱦᱚᱭᱛᱳ ᱜᱚᱡ ᱱᱟᱭ ᱠᱤᱝᱵᱟ ᱡᱟᱦᱟᱸ ᱞᱮᱠᱟᱭᱮᱱ ᱜᱮᱭᱟᱭ, ᱦᱮᱸ ᱥᱮ? ᱟᱨ ᱡᱩᱫᱤ ᱚᱱᱟ ᱥᱤᱠᱷᱱᱟᱹᱛ ᱡᱮ ᱯᱷᱟᱭᱴᱟᱨ ᱜᱨᱩᱯ ᱦᱚᱛᱮᱡ ᱛᱮ ᱱᱚᱣᱟ ᱡᱤᱱᱤᱥ ᱱᱚᱣᱟ ᱜᱷᱚᱴᱟᱣ ᱠᱟᱱᱟ, ᱱᱚᱣᱟ ᱫᱚ ᱵᱟᱹᱧ ᱢᱮᱱᱫᱟ ᱡᱮ ᱦᱩᱭᱩᱜ ᱜᱮᱭᱟ, ᱢᱟᱱᱮ ᱮᱠᱡᱟᱢᱯᱮᱞ ᱛᱷᱨᱩ ᱛᱤᱧ ᱢᱮᱱᱫᱟ, ᱦᱮᱸ ᱥᱮ? ᱦᱮᱸ, ᱦᱮᱸ, ᱦᱮᱸ᱾ ᱛᱚ ᱚᱱᱟ ᱨᱮᱱ ᱡᱟᱦᱟᱸ ᱛᱤᱱᱟᱹᱜ ᱥᱚᱫᱚᱥᱥᱚ ᱢᱮᱱᱟᱜ ᱠᱚᱣᱟ, ᱱᱤᱛᱚᱜ ᱡᱟᱦᱟᱸ ᱜᱨᱩᱯ ᱨᱮ ᱡᱟᱦᱟᱸᱭ ᱮᱰᱢᱤᱱ ᱢᱮᱱᱟᱜ ᱠᱚᱣᱟ ᱥᱮ ᱡᱟᱦᱟᱸᱭ ᱡᱩᱲᱟᱹᱣ ᱢᱮᱱᱟᱜ ᱠᱚᱣᱟ ᱚᱱᱟ ᱥᱚᱸᱜᱮ, ᱛᱚ ᱱᱩᱠᱩ ᱪᱮᱛᱟᱱ ᱨᱮ ᱤᱯᱷᱮᱠᱴ ᱵᱟᱝ ᱯᱟᱲᱟᱣ ᱛᱟᱭᱟ ᱢᱤᱫ ᱫᱤᱱ? ᱯᱩᱨᱟᱹ ᱯᱟᱲᱟᱜᱼᱟ᱾ ᱱᱚᱜᱼᱚᱭ ᱛᱚ ᱚᱸᱰᱮ ᱫᱚ ᱢᱤᱫᱴᱤᱧ ᱟᱲᱟᱜ ᱠᱟᱫᱟ, ᱠᱚᱢᱚᱞ ᱦᱟᱸᱥᱫᱟᱜ ᱥᱮ ᱢᱩᱨᱢᱩ ᱠᱚ ᱜᱚᱡᱮ ᱠᱟᱱ ᱛᱟᱦᱮᱱ ᱥᱟᱨᱱᱟ ᱨᱮ, ᱦᱟᱱᱟ ᱤᱭᱟᱹ ᱨᱮ, ᱦᱮᱸ, ᱚᱱᱟ ᱤᱭᱟᱹ ᱴᱨᱮᱱ ᱪᱮᱛᱟᱱ ᱨᱮ᱾ ᱦᱳᱭ᱾ ᱦᱮᱸ, ᱚᱱᱟ ᱧᱮᱞ ᱢᱮᱧ ᱟᱲᱟᱜ ᱠᱟᱫᱟ᱾ ᱛᱟᱦᱚᱞᱮ ᱟᱢ ᱱᱚᱜᱼᱚᱭ ᱡᱮᱢᱚᱱ ᱤᱧ ᱛᱮᱦᱮᱧ ᱚᱱᱟ ᱫᱤᱱ ᱠᱟᱞᱚᱢ ᱡᱩᱫᱤ ᱚᱱᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱨᱮᱡᱤᱥᱴᱟᱨ ᱨᱮ ᱵᱟᱝ ᱛᱟᱦᱮᱸ ᱠᱚᱜ ᱛᱤᱧᱟᱹ ᱥᱮ, ᱱᱩᱠᱩ ᱡᱟ ᱠᱚ ᱫᱟᱹᱲ ᱵᱟᱹᱜᱤ ᱦᱚᱴᱚ ᱟᱹᱫᱤᱧ ᱛᱟᱦᱮᱱᱟ ᱥᱮ, ᱢᱟᱱᱮ ᱦᱚᱲ ᱫᱟᱜ ᱨᱮᱠᱚ ᱩᱱᱩᱢ ᱜᱚᱡᱟ, ᱤᱧ ᱫᱚ ᱜᱷᱩᱴᱩ ᱨᱮᱠᱚ ᱩᱱᱩᱢ ᱜᱚᱡ ᱞᱤᱫᱤᱧᱟ ᱠᱚ᱾ ᱜᱷᱩᱴᱩ ᱨᱮ᱾ ᱵᱟᱥᱛᱚᱵᱤᱠ ᱜᱮ ᱚᱱᱟ ᱦᱚᱸ ᱢᱤᱫᱴᱮᱱ ᱠᱤᱱᱛᱩ ᱟᱹᱰᱤ ᱢᱟᱨᱟᱝ ᱠᱟᱛᱷᱟ᱾ ᱪᱮᱫᱟᱜ ᱥᱮ ᱢᱟᱱᱮ ᱡᱮ ᱠᱳᱱᱳ ᱡᱤᱱᱤᱥ ᱜᱮ ᱢᱤᱫᱴᱮᱱ ᱜᱨᱩᱯ ᱮᱢ ᱪᱟᱞᱟᱣ ᱠᱮᱫ ᱟᱨ ᱡᱟᱦᱟᱱᱟᱜ ᱜᱮᱢ ᱪᱟᱞᱟᱣ ᱠᱮᱫ, ᱢᱤᱫᱴᱮᱱ ᱥᱚᱵᱷᱟᱯᱚᱛᱤ ᱥᱮᱠᱨᱮᱴᱟᱨᱤ, ᱚᱱᱟ ᱪᱟᱹᱞᱩ ᱨᱮᱱ ᱡᱟᱦᱟᱸᱭ ᱢᱩᱞ ᱵᱚᱠᱛᱟ ᱡᱩᱫᱤ ᱵᱟᱠᱚ ᱛᱟᱦᱮᱱᱟ, ᱡᱟᱦᱟᱸ ᱨᱩᱞ ᱨᱮᱜᱩᱞᱮᱥᱚᱱ ᱡᱩᱫᱤ ᱵᱟᱝ ᱛᱟᱦᱮᱱᱟ, ᱢᱮᱱᱠᱷᱟᱱ ᱪᱟᱞᱟᱜᱼᱟ ᱪᱮᱠᱟᱛᱮ? ᱚᱱᱟ ᱢᱟ ᱢᱤᱫᱴᱮᱱ ᱚᱥᱚᱢᱵᱷᱚᱵ ᱵᱮᱯᱟᱨ ᱠᱟᱱᱟ, ᱦᱮᱸ ᱥᱮ ᱵᱟᱝ? ᱟᱫᱚ ᱛᱟᱦᱚᱞᱮ ᱞᱟᱥᱴ ᱨᱮ ᱡᱚᱠᱷᱚᱱ ᱵᱟᱠᱚ ᱮᱢᱟᱫᱤᱧᱟ, ᱛᱟᱦᱚᱞᱮ ᱥᱟᱨᱤᱫᱩᱱ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ ᱟᱞᱮ ᱯᱟᱨᱢᱤᱥᱚᱱ ᱠᱤᱫᱟᱹᱧ, ᱱᱚᱜᱼᱚᱭ ᱵᱤᱥᱥᱚ ᱥᱟᱨᱤᱫᱚᱱ ᱥᱚᱢᱢᱮᱞᱚᱱᱤᱧ ᱯᱟᱨᱚᱢ ᱠᱮᱜᱼᱟ᱾ ᱟᱫᱚ ᱚᱱᱟᱛᱤᱧ ᱧᱮᱞ ᱮᱫᱟ, ᱡᱟᱹᱦᱟᱹᱭᱟᱜ ᱢᱟᱱᱮ ᱪᱩᱯᱤ ᱵᱟᱢ ᱥᱟᱵ ᱫᱟᱲᱮᱭᱟᱜᱼᱟ, ᱡᱟᱹᱦᱟᱹᱭ ᱨᱩᱞ ᱨᱮᱡᱩᱞᱮᱥᱚᱱ ᱡᱟᱦᱟᱸ ᱥᱚᱝᱜᱚᱴᱷᱚᱱ ᱨᱮ ᱵᱟᱭ ᱢᱟᱱᱟᱣᱟ, ᱤᱧ ᱫᱚ ᱵᱟᱹᱵᱩ ᱚᱸᱰᱮ ᱫᱚ ᱵᱟᱹᱱᱩᱜ ᱠᱟᱫᱤᱧᱟ᱾ ᱠᱟᱨᱚᱱ ᱧᱮᱞ ᱢᱮ, ᱤᱧ ᱫᱚ ᱧᱮᱞ ᱢᱮ, ᱵᱮᱠᱟᱨ ᱦᱚᱲᱟᱜ ᱫᱚ ᱪᱩᱯᱤ ᱵᱟᱹᱱᱩᱜᱼᱟ, ᱱᱤᱛᱚᱜ ᱯᱷᱩᱴᱟᱹᱱᱤ ᱠᱮᱫᱟᱢ, ᱫᱟᱹᱲ ᱛᱟᱵ ᱠᱮᱫᱟᱢ᱾ ᱚᱱᱮ ᱰᱟᱺᱜᱩᱣᱟᱹ ᱠᱚᱲᱟ ᱡᱮᱢᱚᱱ ᱠᱩᱲᱤ ᱠᱚ ᱫᱩᱞᱟᱹᱲ ᱠᱚᱣᱟ᱾ ᱟᱹᱰᱤ ᱢᱟᱨᱟᱝ ᱡᱩᱠᱛᱤ ᱠᱟᱱᱟ᱾ ᱱᱚᱜᱼᱚᱭ ᱡᱟᱦᱟᱸᱭᱟᱜ ᱪᱩᱯᱤ ᱵᱟᱹᱱᱩᱜᱼᱟ, ᱟᱢ ᱡᱩᱫᱤ ᱪᱩᱯᱤ ᱵᱟᱢ ᱥᱟᱵᱟ, ᱛᱟᱦᱚᱞᱮ ᱟᱢ ᱫᱚ ᱵᱟᱧᱪᱟᱣ ᱦᱚᱸᱛᱚ ᱵᱟᱹᱱᱩᱜ ᱢᱮᱭᱟ᱾ ᱩᱱᱤ ᱡᱟᱦᱟᱱᱟᱜ ᱡᱟᱦᱟᱸ ᱞᱮᱠᱟᱭᱮᱱᱟ, ᱩᱱᱤ ᱢᱟᱭ ᱫᱟᱹᱲ ᱠᱮᱫ, ᱩᱱᱤ ᱪᱩᱯᱤ ᱦᱚᱸ ᱵᱟᱢ ᱯᱟᱸᱡᱟ ᱠᱟᱛᱮ ᱵᱟᱢ ᱧᱟᱢ ᱠᱚᱣᱟ᱾ ᱰᱟᱺᱜᱩᱣᱟᱹ ᱠᱚᱲᱟ, ᱪᱷᱟᱹᱰᱣᱤ ᱠᱩᱲᱤ, ᱪᱮ ᱨᱟᱺᱰᱤ ᱠᱩᱲᱤ, ᱱᱩᱜᱼᱩ ᱱᱩᱠᱩ ᱠᱚᱣᱟᱜ ᱫᱚ ᱪᱩᱯᱤ ᱵᱟᱹᱱᱩᱜᱼᱟ᱾ ᱡᱟᱦᱟᱸ ᱴᱷᱮᱡ ᱜᱮ ᱰᱟᱺᱜᱩᱣᱟᱹ ᱠᱚᱲᱟᱭ ᱧᱟᱢ ᱠᱮᱫᱮᱭᱟᱭ, ᱪᱮᱦᱨᱟ ᱠᱩᱲᱤ ᱪᱚᱜ ᱟᱫᱮᱭᱟᱭ, ᱪᱮᱨᱮᱡ ᱟᱫᱮᱭᱟᱭ, ᱢᱟᱨᱟᱣ ᱠᱮᱫᱮᱭᱟᱭ ᱟᱨ ᱫᱟᱹᱲ ᱛᱟᱵ ᱠᱮᱫᱟᱭ᱾ ᱵᱟᱵᱟ ᱫᱚ ᱵᱟᱭ ᱵᱟᱵᱟᱜᱼᱟ, ᱵᱩᱡᱽ? ᱱᱚᱣᱟ ᱫᱚ ᱠᱤᱱᱛᱩ ᱟᱹᱰᱤ ᱪᱮᱦᱨᱟ ᱮᱠᱡᱟᱢᱯᱮᱞ ᱮᱢ ᱮᱢᱟᱫᱟ, ᱦᱮᱸ, ᱮᱠᱫᱚᱢ ᱵᱟᱥᱛᱚᱵ ᱠᱟᱛᱷᱟ ᱠᱟᱱ ᱜᱮᱭᱟ ᱱᱚᱣᱟ ᱫᱚ᱾ ᱟᱫᱚ ᱟᱢ ᱚᱠᱚᱭᱮᱢ ᱥᱟᱵᱮᱭᱟ, ᱚᱠᱚᱭᱮᱢ ᱢᱮᱛᱟᱭᱟ, ᱚᱠᱚᱭᱮᱢ ᱪᱮᱠᱟᱭᱮᱭᱟ? ᱟᱫᱚ ᱩᱱᱠᱩ ᱛᱤᱨ ᱨᱮ ᱠᱚ ᱵᱟᱵᱟ ᱠᱚᱣᱟ, ᱚᱱᱟ ᱡᱮ ᱥᱟᱹᱨᱤ ᱯᱟᱸᱡᱟ ᱨᱮ ᱥᱟᱱᱛᱟᱲ ᱠᱚ, ᱧᱮᱞ ᱢᱮ, ᱢᱤᱫᱴᱮᱱ ᱠᱚᱲᱟ ᱟᱨ ᱠᱩᱲᱤ ᱠᱤᱱ ᱫᱩᱞᱟᱹᱲᱚᱜ ᱠᱟᱱᱟ, ᱦᱮᱸ ᱥᱮ? ᱟᱫᱚ ᱫᱩᱞᱟᱹᱲ ᱫᱩᱞᱟᱹᱲ ᱛᱮᱠᱤᱱ ᱫᱩᱞᱟᱹᱲ ᱯᱟᱨᱚᱢ ᱠᱟᱫᱟ, ᱱᱩᱭ ᱦᱟᱸᱜ ᱰᱮᱞᱤᱵᱷᱟᱨᱤ ᱠᱟᱫᱮᱭᱟ᱾ ᱩᱱ ᱫᱚ ᱛᱟᱦᱞᱮ ᱩᱱ ᱢᱟ ᱞᱟᱡᱟ ᱯᱟᱲᱟ, ᱩᱱᱤ ᱢᱟᱭ ᱩᱠᱩ ᱵᱟᱲᱟᱭᱟ ᱠᱚᱲᱟ ᱫᱚ, "ᱮᱦ, ᱵᱟᱵᱟ ᱦᱤᱡᱩᱜ ᱠᱟᱹᱱᱟᱹᱧ ᱱᱤᱛᱚᱜ ᱫᱚ᱾" ᱵᱟᱝ, ᱵᱟᱝ ᱜᱮᱭᱟ, ᱩᱱᱤ ᱫᱚ ᱵᱟᱝ ᱜᱮ, ᱞᱟᱹᱭ ᱜᱮ ᱵᱟᱭ ᱞᱟᱹᱭᱟ, ᱠᱤᱱᱛᱩ ᱩᱱᱤ ᱠᱩᱲᱤ ᱜᱮ ᱞᱟᱹᱭᱟ, "ᱱᱩᱜᱼᱩ ᱱᱩᱭ ᱜᱮ ᱵᱟᱵᱟ, ᱢᱟᱱᱮ ᱵᱟᱵᱟ ᱫᱚᱭ ᱵᱮᱱᱟᱣ ᱠᱟᱫᱤᱧ, ᱟᱭᱳᱭ ᱵᱮᱱᱟᱣ ᱠᱟᱫᱤᱧᱟ, ᱱᱩᱭ ᱜᱮ ᱵᱟᱵᱟ ᱟᱭ᱾" ᱩᱱ ᱨᱮ ᱛᱚ ᱟᱵᱚ ᱢᱚᱬᱮ ᱦᱚᱲ ᱛᱩᱞᱩᱡ ᱫᱚᱵᱚᱱ ᱥᱟᱵ ᱩᱨᱤᱡᱮᱭᱟ ᱥᱮ᱾ ᱟᱫᱚ ᱱᱩᱠᱩ ᱫᱚ ᱚᱠᱟ ᱴᱷᱮᱱ ᱵᱟᱵᱟᱭᱮᱭᱟ, ᱞᱟᱹᱭ ᱢᱮᱥᱮ? ᱟᱫᱚ ᱚᱱᱟᱛᱮ ᱮᱢᱱᱤ ᱜᱟᱞᱢᱟᱨᱟᱣ ᱫᱚ ᱦᱩᱭᱩᱜ ᱠᱟᱱᱟ, ᱠᱤᱱᱛᱩ ᱤᱧ ᱫᱚ ᱨᱩᱞ ᱨᱮᱡᱩᱞᱮᱥᱚᱱ ᱫᱚ ᱵᱟᱹᱱᱩᱜ ᱠᱟᱫᱤᱧᱟ ᱮᱠᱫᱚᱢ᱾ ᱢᱟᱱᱮ ᱡᱟᱦᱟᱸ ᱴᱷᱮᱡ ᱨᱩᱞ ᱨᱮᱡᱩᱞᱮᱥᱚᱱ ᱵᱟᱹᱱᱩᱜᱼᱟ, ᱵᱷᱤᱛᱛᱤ ᱵᱟᱹᱱᱩᱜᱼᱟ, ᱠᱟᱨᱚᱱ ᱧᱮᱞ ᱢᱮ, ᱤᱧ ᱢᱤᱫᱴᱮᱱ ᱥᱤᱠᱠᱷᱚᱠ ᱠᱟᱹᱱᱟᱹᱧ, ᱤᱧ ᱥᱚᱨᱠᱟᱨᱤ ᱛᱩᱞᱩᱡ ᱥᱟᱞᱟᱜ ᱠᱟᱛᱮᱧ ᱛᱟᱲᱟᱢ ᱠᱟᱱᱟ᱾ ᱚᱱᱟ ᱜᱮᱛᱚ ᱦᱩᱭᱩᱜ ᱠᱟᱱᱟ ᱢᱟᱨᱟᱝ ᱡᱤᱱᱤᱥ ᱫᱚ, ᱚᱱᱟᱜᱮ ᱱᱚᱜᱼᱚᱭ ᱡᱮᱢᱚᱱ ᱟᱢ ᱥᱚᱨᱠᱟᱨ ᱛᱚᱨᱚᱯ ᱥᱮᱫ ᱨᱮ ᱢᱤᱫᱴᱮᱱ ᱢᱮᱱᱟᱢ ᱠᱟᱫᱟ, ᱟᱢᱟᱜ ᱦᱚᱸᱛᱚ ᱢᱤᱫᱴᱮᱱ ᱚᱱᱟ ᱛᱚᱨᱚᱯ ᱥᱮᱫ ᱠᱷᱚᱱ ᱠᱳᱱᱳ ᱤᱯᱷᱮᱠᱴ ᱯᱟᱲᱟᱣ ᱫᱟᱲᱮᱭᱟᱜᱼᱟ ᱡᱮ ᱠᱳᱱᱳ ᱫᱤᱱ᱾ ᱦᱮᱸ, ᱦᱮᱸ᱾ ᱛᱟᱦᱞᱮ ᱡᱮ ᱠᱳᱱᱳ ᱫᱤᱱ ᱮᱱ ᱦᱤᱞᱳᱜ, ᱮᱵᱚᱝ ᱱᱩᱠᱩ ᱜᱮ ᱦᱚᱭᱛᱳ ᱱᱤᱛᱚᱜ ᱦᱚᱭᱛᱳ ᱤᱧ ᱯᱮᱪᱷᱟᱱ ᱨᱮᱦᱚᱸ ᱠᱚ ᱤᱭᱟᱹ ᱫᱟᱲᱮᱭᱟᱜᱼᱟ ᱡᱮ ᱱᱩᱭ ᱫᱚ ᱟᱞᱮᱭᱟᱜ ᱢᱚᱛ ᱵᱟᱭ ᱢᱟᱱᱟᱣ ᱮᱫᱟ, ᱟᱞᱮ ᱱᱚᱝᱠᱟ ᱠᱮᱫ ᱞᱮᱭᱟ, ᱚᱱᱠᱟ ᱠᱮᱫ ᱞᱮᱭᱟ, ᱠᱤᱱᱛᱩ ᱟᱢᱟᱜ ᱫᱳᱥ ᱫᱚ ᱵᱟᱢ ᱢᱮᱱᱫᱟ᱾ ᱟᱨ ᱡᱟᱦᱟᱸ ᱴᱷᱮᱱ ᱟᱢ ᱫᱳᱥ, ᱡᱮ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮᱥᱮ ᱠᱷᱚᱢᱟ, ᱱᱚᱜᱼᱚ ᱱᱟ ᱠᱚ ᱡᱩᱫᱤ ᱟᱢ ᱨᱚᱲ ᱨᱮᱢ ᱨᱚᱲ ᱵᱟᱹᱲᱤᱡ ᱠᱟᱜ ᱠᱷᱟᱡ, ᱤᱧ ᱡᱩᱫᱤᱧ ᱨᱚᱲ ᱵᱟᱹᱲᱤᱡᱟ, ᱤᱧ ᱠᱷᱚᱢᱟ ᱦᱟᱛᱟᱣ ᱵᱟᱹᱧ ᱦᱟᱛᱟᱣ ᱫᱟᱲᱮᱭᱟᱜᱼᱟ? ᱚᱵᱚᱥᱥᱚ, ᱧᱮᱞ ᱢᱮ, ᱵᱟᱹᱲᱤᱡ ᱠᱟᱹᱢᱤ ᱨᱮ ᱡᱮᱢᱚᱱ ᱵᱟᱹᱲᱤᱡ ᱠᱮᱫᱟᱢ, ᱠᱟᱹᱢᱤ ᱵᱟᱹᱲᱤᱡ ᱠᱮᱫᱟᱢ, ᱟᱢ ᱚᱱᱟ ᱨᱮ ᱤᱠᱟᱹᱢ ᱧᱟᱢᱟ᱾ ᱦᱮᱸ? ᱛᱟᱦᱞᱮ ᱟᱢ ᱡᱮ ᱜᱟᱭᱟᱨ ᱡᱳᱨ ᱛᱮᱢ ᱪᱟᱞᱟᱜᱼᱟ, ᱡᱚᱛᱚ ᱡᱟᱭᱜᱟ ᱨᱮ ᱜᱟᱭᱟᱨ ᱡᱳᱨ ᱛᱮᱠᱚ ᱪᱟᱞᱟᱣ ᱦᱚᱪᱚ ᱟᱢᱟ? ᱵᱟᱝ, ᱚᱱᱟ ᱫᱚ ᱠᱳᱱᱳ ᱫᱤᱱ ᱥᱚᱢᱵᱷᱚᱵ ᱵᱟᱝ ᱠᱟᱱᱟ᱾ ᱟᱫᱚ ᱚᱱᱟᱛᱮ ᱤᱧ ᱫᱚ ᱱᱚᱜᱼᱚᱭ ᱱᱤᱛᱚᱜ ᱤᱧ ᱞᱮᱠᱟ ᱠᱟᱛᱮ ᱞᱮᱜᱮᱢ ᱞᱮᱜᱮᱢ ᱥᱟᱹᱨᱤ ᱫᱷᱚᱨᱚᱢ ᱥᱟᱜᱟᱲ ᱜᱟᱹᱰᱤ ᱫᱟᱹᱲᱮ ᱫᱟᱹᱲᱮ ᱞᱮᱜᱮᱢ ᱜᱳ, ᱦᱮᱸ, ᱚᱱᱟ ᱢᱤᱫᱴᱤᱡ ᱤᱭᱟᱹ ᱠᱟᱱᱟ, ᱚᱱᱟᱧ ᱥᱮᱨᱮᱧ ᱠᱟᱫᱟ, ᱵᱩᱡᱽ ᱫᱟᱢ? ᱦᱮᱸ, ᱥᱟᱹᱨᱤ ᱫᱷᱚᱨᱚᱢ ᱚᱛ ᱞᱚᱞᱚ ᱪᱤᱠᱟᱹᱧ ᱛᱟᱲᱟᱢ ᱛᱤᱨᱤ ᱜᱳ, ᱥᱟᱹᱨᱤ ᱫᱷᱚᱨᱚᱢ ᱥᱮᱨᱢᱟ ᱥᱤᱛᱩᱝ ᱪᱤᱠᱟᱹᱧ ᱛᱟᱲᱟᱢ ᱛᱤᱨᱤ ᱜᱳ, ᱥᱟᱹᱨᱤ ᱫᱷᱚᱨᱚᱢ ᱜᱟᱛᱮ ᱠᱚᱠᱚ, ᱱᱚᱜᱼᱚ ᱱᱚᱝᱠᱟ ᱟᱹᱰᱤ ᱪᱮᱦᱨᱟ ᱢᱤᱫᱴᱤᱡ ᱥᱮᱨᱮᱧ ᱤᱧ ᱜᱟᱵᱟᱱ ᱠᱟᱫᱟ, ᱵᱩᱡᱽ? ᱟᱪᱪᱷᱟ, ᱟᱪᱪᱷᱟ᱾ ᱛᱟᱦᱞᱮ ᱤᱧᱟᱹᱜ ᱫᱚ ᱫᱟᱹᱲᱟᱜ ᱠᱟᱱᱟ ᱞᱮᱜᱮᱱ ᱞᱮᱜᱮ, ᱤᱧ ᱛᱚ ᱩᱱᱟᱹᱜ ᱜᱨᱩᱯ ᱦᱚᱸ ᱫᱚᱨᱠᱟᱨ ᱵᱟᱝ ᱞᱟᱜᱟᱣ ᱠᱟᱫᱤᱧᱟ᱾ ᱥᱟᱹᱨᱤ ᱫᱷᱚᱨᱚᱢ ᱱᱤᱛᱚᱜ ᱠᱩᱵᱨᱟᱹᱭ ᱜᱩᱨᱩ ᱴᱷᱟᱹᱠᱩᱨ ᱥᱮᱵᱟ ᱟᱥᱨᱚᱢ ᱦᱚᱲ ᱦᱚᱸᱞᱮ ᱨᱟᱱ ᱵᱟᱲᱟᱭᱮᱫ ᱠᱚᱣᱟ, ᱯᱚᱧᱪᱚ ᱛᱚᱱᱛᱨᱚ ᱯᱚᱧᱪᱚ ᱤᱱᱫᱨᱤ ᱠᱚᱞᱮ ᱴᱷᱤᱠᱮᱫ ᱛᱟᱠᱚᱣᱟ᱾ ᱦᱮᱸ᱾ ᱩᱱᱠᱩ ᱜᱮ ᱱᱤᱛᱚᱜ ᱪᱟᱸᱫᱟ ᱵᱷᱮᱡᱟ ᱠᱚ ᱟᱹᱜᱩ ᱦᱚᱴᱚᱣᱟᱹᱧ ᱠᱟᱱᱟ᱾ ᱱᱚᱜᱼᱚᱭ ᱡᱮ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ 25, 26 ᱡᱩᱱ ᱦᱚᱛᱮᱡ ᱛᱮᱜᱮ 2.5 ᱞᱟᱠᱷ ᱴᱟᱠᱟ ᱠᱷᱚᱨᱪᱟ ᱟᱠᱟᱱᱟ᱾ ᱟᱪᱪᱷᱟ᱾ ᱵᱩᱡᱽ ᱫᱟᱢ? ᱛᱟᱦᱞᱮ 11,000 ᱴᱟᱠᱟ ᱪᱟᱸᱫᱟ ᱛᱮ ᱯᱟᱨᱚᱢᱚᱜᱼᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ? ᱵᱟᱝ, ᱵᱟᱝ᱾ ᱮᱨᱯᱚᱨ ᱠᱟᱹᱢᱤ ᱨᱮᱢᱟ ᱵᱟᱹᱱᱩᱜ ᱠᱚᱣᱟ, ᱢᱟᱹᱡᱷᱤ ᱯᱟᱨᱜᱟᱱᱟ ᱱᱚᱣᱟ ᱠᱚᱨᱮᱱ ᱢᱟ ᱵᱟᱠᱚ ᱜᱚᱲᱚ ᱟᱹᱫᱤᱧᱟ ᱠᱚ᱾ ᱦᱮᱸ, ᱮᱵᱚᱝ ᱪᱟᱸᱫᱟ ᱵᱷᱮᱡᱟ ᱨᱮᱱᱟᱜ ᱨᱚᱥᱤᱫ ᱤᱧ ᱮᱢᱟ ᱠᱚ ᱠᱟᱱᱟ, ᱨᱚᱥᱤᱫ ᱠᱚᱦᱚᱸ ᱠᱚ ᱡᱚᱢ ᱪᱟᱵᱟ ᱠᱮᱫᱟ ᱠᱚ᱾ ᱟᱫᱚ ᱛᱟᱦᱞᱮ ᱱᱚᱣᱟ ᱫᱚ ᱜᱚᱢᱠᱮ ᱢᱤᱫ ᱫᱤᱱ ᱫᱚ ᱱᱚᱜᱼᱚᱭ ᱡᱮᱢᱚᱱ ᱠᱚ ᱥᱟᱹᱨᱤ ᱫᱷᱚᱨᱚᱢ ᱯᱷᱟᱭᱴᱟᱨ ᱜᱨᱩᱯ ᱠᱚ ᱡᱩᱢ ᱮᱫᱟ, ᱱᱚᱣᱟ ᱫᱚ ᱢᱩᱪᱟᱹᱫ ᱨᱮᱫᱚ ᱱᱚᱝᱠᱟ ᱦᱚᱸᱛᱚ ᱮᱲᱮ ᱫᱷᱚᱨᱚᱢ ᱯᱷᱟᱭᱴᱟᱨ ᱜᱨᱩᱯ ᱵᱟᱝ ᱦᱩᱭᱩᱜᱼᱟ ᱱᱚᱝᱠᱟ ᱨᱮᱫᱚ? ᱟᱫᱚ ᱚᱱᱟ ᱫᱚ ᱟᱠᱚ ᱜᱮᱠᱚ ᱵᱩᱡᱟ, ᱤᱧ ᱫᱚ ᱮᱲᱮ ᱦᱚᱸ ᱵᱟᱹᱧ ᱢᱮᱛᱟ ᱛᱟᱠᱚᱣᱟ, ᱥᱟᱹᱨᱤ ᱦᱚᱸ ᱵᱟᱹᱧ ᱢᱮᱛᱟ ᱛᱟᱠᱚᱣᱟ᱾ ᱢᱟᱱᱮ ᱚᱱᱟ ᱡᱟ, ᱢᱟᱱᱮ ᱱᱚᱜᱼᱚᱭ ᱡᱮᱢᱚᱱ ᱨᱩᱞ ᱨᱮᱜᱩᱞᱮᱥᱚᱱ ᱦᱚᱸ ᱵᱟᱹᱱᱩᱜᱼᱟ ᱡᱩᱫᱤ, ᱛᱟᱦᱚᱞᱮ ᱠᱷᱟᱱ ᱛᱚ ᱢᱤᱫᱴᱮᱱ ᱟᱱᱟᱴ ᱥᱤᱨᱡᱟᱹᱣ ᱫᱟᱲᱮᱭᱟᱜᱼᱟ ᱢᱤᱫ ᱫᱤᱱ᱾ ᱟᱨ ᱱᱚᱝᱠᱟ ᱧᱮᱞ ᱢᱮ, ᱱᱤᱛᱚᱜ ᱫᱚ ᱡᱟ ᱯᱚᱨᱤᱢᱟᱱ ᱪᱷᱩᱴᱟᱹᱣ ᱨᱮ ᱢᱮᱱᱟᱜ ᱠᱚᱣᱟ ᱥᱟᱹᱨᱤ ᱫᱷᱚᱨᱚᱢ ᱯᱟᱥᱱᱟᱣ ᱨᱮ, ᱪᱚᱞᱚ ᱟᱹᱰᱤ ᱱᱟᱯᱟᱭ ᱠᱚ ᱠᱟᱹᱢᱤ ᱠᱟᱱᱟ, ᱯᱟᱥᱱᱟᱣ ᱫᱟᱠᱚ, ᱱᱚᱣᱟ ᱢᱟ ᱵᱮᱥ ᱠᱟᱛᱷᱟ ᱠᱟᱱ᱾ ᱦᱮᱸ᱾ ᱢᱮᱱᱠᱷᱟᱱ ᱢᱤᱫᱴᱮᱱ ᱛᱚ, ᱢᱤᱫᱴᱮᱱ ᱨᱩᱞ ᱨᱮᱜᱩᱞᱮᱥᱚᱱ ᱱᱤᱭᱚᱢ ᱢᱟᱱᱟᱣ ᱠᱟᱛᱮ ᱦᱚᱸ ᱛᱚ ᱯᱟᱥᱱᱟᱣ ᱨᱮᱭᱟᱜ ᱢᱤᱫᱴᱮᱱ ᱦᱚᱠ ᱢᱮᱱᱟᱜᱼᱟ ᱥᱮ? ᱚᱱᱟ ᱤᱧ ᱡᱩᱫᱤ ᱚᱱᱟᱢ, ᱯᱚᱨᱚᱵᱚᱨᱛᱤ ᱤᱧ ᱢᱤᱫ ᱫᱷᱟᱣ ᱫᱚ ᱧᱮᱞ ᱢᱮ ᱦᱟᱸᱜ, ᱯᱟᱲᱦᱟᱣ ᱠᱟᱛᱮᱧ ᱟᱸᱡᱚᱢᱟᱫ ᱠᱚ ᱛᱟᱦᱮᱱᱟ, ᱚᱱᱟ ᱤᱧ ᱛᱤᱱᱟᱹᱜ ᱛᱟᱹᱨᱤᱠᱷ ᱨᱮᱞᱮ ᱵᱮᱱᱟᱣ ᱞᱮᱫᱟᱞᱮ, ᱚᱠᱚᱭ ᱠᱚᱠᱚ ᱥᱟᱭᱤᱱ ᱞᱮᱫᱟ ᱠᱚ, ᱵᱩᱡᱽ ᱫᱟᱢ? ᱩᱱᱠᱩ ᱦᱚᱲ ᱜᱮ ᱟᱨᱚ ᱛᱟᱭᱚᱢ ᱠᱚᱠᱚ ᱯᱟᱹᱪ ᱮᱱᱟ᱾ ᱟᱫᱚ ᱟᱢ ᱮᱲᱮ ᱞᱟᱦᱟ ᱥᱮᱫ ᱦᱚᱸ ᱢᱚᱪᱟ ᱛᱟᱦᱮᱱ ᱛᱟᱢᱟ, ᱯᱮᱪᱷᱟᱱ ᱥᱮᱫ ᱦᱚᱸ ᱢᱚᱪᱟ ᱛᱟᱦᱮᱱ ᱛᱟᱢᱟ, ᱚᱱᱠᱟ ᱫᱚ, ᱚᱱᱠᱟ ᱥᱟᱹᱨᱤ ᱫᱷᱚᱨᱚᱢ ᱠᱟᱱᱟ ᱠᱤᱪᱷᱩ? ᱵᱟᱝ, ᱵᱟᱝ, ᱚᱱᱠᱟ ᱫᱚ ᱪᱮᱠᱟᱛᱮ? ᱛᱟᱭᱚᱢ ᱥᱮᱫ ᱨᱮᱱᱟᱜ ᱢᱚᱪᱟ ᱫᱚ ᱵᱚᱨᱡᱚ ᱯᱚᱫᱟᱨᱛᱷᱚ ᱜᱮ ᱵᱚᱨᱡᱚᱱ᱾ ᱦᱳᱭ ᱛᱚ᱾ ᱚᱱᱟ ᱫᱚ ᱚᱱᱟ ᱞᱟᱹᱜᱤᱫ ᱜᱮ ᱵᱮᱥᱴᱟ᱾ ᱟᱫᱚ ᱚᱱᱟᱛᱮ ᱟᱫᱚ ᱤᱧ ᱫᱚ ᱚᱱᱠᱟ ᱠᱚ ᱰᱤᱞᱤᱥᱴᱤᱝ ᱠᱟᱹᱫᱤᱧ ᱠᱷᱟᱡ ᱫᱚ ᱤᱧ ᱫᱚ ᱴᱷᱤᱠᱮᱱ ᱜᱮᱭᱟ, ᱚᱱᱟ ᱦᱚᱸ ᱵᱷᱟᱹᱞᱤᱭᱮᱱ ᱜᱮᱭᱟ᱾ ᱦᱮᱸ, ᱢᱟᱱᱮ ᱥᱟᱯᱮ ᱵᱚᱨᱤᱧ ᱧᱟᱢ ᱠᱮᱫᱟ, ᱵᱩᱡᱽ ᱫᱟᱢ? ᱦᱮᱸ, ᱚᱱᱟ ᱦᱚᱸ ᱠᱟᱱ ᱜᱮᱭᱟ᱾ ᱟᱨ ᱦᱟᱸᱜ ᱜᱚᱞᱯᱚ ᱦᱟᱸᱜ ᱫᱚᱢᱮ ᱦᱟᱸᱜ ᱞᱟᱝ ᱜᱚᱞᱯᱚ ᱠᱮᱫᱟ, ᱟᱨᱚ ᱱᱚᱝᱠᱟ ᱥᱚᱢᱚᱭ ᱦᱟᱸᱜ ᱞᱟᱝ ᱡᱩᱫᱤ ᱞᱟᱝ ᱧᱟᱢᱟ ᱛᱚ ᱨᱚᱯᱚᱲ ᱜᱮᱭᱟᱞᱟᱝ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱨ ᱤᱧ ᱦᱟᱸᱜ ᱢᱤᱫ ᱫᱤᱱᱤᱧ ᱪᱟᱞᱟᱜᱼᱟ ᱟᱢ ᱴᱷᱮᱡ ᱫᱚ, ᱦᱮᱸ ᱥᱮ? ᱴᱷᱤᱠ ᱜᱮᱭᱟ᱾ ᱪᱮᱫ ᱟᱹᱛᱩᱢ ᱞᱟᱹᱭ ᱠᱮᱫᱟ? ᱤᱧᱟᱹᱜ ᱟᱹᱛᱩ ᱫᱚ ᱦᱩᱭᱩᱜ ᱠᱟᱱᱟ ᱯᱟᱲᱟᱥᱳᱞ᱾ ᱯᱟᱲᱟᱥᱳᱞ ᱢᱟᱱᱮ ᱚᱠᱟ ᱛᱷᱟᱱᱟ ᱯᱟᱲᱟᱜ ᱠᱟᱱᱟ? ᱚᱱᱟ ᱫᱚ ᱦᱟᱸᱜ ᱠᱟᱥᱤᱯᱩᱨ ᱛᱷᱟᱱᱟ ᱯᱟᱲᱟᱜᱼᱟ᱾ ᱚ, ᱟᱯᱮ ᱠᱟᱥᱤᱯᱩᱨ ᱜᱩᱨᱩᱵᱟᱨ ᱨᱮ ᱦᱟᱴ ᱨᱮ ᱨᱟᱱᱤᱧ ᱤᱫᱤᱭᱮᱫ ᱛᱟᱦᱮᱱᱟ᱾ ᱦᱳᱭ, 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 ᱜᱩᱨᱩᱵᱟᱨ ᱦᱟᱴ ᱨᱮ ᱨᱟᱱᱮᱢ ᱟᱹᱜᱩ ᱵᱟᱲᱟ ᱟᱠᱟᱫᱼᱟ? ᱦᱮᱸ᱾ ᱛᱟᱦᱚᱞᱮ ᱠᱷᱟᱱ ᱢᱟ ᱟᱹᱰᱤ ᱱᱟᱯᱟᱭ ᱠᱟᱛᱷᱟ, ᱧᱟᱯᱟᱢ ᱵᱟᱝ ᱦᱩᱭ ᱵᱟᱲᱟ ᱟᱠᱟᱱᱟ ᱦᱳᱭᱛᱳ᱾ ᱟᱫᱚ ᱟᱹᱰᱤ ᱞᱟᱦᱟ, ᱚᱱᱟ ᱫᱚᱧ ᱞᱟᱹᱭᱟᱢ ᱠᱟᱱᱟ 10, 11, 12 ᱥᱮᱫ᱾ ᱟᱪᱪᱷᱟ, ᱟᱪᱪᱷᱟ᱾ ᱟᱫᱚ ᱩᱱ ᱛᱮᱫᱚ ᱦᱟᱸᱜ ᱚᱲᱟᱜ ᱨᱮᱜᱤᱧ ᱛᱟᱦᱮᱸ ᱠᱟᱱᱟ ᱚᱵᱚᱥᱥᱳᱭ᱾ ᱱᱤᱛᱚᱜ ᱫᱚ ᱵᱤᱜᱚᱛᱚ ᱚᱲᱟᱜ ᱨᱮᱫᱚ ᱵᱟᱹᱱᱩᱧᱟ, 2000᱾ ᱟᱫᱚ ᱚᱸᱰᱮ ᱦᱚᱸ ᱥᱟᱨᱱᱟ ᱠᱚ ᱞᱟᱜᱟ ᱠᱤᱫᱤᱧᱟ, ᱢᱮᱱ ᱫᱟᱠᱚ ᱱᱚᱸᱰᱮ ᱦᱚᱸ ᱦᱤᱡᱩᱜ ᱠᱟᱱ ᱜᱮᱭᱟ, ᱵᱚᱞᱚᱨᱟᱢᱯᱩᱨ ᱦᱚᱸᱠᱚ ᱞᱟᱜᱟ ᱠᱤᱫᱤᱧᱟ, ᱚᱸᱰᱮ ᱦᱚᱸ᱾ ᱵᱩᱡᱽ ᱫᱟᱢ? ᱟᱫᱚ ᱟᱞᱮ ᱠᱟᱥᱤᱯᱩᱨ ᱛᱷᱟᱱᱟ ᱫᱚ ᱥᱟᱨᱱᱟ ᱜᱮᱛᱚ ᱡᱟᱹᱥᱛᱤ ᱢᱮᱱᱟᱜᱼᱟ, ᱱᱚᱸᱰᱮ ᱜᱮᱛᱚ ᱡᱤᱣᱮᱫ ᱵᱚᱸᱜᱟ ᱠᱚ ᱵᱚᱸᱜᱟᱭ ᱠᱟᱱᱟ ᱱᱚᱸᱰᱮ ᱥᱟᱞᱰᱤᱦᱟᱹ ᱨᱮ᱾ ᱟᱫᱚ ᱡᱤᱣᱮᱫ ᱵᱚᱸᱜᱟ ᱨᱮᱱᱟᱜ ᱠᱟᱛᱷᱟᱢ ᱢᱮᱱ ᱠᱮᱫᱟ, ᱟᱫᱚ ᱦᱮᱸ ᱜᱚᱝᱠᱮ, ᱟᱫᱚ ᱡᱤᱣᱮᱫ ᱵᱚᱸᱜᱟ ᱫᱚ ᱦᱟᱥᱯᱟᱛᱟᱞ ᱠᱚᱨᱮ ᱠᱚ ᱵᱷᱚᱨᱛᱤᱜᱼᱟ, ᱤᱧᱡᱮᱠᱥᱚᱱ ᱠᱚ ᱡᱚᱢᱟ? ᱚᱱᱟ ᱜᱮᱥᱮ, ᱟᱫᱚ ᱪᱤᱱᱛᱟᱹ ᱠᱟᱛᱮᱢ ᱧᱟᱢᱟ ᱛᱚᱵᱮ ᱥᱮᱢ ᱵᱩᱡᱟ᱾ ᱛᱟᱦᱞᱮ ᱥᱟᱨᱱᱟ ᱫᱷᱚᱨᱚᱢ ᱨᱮᱱ ᱵᱚᱸᱜᱟ ᱫᱚ ᱡᱤᱣᱮᱫ ᱵᱚᱸᱜᱟ ᱠᱟᱱᱟ ᱠᱚ ᱟᱨ ᱦᱟᱥᱯᱟᱛᱟᱞ ᱨᱮᱠᱚ ᱮᱰᱢᱤᱥᱚᱱ ᱦᱚᱪᱚᱜᱼᱟ᱾ ᱟᱨ ᱥᱟᱹᱨᱤ ᱨᱮᱱ ᱫᱚ ᱜᱚᱡ ᱵᱚᱸᱜᱟ ᱵᱟᱝ? ᱱᱚᱣᱟ ᱢᱤᱫᱴᱮᱱ ᱞᱟᱸᱫᱟ, ᱢᱟᱱᱮ ᱩᱱᱠᱩᱣᱟᱜ ᱢᱟᱱᱮ ᱠᱟᱹᱢᱤ ᱧᱮᱞ ᱠᱟᱛᱮ ᱢᱟᱱᱮ ᱱᱚᱝᱠᱟ ᱦᱩᱭᱩᱜ ᱠᱟᱱᱟ᱾ ᱪᱚᱞᱚ ᱴᱷᱤᱠᱟᱹᱱ ᱜᱮᱭᱟ, ᱢᱤᱫᱴᱮᱱ ᱟᱭᱰᱤᱭᱳᱞᱚᱡᱤ ᱟᱯᱮ ᱯᱮ ᱩᱫᱩᱜ ᱠᱟᱫᱟ, ᱵᱷᱟᱹᱜᱤ ᱠᱟᱛᱷᱟ᱾ ᱟᱫᱚ ᱩᱱᱠᱩ ᱫᱚ ᱟᱫᱚ ᱵᱮᱥᱤ ᱫᱚ ᱵᱟᱹᱧ ᱠᱟᱛᱷᱟᱭᱟ, ᱪᱮᱫᱟᱜ ᱥᱮ ᱢᱟᱱᱮ ᱡᱟᱫᱟ ᱱᱤᱱᱫᱟᱹ ᱦᱚᱸ ᱵᱟᱝ ᱵᱮᱥᱟ᱾ ᱟᱠᱚ ᱠᱟᱹᱢᱤ ᱠᱟᱱᱟ ᱠᱚ, ᱟᱫᱚ ᱱᱤᱱᱫᱟᱹ ᱫᱚ ᱵᱟᱝ, ᱟᱠᱚᱣᱟᱜ ᱠᱟᱛᱷᱟ ᱜᱮ, ᱦᱮᱸ ᱥᱮ? ᱦᱮᱸ, ᱟᱠᱚᱣᱟᱜ ᱠᱟᱛᱷᱟ ᱠᱟᱱ ᱜᱮᱭᱟ ᱚᱱᱟ ᱦᱚᱸ, ᱦᱮᱸ᱾ ᱱᱚᱜᱼᱚᱭ ᱡᱮᱢᱚᱱ ᱤᱧ ᱠᱚ ᱢᱮᱛᱟᱫᱤᱧᱟ, ᱠᱩᱲᱤ ᱯᱚᱴᱟ ᱥᱟᱹᱨᱤ ᱫᱷᱚᱨᱚᱢ ᱠᱟᱱ ᱛᱮ, ᱟᱫᱚ ᱢᱮᱱ ᱠᱮᱫ ᱠᱷᱟᱡ ᱤᱧ ᱠᱷᱮᱪᱚᱭᱮᱱᱟᱹᱧ? ᱵᱟᱝ ᱛᱚ᱾ ᱦᱮᱸ, ᱟᱫᱚ ᱛᱟᱦᱞᱮ ᱟᱯᱮᱭᱟᱜ ᱠᱟᱛᱷᱟ ᱜᱮ ᱡᱚᱠᱷᱚᱱ ᱟᱯᱮ ᱨᱩᱣᱟᱹᱲ ᱯᱮ ᱠᱟᱱᱟ, ᱫᱩᱞ ᱯᱤᱴᱷᱟᱹ ᱩᱪᱟᱹᱲ ᱯᱮ ᱠᱟᱱᱟ, ᱨᱩᱣᱟᱹᱲ ᱯᱮ ᱠᱟᱱᱟ, ᱩᱞᱴᱟᱹᱣ ᱯᱮ ᱠᱟᱱᱟ, ᱩᱱ ᱫᱚ ᱦᱟᱥᱚᱭᱮᱫ ᱯᱮᱭᱟ᱾ ᱦᱮᱸ᱾ ᱟᱫᱚ ᱡᱤᱣᱮᱫ ᱵᱚᱸᱜᱟ, ᱤᱧ ᱫᱩᱧ ᱵᱟᱲᱟᱭ ᱫᱚ ᱵᱚᱸᱜᱟ ᱵᱩᱨᱩ ᱫᱚ ᱛᱤᱥ ᱨᱮᱦᱚᱸ ᱦᱟᱥᱯᱟᱛᱟᱞ ᱫᱚ ᱵᱟᱠᱚ ᱪᱟᱞᱟᱜᱼᱟ᱾ ᱤᱧ ᱵᱟᱝ ᱛᱚ, ᱟᱫᱚ ᱵᱚᱸᱜᱟ ᱵᱩᱨᱩ ᱫᱚ ᱪᱤᱠᱟᱹᱛᱮ ᱦᱟᱥᱯᱟᱛᱟᱞ? ᱩᱱᱤ ᱢᱟ ᱵᱚᱸᱜᱟ ᱵᱩᱨᱩ ᱠᱟᱱᱟᱭ, ᱩᱱᱤ ᱵᱚᱸᱜᱟ ᱜᱮ ᱡᱩᱫᱤ ᱦᱚᱥᱯᱤᱴᱟᱞᱮ ᱪᱟᱞᱟᱜᱼᱟ, ᱛᱟᱦᱞᱮ ᱠᱷᱟᱱ ᱫᱚ ᱵᱚᱸᱜᱟ ᱫᱚ ᱪᱮᱫ ᱢᱟᱱ ᱛᱟᱦᱮᱸᱭᱮᱱ ᱛᱟᱭᱟ ᱩᱱᱤ ᱫᱚ? ᱦᱮᱸ᱾ ᱤᱧ ᱵᱟᱲᱟᱭ ᱵᱚᱸᱜᱟ ᱠᱳᱱᱳ ᱨᱩᱣᱟᱹ ᱦᱟᱹᱥᱩ ᱜᱮ ᱵᱟᱹᱱᱩᱜᱼᱟ, ᱩᱱᱠᱩ ᱞᱟᱹᱜᱤᱫ ᱤᱧᱡᱮᱠᱥᱚᱱ ᱵᱟᱝ ᱞᱟᱜᱟᱜᱼᱟ᱾ ᱩᱱᱠᱩ ᱞᱟᱹᱜᱤᱫ ᱫᱚ ᱤᱧᱡᱮᱠᱥᱚᱱ ᱫᱚ ᱵᱟᱝ ᱞᱟᱜᱟᱜᱼᱟ, ᱩᱱᱠᱩ ᱫᱚ, ᱱᱚᱰᱮ ᱦᱟᱸᱜ ᱢᱚᱡᱽ ᱛᱮ ᱡᱩᱫᱤ ᱵᱚᱱ ᱧᱮᱞᱟ, ᱟᱵᱚ ᱪᱮᱫ ᱠᱚ ᱢᱮᱛᱟᱜ ᱠᱟᱱᱟ, ᱡᱚᱢᱥᱤᱢ ᱵᱤᱱᱛᱤ ᱨᱮ ᱛᱤᱱᱟᱹᱜ ᱢᱚᱡᱽ ᱚᱞ ᱢᱮᱱᱟᱜᱼᱟ, ᱢᱟᱹᱱᱢᱤ ᱨᱮ ᱡᱟᱦᱟᱸᱭ ᱡᱤᱣᱤ ᱦᱮᱱᱟᱜ ᱫᱚ ᱩᱱᱤ ᱜᱮ ᱴᱷᱟᱹᱠᱩᱨ ᱫᱚ, ᱦᱮᱸ ᱥᱮ? ᱦᱮᱸ, ᱦᱮᱸ, ᱦᱮᱸ᱾ ᱛᱟᱦᱞᱮ ᱟᱢ ᱫᱚ ᱟᱢᱟᱜ ᱢᱟᱹᱱᱢᱤ, ᱟᱢᱟᱜ ᱡᱤᱣᱤ ᱜᱮ ᱡᱩᱫᱤ ᱴᱷᱤᱠ ᱴᱷᱟᱠ ᱟᱢ ᱱᱤᱡᱮ ᱛᱮᱜᱮᱢ ᱵᱮᱱᱟᱜᱼᱟ, ᱟᱫᱚ ᱟᱢ ᱡᱩᱫᱤ ᱚᱱᱟ ᱯᱟᱲᱦᱟᱣ ᱠᱟᱛᱮ ᱡᱩᱫᱤ ᱡᱟᱦᱟᱸᱭ ᱢᱮᱱᱟᱭ, ᱡᱩᱫᱤ ᱡᱟᱦᱟᱸᱭᱟᱜ ᱡᱤᱣᱤ ᱢᱮᱱᱟᱜᱼᱟ ᱩᱱᱤ ᱜᱮ ᱴᱷᱟᱹᱠᱩᱨ, ᱛᱟᱦᱞᱮ ᱤᱧ ᱜᱮ ᱵᱷᱚᱜᱚᱵᱟᱱ, ᱱᱚᱝᱠᱟᱱ ᱪᱤᱱᱛᱟᱹ ᱫᱷᱟᱨᱟ ᱦᱚᱲ ᱛᱚ ᱦᱚᱭᱛᱳ ᱠᱚ ᱢᱮᱱᱟ ᱡᱮ ᱤᱧ ᱫᱚ ᱵᱚᱸᱜᱟ ᱠᱟᱹᱱᱟᱹᱧ, ᱤᱧ ᱜᱮ ᱠᱷᱩᱫ ᱟᱠᱚ ᱠᱚ ᱧᱩᱢ ᱫᱟᱲᱮᱭᱟᱜᱼᱟ, ᱦᱮᱸ ᱥᱮ? ᱠᱤᱱᱛᱩ ᱚᱱᱟ ᱪᱤᱱᱛᱟᱹ ᱵᱷᱟᱵᱽᱱᱟ ᱫᱚ ᱵᱷᱩᱞ᱾ ᱦᱮᱸ, ᱚᱱᱟ ᱪᱤᱱᱛᱟᱹ ᱵᱷᱟᱵᱽᱱᱟ ᱩᱱᱤ ᱴᱷᱟᱹᱠᱩᱨ ᱫᱚ ᱟᱢ ᱴᱷᱮᱱ ᱫᱚ ᱵᱟᱭ ᱛᱟᱦᱮᱱ ᱫᱚ ᱡᱮ ᱩᱱᱤᱭᱟᱜ ᱱᱤᱭᱮᱛᱮ ᱟᱢ ᱚᱦᱚᱝᱠᱟᱨᱟᱢ᱾ ᱵᱟᱝ, ᱵᱟᱝ, ᱵᱟᱭ ᱛᱟᱦᱮᱱᱟ᱾ ᱠᱤᱱᱛᱩ ᱚᱱᱠᱟᱱ ᱢᱟᱱᱚᱥᱤᱠᱚᱛᱟ ᱦᱚᱲ ᱜᱮ ᱤᱧᱟᱹᱜ, ᱢᱟᱱᱮ, ᱢᱚᱱᱮ ᱠᱷᱚᱡ ᱫᱚᱧ ᱢᱮᱱᱟ ᱡᱟᱹᱱᱤᱡ ᱩᱱᱠᱩ ᱜᱮ ᱟᱠᱚ ᱵᱟᱠᱚ ᱞᱟᱹᱭᱟ ᱡᱮ ᱤᱧ ᱫᱚ ᱢᱤᱫᱴᱮᱱ ᱵᱤᱥᱱᱩ ᱚᱵᱚᱛᱟᱨ ᱠᱟᱹᱱᱟᱹᱧ, ᱤᱧ ᱫᱚ ᱢᱤᱫᱴᱮᱱ ᱵᱷᱚᱜᱚᱵᱟᱱ ᱠᱟᱹᱱᱟᱹᱧ, ᱥᱮ ᱱᱚᱝᱠᱟ, ᱢᱟᱱᱮ, ᱤᱧᱟᱹᱜ ᱡᱩᱠᱛᱤ ᱛᱮ ᱢᱮᱱᱟ ᱟᱨᱠᱤ, ᱱᱚᱣᱟ ᱫᱚ ᱯᱟᱨᱥᱚᱱᱟᱞ ᱤᱧᱟᱹᱜ ᱞᱚᱡᱤᱠ ᱠᱟᱱᱟ, ᱦᱮᱸ ᱥᱮ? ᱦᱮᱸ, ᱵᱟᱝ, ᱱᱤᱛᱚᱜ ᱡᱟᱦᱟᱸᱧ ᱞᱟᱹᱭᱟᱢ ᱠᱟᱱᱟ ᱥᱮ, ᱯᱨᱚᱪᱩᱨ ᱠᱚ ᱯᱷᱳᱱ ᱫᱟ, ᱯᱨᱚᱪᱩᱨ, ᱚᱱᱠᱟ ᱰᱮᱞᱤ ᱵᱟᱨᱭᱟ ᱠᱟᱛᱮ ᱟᱲᱟᱜᱚᱜ ᱠᱟᱱᱟ, ᱥᱮᱛᱟᱜ ᱵᱮᱲᱟ ᱢᱤᱫᱴᱤᱡ, ᱟᱹᱭᱩᱵ ᱵᱮᱲᱟ ᱢᱤᱫᱴᱤᱡ᱾ ᱟᱪᱪᱷᱟ᱾ ᱞᱟᱹᱭᱟᱢ ᱠᱟᱱᱟ, ᱠᱚᱢ ᱠᱚᱨᱮ 30ᱴᱤ ᱨᱮᱠᱚᱨᱰ ᱦᱩᱭ ᱠᱟᱱᱟ᱾ ᱟᱫᱚ ᱦᱟᱸᱜ ᱪᱤᱠᱟᱹᱭ ᱞᱟᱜᱟᱜᱼᱟ ᱱᱚᱣᱟ ᱫᱚ, ᱢᱟᱱᱮ, ᱱᱚᱝᱠᱟ ᱥᱤᱥᱴᱮᱢ ᱠᱟᱱᱟ, ᱪᱮᱫᱟᱜ ᱥᱮ ᱤᱧᱟᱹᱜ ᱫᱚ ᱦᱟᱸᱜ ᱱᱚᱣᱟ ᱪᱮᱱᱮᱞ ᱫᱚ ᱪᱮᱫ ᱞᱮᱠᱟ, ᱱᱚᱣᱟ ᱨᱮᱠᱚᱨᱰ ᱫᱚ ᱦᱟᱸᱜ ᱜᱮᱫ ᱟᱠᱟᱱ ᱛᱤᱧᱟᱹ, ᱵᱩᱡᱽ ᱫᱟᱢ? ᱱᱚᱣᱟ ᱫᱚ ᱵᱟᱝ ᱨᱮᱠᱚᱨᱰ, ᱟᱢ ᱴᱷᱮᱱ ᱢᱮᱱᱟᱜ ᱠᱷᱟᱡ ᱫᱚᱢ ᱟᱲᱟᱜ ᱫᱟᱲᱮᱭᱟᱜᱼᱟ, ᱠᱳᱭ ᱫᱤᱠᱠᱟᱛ ᱫᱚ ᱵᱟᱹᱱᱩᱜᱼᱟ, ᱦᱮᱸ ᱥᱮ? ᱟᱫᱚ ᱤᱧᱟᱹᱜ ᱫᱚ ᱯᱚᱰᱠᱟᱥᱴ ᱪᱮᱱᱮᱞ ᱠᱟᱱᱟ, ᱡᱟᱦᱟᱸ ᱫᱚ, ᱢᱟᱱᱮ, ᱫᱩᱲᱩᱵ ᱯᱟᱱᱛᱮ ᱠᱟᱛᱮ ᱢᱤᱫᱴᱮᱱ ᱥᱩᱨ ᱥᱩᱯᱩᱨ, ᱢᱟᱱᱮ, ᱟᱞᱳᱪᱚᱱᱟ, ᱱᱚᱝᱠᱟ ᱱᱤᱭᱩᱡᱽ ᱞᱮᱠᱟ ᱫᱚ ᱵᱟᱝ ᱠᱟᱱᱟ, ᱢᱮᱱᱠᱷᱟᱱ ᱱᱤᱭᱩᱡᱽ ᱴᱟᱭᱤᱯ ᱞᱮᱠᱟ ᱦᱚᱸ ᱪᱟᱞᱟᱣ ᱫᱟᱲᱮᱭᱟᱜᱼᱟ, ᱦᱮᱸ ᱥᱮ? ᱟᱫᱚ ᱟᱢᱟᱜ ᱫᱚ ᱪᱮᱫ ᱪᱮᱱᱮᱞ ᱮᱢ ᱧᱩᱛᱩᱢ ᱠᱟᱫᱟ? ᱤᱧᱟᱹᱜ ᱪᱮᱱᱮᱞ ᱫᱚ ᱦᱩᱭᱩᱜ ᱠᱟᱱᱟ ᱠᱩᱠᱞᱤ ᱟᱠᱷᱲᱟ᱾ ᱟᱫᱚ ᱤᱧᱟᱹᱜ ᱥᱚᱢᱚᱭ ᱵᱟᱹᱱᱩᱜ ᱛᱤᱧ ᱛᱮ ᱚᱱᱠᱟᱱ ᱫᱟᱬᱟ ᱦᱚᱸ ᱵᱟᱹᱧ ᱫᱟᱬᱟ ᱫᱟᱲᱮᱭᱟᱜ ᱠᱟᱱᱟ, ᱚᱱᱠᱟᱱ ᱦᱚᱲ ᱴᱷᱮᱱ ᱪᱟᱞᱟᱣ ᱠᱟᱛᱮ ᱡᱮ ᱫᱩᱲᱩᱵ ᱯᱟᱱᱛᱮ ᱠᱟᱛᱮᱧ ᱨᱚᱯᱚᱲᱟ, ᱟᱨ ᱩᱱᱤᱭᱟᱜ ᱢᱟᱱᱮ ᱵᱮᱠᱛᱤᱜᱚᱛᱚ ᱪᱮᱫ ᱡᱤᱱᱤᱥ ᱠᱟᱱ ᱛᱟᱭᱟ, ᱡᱮᱢᱚᱱ ᱟᱵᱮᱱ ᱴᱷᱮᱱ ᱡᱩᱫᱤᱧ ᱪᱟᱞᱟᱜᱼᱟ ᱥᱮ ᱟᱢ ᱴᱷᱮᱱ ᱪᱟᱞᱟᱜᱼᱟ ᱥᱮ ᱮᱴᱟᱜ ᱦᱚᱲ ᱴᱷᱮᱱ ᱪᱟᱞᱟᱜᱼᱟ, ᱡᱟᱦᱟᱸᱭ ᱴᱷᱮᱡ ᱜᱮ, ᱛᱚ ᱩᱱᱤ ᱴᱷᱮᱡ ᱫᱩᱲᱩᱵ ᱯᱟᱱᱛᱮ ᱠᱟᱛᱮ ᱨᱚᱲ ᱠᱟᱛᱮ ᱢᱤᱫᱴᱮᱱ ᱡᱟᱦᱟᱸ ᱡᱤᱱᱤᱥᱤᱧ ᱧᱟᱢᱟ, ᱥᱤᱠᱷᱱᱟᱹᱛ ᱡᱤᱱᱤᱥᱤᱧ ᱧᱟᱢᱟ, ᱱᱚᱣᱟ ᱯᱟᱥᱱᱟᱣ ᱞᱮᱠᱟ, ᱱᱤᱭᱩᱡᱽ ᱞᱮᱠᱟ ᱫᱚ ᱦᱟᱸᱜ ᱵᱟᱝ ᱪᱟᱞᱟᱜᱼᱟ, ᱦᱮᱸ ᱥᱮ? ᱟᱨ ᱱᱤᱛᱚᱜ ᱫᱚ ᱦᱟᱸᱜ ᱚᱠᱛᱚ ᱵᱟᱹᱱᱩᱜ ᱛᱮ ᱥᱟᱱᱰᱮ ᱥᱟᱱᱰᱮ ᱱᱚᱣᱟ ᱡᱤᱱᱤᱥᱤᱧ ᱫᱚᱦᱚ ᱠᱟᱫᱟ ᱡᱮ ᱟᱵᱚ ᱢᱤᱫᱴᱮᱱ ᱥᱟᱱᱛᱟᱲ ᱥᱚᱢᱟᱡᱽ ᱠᱷᱚᱡ ᱜᱮ ᱜᱤᱫᱽᱨᱟᱹ ᱠᱚ ᱥᱮᱬᱟ ᱦᱚᱪᱚ, ᱡᱟᱦᱟᱸᱭ ᱢᱤᱫᱴᱮᱱ ᱚᱱᱟ ᱞᱟᱹᱜᱤᱫ ᱛᱮ ᱢᱤᱫᱴᱮᱱ ᱥᱤᱨᱯᱟᱹᱧ ᱮᱢᱟᱭᱟ᱾ ᱩᱱᱤ ᱦᱚᱲᱮ ᱦᱤᱡᱩᱜᱼᱟ, ᱥᱤᱨᱯᱟᱹ ᱢᱤᱫᱴᱮᱱ ᱵᱟᱢ ᱧᱮᱞ ᱮᱫᱟ, ᱠᱤᱪᱷᱩ ᱡᱤᱱᱤᱥ ᱵᱟᱝ ᱮᱢᱟᱭ ᱠᱷᱟᱡ ᱠᱤᱪᱷᱩ ᱡᱤᱱᱤᱥ ᱵᱟᱭ ᱥᱮᱬᱟᱭᱟ᱾ ᱱᱚᱝᱠᱟ ᱠᱤᱪᱷᱩ ᱡᱤᱱᱤᱥ ᱮᱢ ᱠᱚᱨᱛᱮ ᱜᱮᱞᱮ, ᱵᱟᱢ ᱢᱮᱱᱟ, ᱠᱤᱪᱷᱩ ᱡᱤᱱᱤᱥ ᱟᱲᱟᱜᱟᱢ ᱛᱚᱵᱮ ᱟᱹᱱᱤᱡ ᱠᱤᱪᱷᱩ ᱡᱤᱱᱤᱥ ᱮᱢ ᱧᱟᱢᱟ᱾ ᱛᱚ ᱱᱚᱝᱠᱟ ᱡᱤᱱᱤᱥ, ᱱᱚᱜᱼᱚ ᱱᱚᱝᱠᱟ ᱡᱮᱢᱚᱱ ᱦᱟᱸᱜ ᱯᱨᱚᱥᱱᱚ ᱩᱛᱛᱚᱨᱤᱧ ᱫᱚᱦᱚᱭᱮᱫᱟ ᱤᱧ ᱨᱚᱵᱤᱵᱟᱨ ᱨᱚᱵᱤᱵᱟᱨ, ᱟᱨ ᱚᱱᱟ ᱦᱚᱲ ᱠᱚ ᱦᱤᱡᱩᱜ ᱠᱟᱱᱟ, ᱠᱚᱢᱮᱱᱴ ᱫᱟᱠᱚ, ᱡᱟᱦᱟᱸᱭ ᱵᱟᱰᱟᱭ ᱩᱱᱤ ᱛᱚ ᱠᱚᱢᱮᱱᱴ ᱮᱫᱟ, ᱡᱟᱦᱟᱸᱭ ᱵᱟᱭ ᱵᱟᱰᱟᱭ ᱨᱮᱦᱚᱸ ᱩᱱᱤ ᱵᱟᱰᱟᱭ ᱨᱮᱭᱟᱜ ᱪᱮᱥᱴᱟᱭᱟ᱾ ᱦᱮᱸ, ᱦᱮᱸ, ᱦᱮᱸ᱾ ᱛᱟᱦᱞᱮ ᱚᱸᱰᱮ ᱟᱵᱚᱣᱟᱜ ᱡᱤᱱᱤᱥ ᱜᱮ ᱢᱤᱫᱴᱮᱱ ᱦᱟᱸᱜ ᱥᱮᱬᱟᱭᱟᱭ᱾ ᱦᱮᱸ, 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 ᱦᱮᱸ᱾ ᱟᱨ ᱵᱟᱠᱷᱟᱡ ᱮᱴᱟᱜ ᱡᱤᱱᱤᱥ ᱫᱚ ᱪᱤᱠᱟᱹᱛᱮ ᱥᱮᱬᱟᱭᱟ? ᱦᱮᱸ᱾ ᱟᱫᱚ ᱡᱟᱠ, ᱮᱠᱷᱚᱱ ᱡᱟᱦᱟᱸ ᱯᱞᱟᱴᱯᱷᱚᱨᱢ ᱠᱷᱚᱡ ᱵᱚᱱ ᱠᱟᱹᱢᱤ, ᱚᱠᱚᱭ ᱨᱮᱡᱤᱥᱴᱟᱨ, ᱟᱱᱨᱮᱡᱤᱥᱴᱟᱨ, ᱚᱠᱚᱭ ᱠᱚᱢᱤᱴᱤ, ᱵᱟᱝ ᱠᱚᱢᱤᱴᱤ, ᱚᱱᱟ ᱫᱚ ᱯᱞᱟᱴᱯᱷᱚᱨᱢ ᱫᱚ ᱵᱟᱝ ᱠᱟᱱᱟ᱾ ᱢᱮᱱᱠᱷᱟᱱ ᱥᱟᱹᱨᱤ ᱠᱟᱹᱢᱤ ᱨᱮ ᱡᱟᱦᱟᱸᱭᱮ ᱜᱚᱲᱚᱜᱼᱟ, ᱤᱧ ᱫᱚ ᱩᱱᱤᱜᱮ ᱥᱟᱹᱨᱤ ᱫᱷᱚᱨᱚᱢ ᱫᱚᱧ ᱢᱮᱛᱟᱭᱟ᱾ ᱵᱟᱝ, ᱱᱚᱣᱟ ᱜᱮ ᱦᱩᱭᱩᱜ ᱠᱟᱱᱟ ᱟᱥᱚᱞ ᱠᱟᱛᱷᱟ ᱫᱚ ᱦᱩᱭᱩᱜ ᱠᱟᱱᱟ, ᱟᱢ ᱨᱮᱡᱤᱥᱴᱟᱨ ᱠᱟᱱᱟᱢ᱾ ᱵᱤᱥᱥᱟᱥᱜᱷᱟᱛᱚᱠᱚᱛᱟ, ᱟᱢᱤᱧ ᱵᱤᱥᱥᱟᱥᱜᱷᱟᱛᱚᱠᱚᱛᱟ ᱠᱮᱫ ᱢᱮᱭᱟ, ᱟᱢᱟᱜ ᱜᱤᱧ ᱡᱚᱢ ᱠᱮᱫᱟ, ᱟᱢᱟᱜ ᱜᱤᱧ, ᱟᱢᱜᱤᱧ ᱜᱟᱹᱲᱢᱟᱨᱟᱣ ᱠᱮᱫ ᱢᱮᱭᱟ, ᱚᱱᱠᱟᱱ ᱥᱟᱹᱨᱤ ᱫᱷᱚᱨᱚᱢ ᱫᱚ ᱤᱧ ᱫᱚ ᱵᱟᱹᱧ ᱯᱟᱹᱛᱭᱟᱹᱣᱟᱜᱼᱟ᱾ ᱱᱚᱣᱟ ᱫᱚ ᱠᱤᱱᱛᱩ ᱟᱹᱰᱤ ᱢᱟᱨᱟᱝ ᱱᱚᱣᱟ ᱡᱤᱱᱤᱥ ᱠᱟᱱᱟ, ᱟᱵᱚ ᱵᱚᱱ, ᱦᱚᱲ ᱵᱚᱱ ᱯᱟᱹᱛᱭᱟᱹᱣ ᱠᱚᱣᱟ᱾ ᱢᱮᱱᱠᱷᱟᱱ ᱩᱱᱤ ᱦᱚᱲ ᱜᱮ ᱯᱟᱹᱛᱭᱟᱹᱣ ᱟᱭᱟᱢ ᱟᱨ ᱩᱱᱤ ᱡᱤᱱᱤᱥ ᱥᱚᱸᱜᱮ ᱡᱚᱛᱚ ᱠᱤᱪᱷᱩᱢ ᱠᱚᱨᱟᱣᱟ, ᱯᱚᱨᱮᱛᱮ ᱵᱤᱥᱣᱟᱥ ᱜᱷᱟᱛᱚᱠ᱾ ᱱᱚᱣᱟ ᱫᱚ ᱟᱹᱰᱤ ᱢᱟᱨᱟᱝ ᱜᱟᱹᱞᱛᱤ ᱠᱟᱱᱟ᱾ ᱤᱧ ᱜᱚᱴᱟ ᱠᱟᱛᱮ ᱵᱤᱥᱣᱟᱥ ᱜᱷᱟᱛᱚᱠ ᱠᱚ ᱛᱟᱦᱮᱸ ᱠᱟᱱᱟ, ᱚᱱᱟᱛᱮ ᱛᱮᱦᱮᱧ ᱥᱟᱹᱨᱤ ᱫᱷᱚᱨᱚᱢ ᱵᱤᱥᱣᱟᱥ ᱜᱷᱟᱛᱚᱠ ᱠᱚ ᱛᱟᱦᱮᱸ ᱠᱟᱱᱟ ᱱᱩᱱᱟᱹᱜ ᱫᱤᱱ᱾ ᱦᱮᱸ᱾ ᱟᱫᱚ ᱛᱟᱦᱞᱮ ᱢᱮᱱ ᱫᱟᱠᱚ ᱡᱮ ᱩᱱᱤᱭᱟᱜ ᱞᱟᱹᱴᱩ, ᱟᱨ ᱤᱧ ᱫᱩᱧ ᱞᱟᱹᱴᱩ ᱜᱮᱭᱟ᱾ ᱛᱮᱦᱮᱧ ᱟᱢᱟᱜ ᱫᱟᱭᱟ ᱫᱩᱞᱟᱹᱲ ᱛᱮ ᱤᱧ ᱫᱚ ᱪᱟᱹᱠᱨᱤ ᱫᱚ ᱵᱟᱹᱧ ᱧᱟᱢ ᱟᱠᱟᱫᱟ᱾ ᱤᱧ ᱡᱚᱛᱷᱮᱥᱴᱚ ᱤᱧ ᱥᱤᱠᱠᱷᱟ ᱞᱟᱜᱟᱣ ᱟᱠᱟᱫᱤᱧᱟ, ᱯᱟᱲᱦᱟᱜ ᱞᱟᱜᱟᱣ ᱟᱠᱟᱫᱤᱧᱟ᱾ ᱱᱤᱡᱮ ᱡᱳᱜᱽᱜᱚᱛᱟ ᱛᱮ, ᱱᱤᱡᱮ ᱰᱤᱜᱽᱨᱤ ᱛᱮ, ᱱᱤᱡᱮ ᱛᱮ ᱯᱟᱲᱦᱟᱣ ᱠᱟᱛᱮ ᱚᱱᱮᱠ ᱦᱚᱲ ᱠᱚ ᱢᱤᱛᱟᱹᱧ ᱠᱟᱱᱟ, "ᱴᱤᱠᱟᱹᱨᱟᱢ ᱢᱟᱥᱴᱟᱨ ᱫᱚ ᱥᱟᱹᱫᱷᱩᱭᱮᱱ ᱛᱮᱜᱮᱭᱟᱭ ᱧᱟᱢ ᱠᱮᱜᱼᱟᱭ ᱪᱟᱹᱠᱨᱤ᱾" ᱢᱮᱱᱫᱟ, "ᱟᱯᱮ ᱦᱚᱸ ᱥᱟᱹᱫᱷᱩᱜ ᱯᱮ, ᱥᱟᱫᱟ ᱰᱨᱮᱥ ᱦᱚᱨᱚᱜ ᱯᱮ᱾" ᱦᱮᱸ᱾ ᱥᱟᱫᱟ ᱰᱨᱮᱥ ᱦᱚᱨᱚᱜ ᱠᱟᱛᱮ ᱪᱟᱹᱠᱨᱤ ᱧᱟᱢᱚᱜ ᱠᱟᱱᱟ, ᱵᱟᱝ? ᱦᱮᱸ, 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 ᱦᱮᱸ᱾ ᱟᱫᱚ ᱱᱚᱝᱠᱟ ᱡᱟᱦᱟᱸᱭ ᱠᱚ ᱠᱟᱹᱴᱤᱡ ᱵᱚᱦᱚᱜ, ᱚᱱᱟᱛᱮ ᱱᱩᱠᱩ ᱫᱚ ᱠᱟᱹᱴᱤᱡ ᱵᱚᱦᱚᱜ ᱤᱧ ᱢᱮᱛᱟ ᱠᱚᱣᱟ, ᱱᱩᱠᱩ ᱫᱚ ᱵᱟᱠᱚ ᱵᱟᱲᱟᱭᱟ᱾ ᱢᱟᱨᱟᱝ ᱵᱩᱨᱩ ᱡᱟᱦᱮᱨ ᱤᱠᱟᱹ ᱠᱟᱠᱚ ᱢᱮ, ᱠᱷᱚᱢᱟ ᱠᱟᱠᱚ ᱢᱮ, ᱵᱩᱡᱽ ᱫᱟᱢ? ᱪᱮᱫ ᱮᱢ ᱢᱮᱛᱟᱭᱟ ᱵᱟᱠᱷᱟᱡ ᱫᱚ? ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱡᱮᱢᱚᱱ ᱱᱚᱣᱟ ᱠᱟᱛᱷᱟ ᱡᱟᱦᱟᱸᱢ ᱞᱟᱹᱭ ᱠᱮᱜᱼᱟ, ᱱᱚᱣᱟ ᱟᱹᱰᱤ ᱞᱟᱹᱴᱩ ᱢᱤᱞᱟᱹᱜ ᱠᱟᱱᱟ᱾ ᱡᱮᱢᱚᱱ ᱯᱮᱭᱟ ᱯᱩᱱᱭᱟ ᱫᱷᱚᱨᱚᱢ ᱫᱚ ᱦᱟᱸᱜ ᱡᱚᱛᱚ ᱜᱤᱧ ᱯᱟᱲᱦᱟᱣ ᱛᱤᱭᱳᱜ ᱠᱟᱜᱼᱟ᱾ ᱡᱮᱢᱚᱱ ᱠᱷᱨᱤᱥᱴᱟᱱ ᱫᱷᱚᱨᱚᱢ, ᱡᱤᱥᱩ ᱠᱷᱨᱤᱥᱴᱚᱭ ᱞᱟᱹᱭ ᱞᱮᱠᱟ, "ᱢᱟ, ᱱᱩᱠᱩ ᱢᱟᱹᱱᱢᱤ ᱵᱟᱠᱚ ᱵᱩᱡᱽ ᱫᱟ, ᱤᱧ ᱠᱚ ᱫᱟᱞ ᱜᱚᱡᱟᱹᱧ ᱠᱟᱱᱟ, ᱛᱟᱣ ᱠᱷᱚᱢᱟ ᱠᱟᱠᱚ ᱢᱮ", ᱱᱚᱝᱠᱟ᱾ ᱱᱚᱣᱟ ᱠᱟᱛᱷᱟ ᱞᱮᱠᱟ ᱵᱟᱥᱛᱚᱵᱤᱠ ᱱᱚᱣᱟ ᱠᱟᱱ ᱜᱮᱭᱟ᱾ ᱪᱤᱠᱟᱹᱭᱟ, ᱵᱟᱝ ᱵᱩᱡᱽ ᱦᱚᱲ ᱫᱚᱢ ᱪᱤᱠᱟᱹᱭᱟ? ᱩᱱᱤ ᱫᱚ ᱟᱵᱚᱨᱮᱱ ᱠᱟᱱ ᱜᱮᱭᱟ, ᱪᱤᱠᱟᱹᱭᱟᱢ, ᱫᱟᱞᱮᱭᱟᱢ, ᱛᱚᱞᱮᱭᱟᱢ᱾ ᱱᱤᱡᱮᱨᱮᱱ ᱜᱤᱫᱽᱨᱟᱹ ᱵᱟᱭ ᱵᱩᱡᱟ, ᱦᱟᱱᱮ ᱛᱟᱨᱮ ᱨᱮ ᱫᱟᱜ ᱥᱮᱫ ᱮᱢ ᱟᱨᱮᱡᱟ, ᱛᱟᱦᱞᱮ ᱩᱱᱤ ᱫᱚᱢ ᱪᱤᱠᱟᱹᱭᱟ? ᱩᱱᱤ ᱫᱚᱢ ᱜᱤᱰᱤ ᱠᱟᱭᱟ? ᱟᱫᱚ ᱚᱱᱟ ᱛᱮ ᱠᱚ ᱮᱜᱮᱨᱤᱧ ᱠᱟᱱ ᱜᱮᱭᱟ, ᱟᱫᱚ ᱠᱚ ᱢᱮᱱᱫᱟ, "ᱪᱤᱠᱟᱹᱛᱮ ᱩᱱᱟᱹᱜ ᱮᱢ ᱥᱟᱦᱟᱣ ᱫᱟ?" ᱟᱨ ᱢᱮᱱᱫᱟᱹᱧ, "ᱥᱟᱦᱟᱣ ᱜᱮ ᱥᱟᱹᱨᱤ ᱫᱷᱚᱨᱚᱢ ᱫᱚ᱾" ᱚᱱᱟ ᱜᱮ ᱦᱩᱭᱩᱜ ᱠᱟᱱᱟ᱾ ᱦᱮᱸ, ᱩᱱᱤ ᱨᱚᱲ ᱛᱟᱵ ᱠᱤᱫᱤᱧᱟ, ᱢᱟ ᱟᱫᱚᱢ ᱪᱤᱠᱟᱹᱭᱟ? ᱦᱮᱸ, ᱤᱧ ᱦᱚᱸ ᱠᱳᱱᱳ ᱥᱚᱢᱚᱭ ᱫᱚᱧ ᱨᱚᱲ ᱛᱟᱵ ᱠᱟᱫᱟ, ᱡᱚᱠᱷᱚᱱ ᱚᱛᱤᱨᱤᱠᱛᱚ ᱠᱚ ᱩᱛᱛᱮᱡᱚᱠ ᱞᱤᱫᱤᱧᱟ ᱠᱚ, ᱵᱩᱡᱽ ᱫᱟᱢ? ᱟᱫᱚ ᱱᱤᱛᱚᱜ ᱫᱚ ᱟᱥᱛᱮ ᱟᱥᱛᱮ ᱠᱚ ᱵᱩᱡᱟ, ᱱᱮᱛᱟᱨ ᱫᱚ ᱩᱱᱟᱹᱜ ᱩᱠᱩᱨ ᱠᱚ ᱨᱚᱲᱤᱧ ᱠᱟᱱᱟ, ᱟᱨ ᱠᱚ ᱵᱟᱲᱟᱭᱟ ᱱᱩᱭ ᱴᱷᱮᱱᱮᱢ ᱨᱚᱲ ᱞᱮᱠᱷᱟᱡ ᱜᱮ ᱥᱟᱹᱨᱤ ᱫᱷᱚᱨᱚᱢ ᱢᱮᱭᱟᱭ, ᱟᱞᱚᱢ ᱨᱚᱲᱟᱭᱟ᱾ ᱵᱟᱝ, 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 ᱟᱹᱰᱤ, ᱱᱚᱣᱟ ᱠᱤᱱᱛᱩ ᱞᱟᱦᱟᱛᱮ ᱵᱟᱝ ᱛᱟᱦᱮᱸ ᱠᱟᱱᱟ, ᱪᱚᱞᱚ ᱴᱷᱤᱠᱟᱹᱱ ᱜᱮᱭᱟ, ᱢᱮᱱᱠᱷᱟᱱ ᱞᱟᱦᱟ ᱛᱮᱫᱚ ᱦᱳᱭᱛᱳ ᱢᱟᱱᱮ ᱥᱟᱹᱨᱤ ᱫᱷᱚᱨᱚᱢ ᱫᱚ ᱪᱮᱫ ᱞᱮᱠᱟᱧ ᱞᱟᱹᱭᱟ, ᱢᱟᱱᱮ ᱟᱞᱮ ᱠᱷᱚᱱ ᱡᱚᱠᱷᱚᱱ ᱦᱟᱸᱜ ᱠᱟᱹᱴᱤᱡ ᱧᱚᱜ ᱞᱮ ᱛᱟᱦᱮᱸ ᱠᱟᱱᱟ, ᱤᱱᱟᱹᱜ ᱴᱟ ᱫᱚ ᱦᱟᱸᱜ ᱥᱟᱹᱨᱤ ᱫᱷᱚᱨᱚᱢ, ᱥᱟᱹᱨᱤ ᱫᱷᱚᱨᱚᱢ ᱟᱸᱡᱚᱢ ᱛᱤᱭᱳᱜ ᱦᱩᱭ ᱠᱟᱱᱟ᱾ ᱟᱨ ᱡᱚᱠᱷᱚᱱ ᱜᱮ ᱱᱟᱥᱮᱱᱟᱜ ᱵᱩᱫᱽᱫᱷᱤ ᱠᱚ ᱤᱭᱟᱹ ᱦᱩᱭ ᱠᱟᱱᱟ, ᱥᱠᱩᱞ ᱠᱚ ᱪᱟᱞᱟᱣ ᱦᱩᱭ ᱠᱟᱱᱟ, ᱩᱱ ᱥᱚᱢᱚᱭ ᱠᱷᱚᱱ ᱜᱮ ᱢᱟᱱᱮ ᱯᱩᱨᱟᱹ ᱥᱟᱨᱱᱟ ᱜᱮᱞᱮ ᱧᱮᱞ ᱧᱟᱢ ᱠᱮᱫᱟ, ᱦᱮᱸ ᱥᱮ? ᱦᱮᱸ, ᱟᱫᱚ ᱩᱱᱠᱩ ᱫᱚ ᱚᱱᱮ ᱛᱚ ᱨᱟᱡᱽᱱᱤᱛᱤᱠ ᱯᱚᱨᱤᱪᱟᱞᱤᱛᱚ ᱤᱭᱟᱹ ᱠᱟᱱᱟ, ᱦᱟᱱᱠᱩ RSS᱾ ᱥᱟᱨᱱᱟ ᱞᱮ ᱧᱮᱞ ᱠᱮᱫᱟ, ᱥᱟᱨᱱᱟ ᱥᱟᱛᱮ ᱜᱮ ᱦᱟᱸᱜ ᱰᱤᱵᱷᱟᱭᱤᱰᱚᱜ ᱠᱟᱱᱟᱞᱮ, ᱰᱤᱵᱷᱟᱭᱤᱰᱚᱜ ᱠᱟᱱᱟᱞᱮ᱾ ᱤᱱᱟᱹ ᱛᱟᱭᱚᱢ ᱛᱷᱚᱲᱟ ᱛᱷᱚᱲᱤ ᱡᱚᱠᱷᱚᱱ ᱥᱟᱹᱨᱤ ᱨᱮᱭᱟᱜ ᱠᱟᱛᱷᱟ ᱦᱤᱡᱩᱜ ᱠᱟᱱᱟ, ᱟᱨ ᱢᱟᱢᱟ ᱴᱷᱮᱡ ᱡᱚᱠᱷᱚᱱ ᱪᱟᱞᱟᱣ ᱠᱟᱛᱮ ᱢᱟᱢᱟ ᱡᱚᱠᱷᱚᱱ ᱥᱟᱹᱫᱷᱩᱭᱮᱱᱟ, ᱩᱱᱤ ᱡᱚᱠᱷᱚᱱ ᱥᱟᱹᱨᱤ ᱨᱮᱭᱟᱜ ᱠᱟᱛᱷᱟᱭ ᱞᱟᱹᱭ ᱫᱮ, ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟᱭ ᱞᱟᱹᱭᱟᱹᱧ ᱠᱟᱱᱟ, ᱛᱚᱠᱷᱚᱱ ᱟᱫᱚᱧ ᱢᱮᱱᱫᱟ, ᱱᱚᱣᱟ ᱵᱟᱨᱮ ᱛᱮᱫᱚ ᱵᱟᱰᱟᱭ ᱞᱟᱜᱟᱜᱼᱟ ᱱᱟᱥᱮᱱᱟᱜ᱾ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱥᱟᱱᱛᱟᱲ ᱠᱚ ᱡᱚᱛᱚ ᱦᱚᱲ ᱠᱚ ᱞᱟᱹᱭᱫᱟ ᱥᱟᱨᱱᱟ, ᱥᱟᱨᱱᱟ, ᱟᱨ ᱥᱟᱹᱨᱤ ᱦᱚᱸ ᱪᱮᱫ ᱡᱤᱱᱤᱥ ᱠᱟᱱᱟ ᱱᱚᱣᱟ? ᱛᱚ ᱩᱱ ᱥᱚᱢᱚᱭ ᱵᱳᱭ ᱯᱟᱸᱡᱟ ᱨᱤᱧ ᱫᱷᱩᱨᱟᱹᱣ ᱮᱱᱟ, ᱵᱳᱭ ᱚᱠᱟᱨᱤᱧ ᱧᱟᱢᱟ? ᱦᱮᱸ᱾ ᱛᱚ ᱩᱱ ᱥᱚᱢᱚᱭ ᱫᱚ ᱤᱱᱟᱹᱜ ᱴᱟ ᱩᱪᱷᱟᱹᱱ ᱟᱵᱚᱣᱟᱜ ᱦᱟᱸᱜ ᱱᱚᱣᱟ ᱡᱚᱢᱥᱤᱢ ᱵᱤᱱᱛᱤ ᱫᱚ ᱤᱱᱟᱹᱜ ᱴᱟ ᱵᱟᱝ ᱩᱪᱷᱟᱹᱱ ᱛᱟᱦᱮᱸ ᱞᱮᱠᱟᱱ ᱛᱟᱦᱮᱸ, ᱪᱮᱫ ᱪᱚ ᱵᱟᱝ ᱧᱟᱯᱟᱢ ᱠᱟᱱ ᱛᱟᱦᱮᱱᱟ᱾ ᱟᱹᱰᱤᱴᱟ ᱯᱟᱸᱡᱟ ᱯᱟᱸᱡᱟ ᱛᱮ ᱩᱱᱤ ᱱᱟᱭᱠᱮ ᱢᱚᱝᱜᱚᱞ ᱪᱚᱸᱫᱽᱨᱚᱣᱟᱜ ᱡᱚᱜᱟᱲ ᱠᱤᱫᱟᱹᱧ, ᱩᱱᱠᱩᱣᱟᱜ ᱢᱟᱱᱮ ᱵᱚᱦᱩᱛ ᱠᱤᱪᱷᱩ ᱵᱳᱭ ᱤᱧ ᱡᱚᱜᱟᱲ ᱟᱠᱟᱫᱼᱟ ᱥᱟᱹᱨᱤ ᱫᱷᱚᱨᱚᱢ ᱨᱮᱭᱟᱜ, ᱦᱮᱸ ᱥᱮ, ᱟᱹᱰᱤ ᱜᱟᱱ᱾ ᱟᱨ ᱚᱱᱟ ᱠᱚ ᱧᱮᱞ ᱠᱟᱛᱮ ᱤᱧ ᱢᱮᱱᱫᱟ, "ᱤ ᱵᱟᱵᱟ, ᱱᱚᱣᱟ ᱢᱟ ᱟᱹᱰᱤ ᱢᱟᱨᱟᱝ ᱡᱤᱱᱤᱥ ᱠᱟᱱ, ᱢᱮᱱᱠᱷᱟᱱ ᱱᱚᱣᱟ ᱵᱟᱝ ᱵᱟᱰᱟᱭ ᱠᱟᱛᱮ ᱛᱚ ᱱᱚᱣᱟ", ᱚᱱᱠᱟᱧ ᱢᱟᱱᱮ ᱤᱧ ᱪᱤᱱᱛᱟᱹᱭᱟ, ᱢᱮᱱᱠᱷᱟᱱ ᱱᱚᱣᱟ ᱵᱟᱰᱟᱭ ᱞᱟᱹᱠᱛᱤ ᱠᱟᱱᱟ, ᱡᱚᱛᱚ ᱦᱚᱲ ᱡᱚᱢᱥᱤᱢ ᱵᱤᱱᱛᱤ ᱯᱟᱲᱦᱟᱣ ᱦᱚᱪᱚ ᱞᱟᱹᱠᱛᱤ ᱠᱟᱱᱟ ᱡᱚᱛᱚ ᱦᱚᱲ, ᱵᱟᱠᱷᱟᱡ ᱫᱚ ᱩᱱᱤᱭᱟᱜ ᱵᱚᱦᱚᱜ ᱨᱮ ᱵᱟᱭ ᱦᱤᱡᱩᱜᱼᱟ᱾ ᱩᱱᱤ ᱫᱚ ᱚᱠᱟ ᱜᱮ ᱛᱟᱦᱮᱱᱟ᱾ ᱟᱨ ᱛᱟᱨᱯᱚᱨᱮ ᱦᱩᱭᱩᱜ ᱠᱟᱱᱟ, ᱞᱟᱡ ᱮ ᱪᱟᱞᱟᱣᱟ ᱥᱮ ᱵᱚᱭᱦᱟ, ᱩᱱᱤ ᱥᱟᱹᱨᱤ ᱫᱷᱚᱨᱚᱢ ᱡᱚᱢᱥᱤᱢ ᱵᱤᱱᱛᱤᱭ ᱯᱟᱲᱦᱟᱣᱟ᱾ ᱦᱮᱸ, ᱚᱱᱟ ᱦᱚᱸ ᱠᱟᱱ ᱜᱮᱭᱟ᱾ ᱟᱥᱚᱞ ᱵᱟᱠᱚ ᱢᱮᱱᱟ ᱡᱮ ᱞᱟᱡ ᱮ ᱟᱭᱟᱜ ᱵᱟᱧᱪᱟᱣᱟᱭ ᱥᱮ ᱟᱡ ᱫᱷᱚᱨᱚᱢ ᱵᱟᱧᱪᱟᱣᱟᱭ? ᱦᱮᱸ ᱥᱮ? ᱚᱱᱟᱛᱮ ᱟᱫᱚ ᱱᱮᱛᱟᱨ ᱫᱚ ᱤᱧ ᱫᱩᱧ ᱪᱤᱠᱟᱹ ᱠᱟᱫᱟ, ᱱᱤᱛᱚᱜ ᱫᱚ ᱦᱩᱭᱩᱜ ᱠᱟᱱᱟ ᱱᱚᱝᱠᱟᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱥᱚᱢᱟᱡᱽ ᱵᱮᱵᱚᱥᱛᱷᱟ ᱛᱮᱭᱟᱨ ᱨᱟᱠᱟᱵ ᱨᱮᱱᱟᱜ ᱤᱧ ᱪᱮᱥᱴᱟ ᱠᱟᱫᱟ᱾ ᱱᱚᱜᱼᱚᱭ ᱱᱮᱥ ᱫᱚ ᱚᱱᱮ ᱪᱟᱥ ᱨᱤᱧ ᱟᱬᱜᱚᱭᱮᱱ ᱛᱟᱵᱚᱱᱟ᱾ ᱢᱟᱱᱮ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱟᱶ ᱪᱟᱥ ᱨᱮ ᱟᱬᱜᱚᱭᱮᱱᱟ᱾ ᱪᱟᱥ ᱨᱟᱥᱟᱭᱚᱱᱤᱠ ᱯᱚᱫᱽᱫᱷᱚᱛᱤ ᱩᱴᱷᱟᱹᱣ ᱦᱩᱭᱩᱜᱼᱟ᱾ ᱢᱟᱱᱮ ᱪᱟᱞᱟᱜ ᱠᱟᱱ ᱨᱮᱦᱚᱸ ᱟᱯᱟᱛᱚᱛᱚ ᱠᱚᱢ᱾ ᱦᱮᱸ, ᱮᱵᱚᱝ ᱟᱵᱚ ᱞᱮᱠᱟ ᱠᱟᱛᱮ ᱥᱮᱫᱟᱭ ᱪᱮᱫ ᱞᱮᱠᱟ ᱠᱟᱛᱮ ᱵᱚᱱ ᱡᱚᱢ ᱮᱫᱟ, ᱚᱸᱰᱮ ᱜᱮ ᱵᱤᱜᱽᱜᱟᱱ ᱥᱚᱢᱢᱚᱛᱚ ᱟᱵᱚ ᱢᱟᱱᱮ ᱵᱚᱱ ᱵᱮᱱᱟᱣᱟ᱾ ᱦᱮᱸ, ᱟᱫᱚ ᱱᱚᱜᱼᱚ ᱱᱟ ᱠᱚ ᱱᱮᱥ ᱠᱷᱚᱱᱤᱧ ᱥᱩᱨᱩ ᱠᱮᱫᱟ᱾ ᱦᱮᱸ, ᱥᱩᱨᱩ ᱠᱮᱫᱟᱞᱮ᱾ ᱟᱨ ᱚᱱᱟ ᱨᱳᱵᱵᱟᱨ ᱨᱳᱵᱵᱟᱨ ᱫᱚ ᱥᱟᱹᱨᱤ ᱫᱷᱚᱨᱚᱢ ᱥᱟᱹᱨᱤ ᱥᱮᱵᱟ, ᱡᱟᱦᱟᱸ ᱡᱮᱢᱚᱱ ᱥᱟᱹᱨᱤ ᱫᱷᱚᱨᱚᱢ ᱪᱤᱨᱤᱛᱟ ᱴᱚᱱᱤᱠ, ᱚᱱᱟ ᱫᱚ ᱱᱚᱝᱠᱟ ᱱᱤᱛᱚᱜ ᱮ ᱠᱟᱹᱢᱤᱭᱮᱫᱟ, ᱵᱮᱯᱚᱠ ᱮ ᱠᱟᱹᱢᱤᱭᱮᱫᱟ᱾ ᱨᱳᱵᱵᱟᱨ ᱦᱤᱞᱳᱜ ᱫᱚ 100 ᱛᱮᱞᱮ ᱮᱢᱟ ᱠᱚ ᱠᱟᱱᱟ, ᱮᱴᱟᱜ ᱫᱤᱱ ᱫᱚ 200 ᱴᱟᱠᱟ ᱠᱟᱛᱮᱢ ᱧᱟᱢᱟ᱾ ᱵᱩᱡᱽ ᱫᱟᱢ? ᱛᱟᱦᱞᱮ ᱱᱚᱰᱮ ᱚᱱᱟ ᱟᱭᱟᱜ ᱦᱚᱸ ᱯᱚᱧᱪᱚ ᱤᱱᱫᱨᱤᱭ ᱵᱮᱱᱟᱣ ᱴᱷᱤᱠ ᱠᱮᱫᱟ, ᱴᱷᱟᱹᱠᱩᱨ ᱡᱮᱢᱚᱱᱮ ᱴᱷᱤᱠᱮ ᱛᱟᱦᱮᱱ ᱢᱟ, ᱦᱚᱲᱢᱚ ᱨᱮᱱ ᱴᱷᱟᱹᱠᱩᱨ, ᱴᱷᱟᱹᱠᱩᱨ᱾ ᱟᱨ ᱟᱭᱟᱜ ᱦᱚᱲᱢᱚ ᱡᱤᱣᱤ ᱡᱟᱹᱛᱤ ᱵᱮᱥ ᱛᱟᱦᱮᱱ ᱠᱷᱟᱱ ᱴᱷᱟᱹᱠᱩᱨ ᱦᱚᱸ ᱵᱮᱥᱮ ᱛᱟᱦᱮᱱᱟ, ᱵᱟᱭ ᱫᱟᱹᱲ ᱦᱚᱫᱟ᱾ ᱦᱮᱸ᱾ ᱛᱟᱦᱞᱮ ᱱᱚᱣᱟ ᱥᱟᱹᱨᱤ ᱫᱷᱚᱨᱚᱢ ᱛᱮᱦᱮᱧ ᱥᱟᱱᱛᱟᱲ ᱢᱮᱰᱤᱥᱤᱱ ᱛᱟᱞᱟᱛᱮ ᱱᱚᱜᱼᱚᱭ ᱡᱮᱧ ᱯᱟᱥᱱᱟᱣ ᱮᱫᱟ ᱤᱭᱩᱴᱩᱵᱽ ᱛᱟᱞᱟᱛᱮ, ᱱᱚᱜᱼᱚᱭ ᱡᱮ ᱜᱷᱚᱱᱴᱟ ᱯᱚᱨ ᱜᱷᱚᱱᱴᱟ, ᱦᱮᱸ, ᱰᱮᱞᱤ ᱡᱩᱫᱤ ᱢᱤᱫᱴᱮᱡ ᱠᱟᱛᱮ ᱜᱮ ᱟᱲᱟᱜᱚᱜᱼᱟ, ᱛᱟᱹᱣ ᱫᱤᱱᱟᱹᱢ ᱢᱤᱫᱴᱮᱡ ᱠᱟᱛᱮ ᱠᱚ ᱵᱟᱲᱟᱭ ᱤᱫᱤᱭ ᱫᱟᱠᱚ᱾ ᱦᱮᱸ, ᱟᱫᱚ ᱧᱮᱞ ᱮᱫᱟ ᱱᱚᱣᱟ ᱟᱹᱰᱤ ᱜᱟᱱ ᱠᱚ ᱞᱟᱦᱟ ᱦᱤᱡᱩᱜ ᱠᱟᱱᱟ ᱟᱨ ᱪᱮᱫ, ᱵᱩᱡᱽ ᱫᱟᱢ? ᱟᱫᱚ ᱛᱟᱦᱞᱮ ᱱᱩᱠᱩ ᱜᱚᱝᱠᱮ, ᱱᱩᱠᱩ ᱫᱚᱠᱚ ᱵᱟᱰᱟᱭᱟ, ᱱᱩᱠᱩ ᱫᱚ ᱡᱟᱹᱱᱤᱡ ᱵᱷᱟᱜᱟᱣ ᱞᱮᱠᱟ ᱠᱚ ᱵᱩᱡᱽ ᱫᱟ᱾ ᱛᱚ ᱱᱚᱜᱼᱚᱭ ᱡᱮ ᱨᱟᱱ ᱟᱹᱠᱷᱨᱤᱧ ᱦᱤᱡᱩᱜ ᱠᱟᱱᱟ ᱦᱟᱴ ᱛᱮ, ᱦᱮᱸ, ᱡᱮᱢᱚᱱ ᱞᱟᱹᱭ ᱫᱟ, ᱱᱚᱸᱰᱮ ᱦᱚᱸᱠᱚ ᱞᱟᱜᱟ ᱠᱤᱫᱤᱧᱟ, ᱦᱟᱸᱰᱮ ᱦᱚᱸᱠᱚ ᱞᱟᱜᱟ, ᱩᱱᱠᱩ ᱫᱚ ᱠᱤᱱᱛᱩ ᱰᱤᱴᱮᱞᱥ ᱫᱚᱠᱚ ᱵᱟᱰᱟᱭᱟ᱾ ᱩᱱᱠᱩ ᱵᱟᱲᱟᱭᱟᱠᱚ ᱱᱩᱭ ᱡᱩᱫᱤ ᱵᱟᱝ ᱫᱚᱢᱟᱣ ᱦᱩᱭᱩᱜᱼᱟ, ᱛᱟᱦᱚᱞᱮ ᱠᱤᱱᱛᱩ ᱟᱠᱚᱣᱟᱜ ᱚᱱᱟ ᱯᱨᱟᱭᱳᱨᱤᱴᱤ ᱵᱟᱝ ᱛᱟᱦᱮᱱᱟ᱾ ᱟᱠᱚᱣᱟᱜ ᱢᱟᱱᱮ ᱡᱟᱦᱟᱸ ᱢᱤᱫᱴᱮᱱ, ᱵᱟᱠᱚ ᱢᱮᱱᱟ, ᱦᱤᱱᱫᱩ ᱦᱚᱲᱟᱜ ᱪᱮᱫ ᱞᱮᱠᱟ ᱢᱤᱫᱴᱮᱱ ᱵᱤᱡᱽᱱᱮᱥ ᱪᱟᱞᱟᱜ ᱠᱟᱱᱟ ᱥᱮ? ᱦᱮᱸ, ᱦᱮᱸ, ᱦᱮᱸ᱾ ᱵᱤᱡᱽᱱᱮᱥ ᱞᱮᱠᱟ, ᱪᱚᱞᱚ, ᱱᱚᱣᱟ ᱫᱚ ᱮᱠᱡᱟᱢᱯᱮᱞ ᱛᱷᱨᱩ ᱛᱮ, ᱡᱮᱢᱚᱱ ᱢᱚᱱᱫᱤᱨ ᱢᱚᱥᱡᱤᱫ ᱡᱟᱦᱟᱸ ᱞᱮᱠᱟ ᱴᱟᱠᱟ ᱨᱮᱭᱟᱜ ᱢᱤᱫᱴᱮᱱ ᱵᱷᱟᱱᱰᱟᱨ ᱠᱚ ᱵᱮᱱᱟᱣᱮᱫᱼᱟ, ᱡᱟᱦᱟᱸ ᱞᱮᱠᱟ ᱜᱮ ᱜᱚᱜ ᱠᱟᱛᱮ ᱠᱚ, ᱡᱟᱦᱟᱸ ᱞᱮᱠᱟ ᱠᱟᱛᱮ ᱠᱚ ᱡᱚᱢ ᱠᱮᱫ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ ᱠᱟᱱᱟ᱾ ᱦᱮᱸ᱾ ᱟᱫᱚ ᱱᱚᱣᱟ ᱡᱤᱱᱤᱥᱴᱟ ᱥᱚᱸᱜᱮᱧ ᱛᱩᱞᱚᱱᱟᱭᱮᱫᱟ, ᱢᱮᱱᱫᱟᱹᱧ, ᱱᱚᱜᱼᱚᱭ ᱡᱮ ᱟᱢ ᱨᱟᱱᱮᱢ ᱟᱹᱠᱷᱨᱤᱧ ᱮᱫᱟ, ᱨᱟᱱ ᱟᱹᱠᱷᱨᱤᱧ ᱛᱮ ᱢᱤᱫᱴᱮᱡ ᱟᱵᱚ ᱥᱟᱹᱨᱤ ᱫᱷᱚᱨᱚᱢ ᱯᱟᱥᱱᱟᱣ ᱮᱫᱟ, ᱛᱚ ᱩᱱᱠᱩ ᱠᱚ ᱢᱮᱱᱟ, ᱡᱩᱫᱤ ᱱᱩᱭ ᱦᱚᱲ ᱱᱚᱣᱟ ᱨᱟᱱ ᱟᱹᱠᱷᱨᱤᱧᱟᱭ, ᱯᱟᱥᱱᱟᱣᱟᱭ, ᱱᱚᱝᱠᱟ ᱡᱤᱱᱤᱥ ᱜᱚᱴᱟ ᱫᱩᱱᱤᱭᱟᱹ ᱛᱮ ᱫᱟᱬᱟᱱ ᱠᱟᱱᱟ, ᱛᱟᱦᱚᱞᱮ ᱛᱚ ᱟᱵᱚᱣᱟᱜ ᱛᱚ ᱚᱱᱮ ᱢᱤᱫᱴᱮᱡ ᱵᱚᱛᱚᱨ ᱥᱤᱨᱡᱟᱹᱣ ᱞᱮᱠᱟ ᱵᱟᱝ ᱦᱩᱭᱩᱜ ᱠᱟᱱᱟ, ᱡᱮ ᱩᱱᱠᱩ ᱵᱚᱛᱚᱨ ᱛᱮ ᱛᱟᱦᱚᱞᱮ ᱱᱩᱭ ᱜᱮ ᱫᱟᱵᱟᱣ ᱞᱟᱭᱮᱢ ᱭᱟ ᱞᱟᱦᱟᱛᱮ, ᱵᱟᱠᱷᱟᱡ ᱫᱚ ᱡᱚᱛᱚᱭ ᱪᱟᱵᱟᱭ ᱛᱟᱵᱚᱱᱟ ᱱᱩᱭ᱾ ᱦᱮᱸ, ᱚᱱᱟ ᱫᱚ ᱚᱱᱟ ᱠᱟᱱ ᱜᱮᱭᱟ᱾ ᱠᱟᱨᱚᱱ ᱫᱚ ᱦᱩᱭᱩᱜ ᱠᱟᱱᱟ, ᱚᱸᱰᱮ ᱠᱚ ᱢᱤᱛᱟᱹᱧ ᱠᱟᱱᱟ, ᱥᱟᱱᱛᱟᱲᱟᱜ ᱫᱚ ᱥᱟᱹᱨᱤ ᱫᱷᱚᱨᱚᱢ ᱫᱚ ᱵᱟᱝ ᱠᱟᱱᱟ, ᱚᱱᱟ ᱫᱚ ᱟᱢ ᱫᱚ ᱵᱤᱡᱽᱱᱮᱥ ᱫᱟᱢ, ᱥᱟᱹᱨᱤ ᱫᱷᱚᱨᱚᱢ ᱠᱤ ᱟᱨ ᱨᱟᱱ ᱵᱤᱡᱽᱱᱮᱥ ᱦᱩᱭᱩᱜᱼᱟ? ᱦᱮᱸ, ᱟᱫᱚ ᱤᱧ ᱫᱚ ᱥᱟᱹᱨᱤ ᱨᱳᱜᱽ ᱨᱮ ᱥᱟᱹᱨᱤ ᱨᱟᱱᱤᱧ ᱮᱢᱟᱜ ᱠᱟᱱᱟ, ᱮᱲᱮ ᱨᱳᱜᱽ ᱨᱮ ᱮᱲᱮ ᱨᱟᱱ ᱛᱚ ᱵᱟᱹᱧ ᱮᱢᱟᱜ ᱠᱟᱱᱟ᱾ ᱦᱮᱸ, ᱚᱱᱟᱜᱮ ᱠᱟᱛᱷᱟ ᱫᱚ᱾ ᱮᱨᱯᱚᱨ ᱥᱟᱵ ᱠᱟᱜ ᱢᱮ, ᱟᱢ ᱫᱚᱢ ᱫᱷᱚᱨᱚᱢ ᱟᱨ ᱵᱟᱢ ᱫᱷᱚᱨᱚᱢ, ᱥᱟᱹᱨᱤ ᱨᱳᱜᱽ ᱨᱮ ᱥᱟᱹᱨᱤ ᱨᱟᱱ ᱵᱟᱢ ᱧᱟᱢ ᱞᱮᱠᱷᱟᱱ, ᱢᱟᱱᱮ ᱛᱤᱲᱤ ᱫᱟᱝ, ᱛᱤᱲᱤ ᱫᱟᱝ ᱩᱛᱟᱹᱨᱚᱜ ᱟᱢ᱾ ᱦᱮᱸ᱾ ᱟᱫᱚ ᱱᱤᱛᱚᱜ ᱫᱚ ᱯᱨᱚᱪᱩᱨ ᱯᱟᱥᱱᱟᱜ ᱠᱟᱱᱟ, ᱯᱨᱚᱪᱩᱨ ᱠᱚ ᱧᱮᱞ ᱮᱫᱟ᱾ ᱦᱮᱸ, ᱟᱨ ᱚᱱᱠᱟ ᱥᱚᱢᱚᱭ ᱠᱟᱛᱮ ᱜᱮ ᱢᱤᱫᱴᱤᱡ ᱵᱟᱨᱭᱟ ᱫᱚ ᱟᱲᱟᱜ ᱤᱫᱤ ᱜᱮ ᱦᱩᱭᱩᱜ ᱠᱟᱱᱟ᱾ ᱦᱮᱸ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ ᱜᱚᱢᱠᱮ, ᱵᱟᱠᱚ ᱢᱮᱱᱟ ᱡᱮ ᱫᱟᱜ ᱨᱮ ᱪᱮᱫ ᱵᱚᱱ ᱪᱮᱠᱟ ᱞᱮᱠᱷᱟᱱ ᱵᱩᱲᱵᱩᱲᱮ ᱨᱟᱠᱟᱵ ᱜᱮᱭᱟ, ᱦᱮᱸ ᱥᱮ? ᱦᱮᱸ᱾ ᱡᱟᱦᱟᱸ ᱛᱤᱱᱟᱹᱜ ᱮᱢ ᱫᱟᱵᱟᱣᱟ, ᱤᱱᱟᱹᱜ ᱜᱮ ᱨᱟᱠᱟᱵᱼᱟ᱾ ᱛᱚ, ᱱᱚᱜᱼᱚᱭ ᱡᱮᱢᱚᱱ ᱛᱮᱦᱤᱧ ᱜᱟᱯᱟ ᱦᱚᱲ ᱠᱚ ᱵᱤᱨᱳᱫᱷ ᱫᱟ ᱥᱟᱹᱨᱤ ᱫᱷᱚᱨᱚᱢ, ᱡᱟᱦᱟᱸ ᱛᱤᱱᱟᱹᱜ ᱮᱢ ᱵᱤᱨᱳᱫᱷᱟ, ᱤᱱᱟᱹᱜ ᱜᱮ ᱩᱱᱤ ᱪᱮᱛᱟᱱ ᱥᱮᱫ ᱨᱟᱠᱟᱵ ᱤᱫᱤᱜᱼᱟ᱾ ᱦᱮᱸ, ᱦᱮᱸ᱾ ᱱᱚᱜᱼᱚᱭ ᱡᱮᱢᱚᱱ ᱱᱩᱠᱩ ᱠᱚ ᱵᱟᱹᱜᱤ ᱦᱚᱴᱚ ᱟᱹᱫᱤᱧᱟ, ᱱᱩᱠᱩ ᱟᱵᱚᱨᱮᱱ ᱞᱟᱹᱲᱦᱟᱹᱭ, ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱯᱟᱨᱴᱤ ᱠᱚ, ᱛᱚ ᱤᱧᱟᱹᱜ ᱠᱤᱪᱷᱩ ᱚᱪᱚᱞ ᱟᱠᱟᱱᱟ? ᱵᱟᱝ᱾ ᱜᱨᱩᱯ ᱡᱚᱱᱢᱚ ᱟᱠᱟᱱᱟ 2023 ᱨᱮᱱᱟᱜ ᱢᱮ ᱨᱮᱱᱟᱜ ᱛᱤᱱᱟᱹᱜ 9 ᱛᱟᱹᱨᱤᱠᱷ ᱨᱮ᱾ ᱛᱚ ᱤᱧᱟᱹᱜ ᱚᱱᱟ ᱜᱨᱩᱯ ᱨᱮᱱᱟᱜ ᱵᱚᱭᱚᱥ ᱨᱮᱱᱟᱜ ᱤᱧᱟᱹᱜ ᱥᱤᱠᱤ ᱯᱟᱨᱥᱮᱱᱴ, ᱤᱧᱟᱹᱜ 40 ᱵᱚᱪᱷᱚᱨ, ᱦᱟᱱᱮ 85 ᱥᱟᱞ ᱠᱚ ᱟᱢ ᱵᱤᱭᱳᱜᱽ ᱛᱤᱧ ᱢᱮ, ᱱᱚᱰᱮ ᱜᱨᱩᱯ ᱨᱮᱱᱟᱜ ᱢᱤᱫ ᱥᱮᱨᱢᱟ, ᱦᱮᱸ, ᱢᱤᱫ ᱥᱮᱨᱢᱟ ᱵᱤᱭᱳᱜᱽ ᱢᱮ 85 ᱥᱟᱞ ᱠᱷᱚᱱ ᱱᱤᱛᱚᱜ ᱦᱟᱹᱨᱤᱡ ᱛᱮ᱾ ᱛᱚ ᱤᱧᱟᱹᱜ ᱪᱮᱫ ᱮᱢ ᱪᱤᱠᱟᱹ ᱫᱟᱲᱮᱭᱟᱛᱤᱧᱟ? ᱦᱮᱸ? 22 ᱥᱟᱞ ᱨᱮ ᱥᱮ 23 ᱥᱟᱞ ᱨᱮᱢ ᱢᱮᱱᱫᱟ ᱵᱮᱱᱟᱣ ᱟᱠᱟᱱᱟ, ᱛᱟᱦᱚᱞᱮ ᱟᱫᱚ ᱚᱱᱟ ᱥᱚᱸᱜᱮ ᱫᱚ ᱪᱮᱫ ᱤᱧ ᱛᱩᱞᱚᱱᱟᱭᱟ? 23 ᱥᱟᱞ ᱨᱮᱱᱟᱜ ᱢᱮ ᱨᱮᱱᱟᱜ ᱳᱭ 9 ᱛᱟᱹᱨᱤᱠᱷ ᱨᱮ᱾ ᱢᱮ ᱨᱮᱭᱟᱜ 9 ᱛᱟᱹᱨᱤᱠᱷ ᱨᱮ᱾ ᱦᱮᱸ᱾ ᱟᱨ ᱚᱱᱟ ᱨᱮ ᱡᱚᱛᱚ ᱨᱩᱞ ᱨᱮᱡᱩᱞᱮᱥᱚᱱ ᱤᱧ ᱴᱷᱮᱱ ᱢᱮᱱᱟᱜᱼᱟ, ᱠᱷᱟᱛᱟ ᱠᱚ ᱤᱧ ᱴᱷᱮᱱ ᱡᱚᱛᱚ ᱢᱮᱱᱟᱜᱼᱟ᱾ ᱦᱳᱭ ᱛᱚ᱾ ᱟᱨ ᱱᱚᱰᱮ ᱜᱮ ᱤᱧ ᱡᱚᱢ ᱮᱢ ᱠᱟᱛᱮ ᱱᱚᱣᱟ ᱠᱚ ᱡᱚᱛᱚ ᱚᱱᱛᱮ ᱱᱚᱛᱮ ᱠᱷᱚᱱ ᱦᱮᱡ ᱠᱟᱛᱮ ᱱᱚᱰᱮ ᱜᱮ ᱵᱮᱱᱟᱣ ᱟᱠᱟᱱᱟ, ᱱᱚᱰᱮ ᱜᱮ ᱢᱩᱞ ᱠᱷᱩᱱᱴᱤ ᱫᱚ᱾ ᱟᱫᱚ ᱵᱟᱝ, ᱟᱢ ᱡᱩᱫᱤᱢ ᱢᱮᱱᱟ ᱤᱧ ᱞᱟᱹᱴᱩᱧ, ᱱᱤᱛᱚᱜ ᱤᱧ ᱵᱤᱥᱥᱚ ᱨᱤᱧ ᱫᱚᱨᱵᱟᱨ ᱨᱤᱧ ᱥᱮᱴᱮᱨᱚᱜᱼᱟ, ᱱᱚᱜᱼᱚᱭ ᱡᱮ ᱟᱢ ᱤᱭᱩᱴᱤᱭᱩᱵ ᱮᱢ ᱵᱮᱱᱟᱣ ᱟᱠᱟᱫᱼᱟ, ᱦᱮᱸ, ᱛᱟᱦᱞᱮ ᱤᱭᱩᱴᱩᱵᱽ ᱵᱮᱱᱟᱣ ᱠᱟᱜ, ᱦᱟᱱᱮ ᱱᱤᱛᱚᱜ ᱟᱢ ᱫᱚ ᱦᱚᱲ ᱴᱷᱮᱱ ᱪᱟᱞᱟᱣ ᱪᱟᱞᱟᱣ ᱛᱮ ᱠᱩᱞᱤ ᱵᱟᱲᱟ ᱠᱚ ᱦᱩᱭᱩᱜ ᱛᱟᱢᱟ, "ᱢᱟ ᱜᱚᱢᱠᱮ, ᱯᱟᱨᱢᱤᱥᱚᱱ ᱤᱢᱟᱹᱧ ᱢᱮ, ᱟᱲᱟᱜ ᱛᱟᱹᱢᱟᱹᱧ?" ᱦᱮᱸ? ᱟᱨ ᱤᱧ ᱚᱱᱠᱟᱧ ᱢᱮᱱ ᱵᱟᱲᱟᱭᱮᱫᱟ, "ᱟᱲᱟᱜ ᱛᱟᱹᱢᱟᱹᱧ, ᱦᱮᱸ ᱜᱚᱢᱠᱮ, ᱱᱚᱣᱟᱢ ᱯᱷᱳᱱ ᱟᱹᱫᱤᱧ ᱛᱮ ᱟᱲᱟᱜ ᱛᱟᱹᱢᱟᱹᱧ?" ᱜᱚᱲ ᱜᱚᱲ ᱚᱠᱚᱭ ᱢᱮᱛᱟ ᱠᱟᱜ ᱢᱮ ᱤᱧ ᱯᱷᱳᱱ ᱠᱟᱛᱮ ᱰᱤᱥᱴᱟᱵᱽ ᱞᱟᱹᱜᱤᱫ? ᱚᱱᱟ ᱠᱟᱛᱷᱟ ᱠᱟᱱ ᱜᱮᱭᱟ᱾ ᱟᱪᱪᱷᱟ, ᱱᱤᱛᱚᱜ ᱧᱮᱞ ᱢᱮ, ᱵᱤᱥᱥᱚ ᱨᱮᱱ ᱠᱷᱩᱫᱽᱫᱟᱹᱨ ᱤᱧ, ᱟᱢ ᱦᱟᱱᱟ ᱫᱚ ᱠᱷᱩᱫᱽᱫᱟᱹᱨ ᱯᱟᱸᱡᱟ ᱞᱟᱹᱜᱤᱫ ᱟᱢ ᱫᱚ ᱪᱟᱞᱟᱜ ᱦᱩᱭᱩᱜ ᱛᱟᱢᱟ ᱩᱱᱠᱩ ᱴᱷᱮᱱ᱾ ᱟᱨ ᱤᱧ ᱫᱚ ᱫᱩᱲᱩᱵ ᱫᱩᱲᱩᱵ ᱠᱷᱩᱫᱽᱫᱟᱹᱨ ᱤᱧ ᱧᱟᱢ ᱠᱟᱜ᱾ ᱟᱯᱮ ᱚᱠᱚᱭ ᱴᱷᱮᱱ ᱪᱟᱞᱟᱜᱼᱟ, ᱩᱱᱤᱭᱟᱜ ᱢᱟᱱᱮ ᱵᱷᱟᱹᱜᱤ ᱛᱚᱛᱛᱷᱚᱧ ᱦᱟᱛᱟᱣᱟ, ᱯᱷᱤᱨ ᱚᱱᱟᱧ ᱟᱲᱟᱜᱟ ᱤᱭᱩᱴᱩᱵᱽ ᱨᱮ᱾ ᱩᱱᱤ ᱦᱚᱲ ᱴᱷᱮᱱ ᱪᱟᱞᱟᱜᱼᱟ, ᱚᱱᱟ ᱵᱟᱥᱛᱚᱵ ᱠᱟᱛᱷᱟ ᱜᱮᱢ ᱞᱟᱹᱭᱮᱜᱼᱟ, ᱦᱮᱸ ᱥᱮ? ᱟᱫᱚ ᱡᱟᱦᱟᱸ ᱡᱤᱱᱤᱥ ᱴᱷᱮᱱ ᱥᱟᱹᱨᱤ ᱡᱤᱱᱤᱥ ᱢᱮᱱᱟᱜᱼᱟ, ᱩᱱᱤ ᱴᱷᱮᱱ ᱜᱮᱥᱮ ᱢᱮᱞᱟᱜᱼᱟ, ᱵᱟᱠᱷᱟᱱ ᱚᱠᱚᱭ ᱴᱷᱮᱱ ᱢᱮᱞᱟᱜᱼᱟ? ᱤᱭᱩᱴᱩᱵᱽ ᱡᱟᱦᱟᱸᱭ ᱠᱚ ᱵᱮᱱᱟᱣ ᱮᱫᱟ, ᱩᱱᱤ ᱫᱚ ᱚᱱᱠᱟᱱ ᱦᱚᱲ ᱜᱮᱠᱚ ᱯᱟᱸᱡᱟ ᱠᱚᱣᱟ᱾ ᱛᱟᱦᱞᱮ ᱧᱮᱞ ᱢᱮ, ᱤᱧ ᱱᱤᱛᱚᱜ ᱠᱳᱱᱳ ᱡᱚᱲᱟ ᱱᱟ ᱵᱟᱝ, ᱮᱠᱟ ᱮᱠᱟ 100 ᱠᱟᱹᱫᱟᱹᱧ ᱵᱤᱥᱥᱚ ᱨᱮ᱾ ᱵᱟᱝ, ᱮᱠᱟ 100 ᱠᱟᱛᱷᱟ ᱠᱟᱱ ᱜᱮᱭᱟ ᱱᱚᱣᱟ᱾ ᱱᱚᱜᱼᱚᱭ ᱡᱮᱢᱚᱱ ᱛᱤᱦᱤᱧ ᱤᱧᱟᱹᱜ ᱤᱱᱯᱷᱚᱨᱢᱮᱥᱚᱱ ᱧᱟᱢ ᱠᱟᱛᱮ ᱛᱤᱦᱤᱧ ᱟᱢ ᱴᱷᱮᱱ ᱨᱚᱯᱚᱲ ᱮᱱᱟ, ᱦᱮᱸ ᱥᱮ? ᱞᱟᱦᱟᱛᱮ ᱦᱚᱭᱛᱳ ᱤᱱᱯᱷᱚᱨᱢᱮᱥᱚᱱ ᱵᱟᱹᱧ ᱧᱟᱢᱮᱫ ᱛᱟᱦᱮᱱᱟ ᱥᱮ ᱤᱱᱟᱹᱜ ᱡᱳᱜᱟᱡᱳᱜᱽ ᱵᱮᱵᱚᱥᱛᱷᱟ ᱦᱚᱸ ᱵᱟᱝ ᱛᱟᱦᱮᱸ ᱠᱟᱱᱟ᱾ ᱱᱤᱛᱚᱜ ᱱᱟᱢᱵᱟᱨ ᱥᱳᱜ ᱠᱟᱱ ᱛᱟᱢᱟ, ᱱᱟᱢᱵᱟᱨ ᱧᱮᱞ ᱠᱮᱫᱟ ᱟᱨ ᱚᱱᱟ ᱡᱩᱠᱛᱤᱧ ᱧᱮᱞ ᱠᱮᱫ ᱛᱮ ᱱᱚᱣᱟ ᱥᱚᱸᱜᱮ ᱛᱩᱞᱚᱱᱟ ᱠᱟᱛᱮ ᱧᱮᱞ ᱮᱫᱟ ᱟᱹᱰᱤ ᱡᱩᱠᱛᱤ ᱠᱟᱱᱟ, ᱱᱩᱭ ᱴᱷᱮᱱ ᱠᱤᱪᱷᱩ ᱧᱟᱢ ᱫᱟᱲᱮᱭᱟᱜ ᱤᱧ ᱱᱚᱝᱠᱟ ᱛᱚᱛᱛᱷᱚ᱾ ᱴᱷᱤᱠ᱾ ᱦᱮᱸ ᱥᱮ? ᱛᱟᱦᱞᱮ ᱚᱱᱟ ᱦᱤᱥᱟᱹᱵ ᱛᱮ ᱤᱧ ᱠᱚᱞ ᱠᱮᱜᱼᱟ ᱟᱨ ᱱᱚᱜᱼᱚᱭ ᱟᱹᱰᱤ ᱢᱚᱡᱽ ᱡᱤᱱᱤᱥᱤᱧ ᱧᱟᱢ ᱠᱮᱜᱼᱟ᱾ ᱟᱨᱚ ᱱᱚᱝᱠᱟ ᱟᱸᱡᱚᱢ ᱠᱟᱛᱮ ᱢᱚᱱᱮ ᱦᱩᱭᱩᱜ ᱠᱟᱱᱟ ᱡᱮ ᱱᱚᱜᱼᱚᱭ ᱡᱮ ᱟᱸᱡᱚᱢ ᱢᱮ, ᱩᱛᱛᱚᱨ ᱫᱤᱱᱟᱡᱽᱯᱩᱨ ᱨᱮᱱ ᱥᱟᱱᱟᱢ ᱠᱷᱨᱤᱥᱴᱟᱱ ᱥᱟᱱᱛᱟᱲ ᱱᱤᱛᱚᱜ ᱥᱟᱹᱨᱤ ᱫᱷᱚᱨᱚᱢ ᱨᱟᱱᱤᱧ ᱡᱚᱢ ᱦᱚᱪᱚ, ᱥᱟᱹᱨᱤ ᱫᱷᱚᱨᱚᱢ ᱨᱤᱧ ᱟᱹᱜᱩᱭᱮᱫ ᱠᱚᱣᱟ᱾ ᱩᱱᱠᱩ ᱡᱚᱛᱚ ᱢᱤᱫ ᱫᱤᱱ, ᱟᱫᱚ ᱠᱚ ᱢᱮᱱᱫᱟ, "ᱛᱟᱦᱞᱮ ᱡᱚᱢ ᱡᱟᱹᱛᱤ ᱠᱚ, ᱮᱲᱮ ᱩᱱᱤ ᱡᱚᱢ ᱡᱟᱹᱛᱤ ᱨᱮᱱᱟᱜ ᱠᱷᱚᱨᱪᱟᱭ ᱮᱢᱟ ᱥᱮ ᱮᱲᱮ ᱟᱡ ᱞᱟᱡ ᱡᱟᱹᱛᱤ ᱨᱮᱱᱟᱜ ᱜᱮ ᱠᱷᱚᱨᱪᱟᱭ ᱮᱢᱟ?" ᱡᱚᱢ ᱡᱟᱹᱛᱤ, ᱟᱨᱚ ᱡᱩᱫᱤ ᱱᱚᱣᱟ ᱠᱟᱛᱷᱟ ᱵᱚᱱ ᱞᱟᱹᱭᱟ, ᱱᱚᱜᱼᱚᱭ ᱡᱮ ᱟᱵᱚ ᱡᱚᱢ ᱡᱟᱹᱛᱤ ᱛᱚᱢ ᱡᱟᱹᱛᱤ, ᱱᱚᱣᱟ ᱠᱚᱫᱚ ᱪᱮᱫ ᱞᱮᱠᱟᱱ ᱡᱤᱱᱤᱥ ᱠᱟᱱᱟ? ᱱᱚᱣᱟ ᱫᱚ ᱯᱚᱨᱮ ᱛᱮᱵᱚᱱ ᱵᱮᱱᱟᱣ ᱫᱚᱦᱚ ᱟᱠᱟᱫᱟ ᱥᱮ ᱱᱚᱣᱟ ᱫᱚ ᱡᱩᱜᱽ ᱡᱩᱜᱽ ᱠᱷᱚᱡ ᱜᱮ ᱟᱵᱚᱣᱟᱜ ᱦᱮᱡ ᱛᱟᱨᱟ ᱟᱠᱟᱱᱟ? ᱱᱚᱣᱟ ᱡᱤᱱᱤᱥᱴᱟ ᱟᱹᱰᱤ ᱢᱟᱨᱟᱝ ᱱᱚᱣᱟ ᱫᱚ ᱡᱩᱜᱽ ᱡᱩᱜᱽ ᱠᱷᱚᱡ ᱫᱚ ᱵᱟᱝ, ᱢᱟᱱᱮ ᱡᱚᱠᱷᱚᱱ ᱜᱮ ᱢᱤᱫᱴᱟᱝ ᱥᱤᱥᱴᱮᱢ ᱮᱢ ᱫᱚᱱ ᱛᱟᱵᱟ, ᱚᱱᱟ ᱥᱤᱥᱴᱮᱢ ᱫᱚᱱ ᱛᱟᱵ ᱞᱮᱠᱷᱟᱡ ᱜᱮ ᱚᱱᱮ ᱚᱱᱟ ᱠᱚᱫᱚ ᱥᱤᱢᱟᱹ ᱠᱚ ᱵᱮᱱᱟᱣ ᱡᱚᱝᱚᱜᱼᱟ᱾ ᱵᱟᱠᱷᱟᱡ ᱫᱚ ᱠᱳᱱᱳ ᱥᱤᱢᱟᱹ ᱱᱤᱢᱟᱹ ᱫᱚ ᱵᱟᱝ ᱛᱟᱦᱮᱸ ᱞᱮᱱᱟ᱾ ᱟᱪᱪᱷᱟ, ᱚᱱᱟ ᱦᱚᱸ, ᱢᱟᱱᱮ ᱥᱤᱢᱟᱹᱢ ᱡᱩᱫᱤᱢ ᱫᱚᱱ ᱯᱟᱨᱚᱢᱟ ᱛᱚ ᱚᱱᱟ ᱨᱮᱭᱟᱜ ᱢᱤᱫᱴᱮᱱ ᱠᱷᱚᱛᱤ ᱯᱩᱨᱚᱱ ᱫᱚ ᱮᱢ ᱞᱟᱜᱟᱜᱼᱟ᱾ ᱢᱟᱱᱮ ᱚᱱᱟ ᱫᱚ ᱠᱟᱹᱴᱤᱡ ᱟᱢ ᱫᱚ ᱡᱮᱢᱚᱱ ᱟᱹᱛᱩ ᱥᱳᱞᱳ ᱟᱱᱟ ᱛᱩᱞᱩᱡ ᱡᱩᱫᱤᱢ ᱢᱮᱥᱟᱜ ᱠᱷᱟᱡ ᱵᱟᱨ ᱴᱩᱠᱩᱡ ᱦᱟᱺᱰᱤ ᱞᱟᱜᱟᱣ ᱢᱮᱭᱟ, ᱚᱱᱠᱟ ᱥᱮᱫᱟᱭ ᱥᱤᱨᱚᱥᱛᱟ᱾ ᱦᱮᱸ, ᱟᱫᱚ ᱛᱟᱦᱚᱞᱮ ᱦᱟᱺᱰᱤ ᱛᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱡ, ᱡᱮᱢᱚᱱ ᱟᱵᱚ ᱫᱚ ᱦᱟᱱᱮ ᱦᱟᱺᱰᱤ ᱵᱚᱱ ᱵᱟᱯᱞᱟ ᱵᱤᱦᱟᱹ ᱠᱚᱨᱮ, ᱠᱤᱱᱛᱩ ᱯᱤᱞᱪᱩ ᱦᱟᱲᱟᱢ ᱯᱤᱞᱪᱩ ᱵᱩᱲᱦᱤ ᱫᱚ ᱚᱠᱟ, ᱢᱟᱱᱮ ᱪᱮᱫ ᱤᱧ ᱢᱮᱱᱟ, ᱱᱩᱠᱤᱱ ᱫᱚ ᱚᱠᱚᱭ ᱢᱟᱹᱡᱷᱤ ᱯᱟᱨᱜᱟᱱᱟ ᱠᱚ ᱫᱩᱲᱩᱵ ᱟᱫ ᱠᱤᱱ ᱛᱟᱦᱮᱱᱟ, ᱢᱟᱹᱡᱷᱤ ᱯᱟᱨᱟᱱᱤᱠ, ᱱᱩᱠᱤᱱ ᱵᱟᱯᱞᱟ ᱞᱟᱹᱜᱤᱫ? ᱦᱮᱸ? ᱚᱠᱚᱭ ᱜᱮ ᱵᱟᱠᱚ ᱫᱩᱲᱩᱵ ᱠᱟᱜ ᱠᱤᱱᱟ᱾ ᱦᱮᱸ, ᱛᱟᱦᱞᱮ ᱱᱩᱠᱤᱱ ᱫᱚ ᱯᱨᱟᱠᱨᱤᱛᱤᱠ ᱜᱮ ᱢᱟᱹᱡᱷᱤ ᱯᱟᱨᱟᱱᱤᱠ ᱫᱚ, ᱵᱩᱡᱽ ᱫᱟᱢ? ᱦᱮᱸ, ᱩᱱᱠᱩ ᱴᱷᱟᱹᱠᱩᱨ ᱴᱷᱟᱹᱠᱨᱟᱹᱱ ᱠᱚᱜᱮ᱾ ᱟᱫᱚ ᱠᱟᱛᱷᱟ ᱦᱩᱭᱩᱜ ᱠᱟᱱᱟ, ᱱᱤᱛᱚᱜ ᱟᱵᱚ ᱫᱚ ᱱᱤᱭᱟᱹ ᱜᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ ᱫᱚ ᱯᱤᱞᱪᱩ ᱦᱟᱲᱟᱢ ᱨᱮᱱ ᱵᱚᱝᱥᱚᱫᱷᱚᱨ ᱠᱟᱱᱟ ᱵᱚᱱ, ᱱᱩᱜᱼᱩ ᱱᱩᱠᱩ ᱜᱮ ᱥᱟᱱᱛᱟᱲ ᱞᱮᱠᱟ ᱠᱟᱛᱮ ᱥᱟᱹᱨᱤ ᱵᱚᱱ ᱦᱟᱛᱟᱣᱟ, ᱡᱮᱢᱚᱱ ᱥᱟᱱᱛᱟᱲ ᱞᱮᱠᱟ ᱠᱟᱛᱮ ᱵᱷᱟᱥᱟ ᱥᱮᱞᱮᱫ ᱠᱟᱱ ᱛᱟᱵᱚᱱᱟ᱾ ᱮᱴᱟᱜ ᱟᱹᱫᱤᱵᱟᱹᱥᱤ ᱟᱠᱚᱣᱟᱜ ᱫᱷᱚᱨᱚᱢ ᱠᱚ ᱦᱟᱛᱟᱣᱟ, ᱟᱠᱚᱣᱟᱜ ᱵᱷᱟᱥᱟ ᱠᱚ ᱚᱥᱴᱚᱢ ᱛᱚᱯᱚᱥᱤᱞᱤ ᱨᱮ, ᱟᱵᱚ ᱪᱮᱫᱟᱜ ᱵᱚᱱ ᱥᱟᱯᱳᱨᱴ ᱠᱚᱣᱟ ᱵᱚᱱ? ᱢᱮᱱᱠᱷᱟᱱ ᱥᱟᱱᱛᱟᱲ ᱞᱮᱠᱟ ᱠᱟᱛᱮ ᱚᱥᱛᱤᱛᱛᱚ ᱫᱚ ᱪᱮᱫᱟᱜ ᱵᱚᱱ ᱰᱟᱣᱩᱱᱟ? ᱟᱨ ᱵᱟᱥᱛᱚᱵᱮ ᱚᱱᱟ ᱫᱚ ᱚᱥᱛᱤᱛᱛᱚ ᱪᱟᱵᱟᱜ ᱛᱟᱢᱟ᱾ ᱟᱵᱚ ᱡᱩᱫᱤ ᱦᱟᱸᱜ ᱱᱚᱜᱼᱚᱭ ᱡᱟᱦᱟᱸ ᱠᱚ ᱥᱟᱨᱱᱟ ᱠᱚ ᱞᱟᱹᱭᱟ, ᱪᱚᱞᱚ ᱴᱷᱤᱠᱟᱹᱱ ᱜᱮ, ᱥᱟᱨᱱᱟ ᱫᱚ ᱚᱱᱟ ᱵᱟᱞᱟᱝ ᱨᱚᱯᱚᱲ ᱮᱱᱟ ᱠᱤᱪᱷᱩ ᱜᱟᱱ ᱟᱜᱮ᱾ ᱦᱮᱸ, ᱦᱮᱸ᱾ ᱥᱟᱨᱱᱟ ᱡᱩᱫᱤ ᱵᱟᱹᱧ ᱢᱮᱱᱫᱟ ᱡᱮ ᱥᱟᱨᱱᱟ ᱟᱞᱚ ᱠᱚ ᱧᱟᱢᱟ, ᱡᱩᱫᱤ ᱠᱚ ᱧᱟᱢᱟ, ᱢᱮᱱᱠᱷᱟᱱ ᱧᱟᱢ ᱠᱟᱛᱮᱫ ᱛᱚ ᱟᱵᱚᱣᱟᱜ ᱡᱟᱦᱟᱸ ᱢᱟᱱᱮ ᱟᱹᱱ ᱟᱹᱨᱤ ᱢᱮᱱᱟᱜ ᱠᱟᱫᱟ, ᱱᱚᱣᱟ ᱠᱚ ᱡᱚᱛᱚ ᱢᱟᱱᱮ ᱤᱧᱟᱹᱜ ᱱᱚᱡᱚᱨ ᱠᱷᱚᱱ ᱧᱮᱞ ᱮᱫᱟ ᱡᱮ ᱡᱚᱛᱚ ᱟᱫ ᱪᱟᱵᱟᱜ ᱛᱟᱵᱚᱱᱟ, ᱟᱨᱚ ᱵᱚᱱ ᱛᱟᱭᱱᱚᱢᱚᱜᱼᱟ, ᱛᱚ ᱟᱨᱚ ᱫᱟᱵᱟᱣ ᱞᱮᱠᱟᱧ ᱵᱩᱡᱷᱟᱹᱣᱮᱫᱼᱟ᱾ ᱦᱮᱸ ᱛᱚ ᱵᱟᱠᱷᱟᱡ ᱫᱚ᱾ ᱢᱟᱱᱮ ᱟᱢᱟᱜ ᱵᱟᱦᱟ ᱥᱚᱨᱦᱟᱭ ᱨᱮᱢᱟ ᱪᱮᱫ ᱢᱟᱱ ᱦᱚᱸ ᱵᱟᱢ ᱧᱟᱢᱟ᱾ ᱩᱱᱠᱩ ᱟᱠᱚᱣᱟᱜ ᱡᱮᱢᱚᱱ ᱠᱚᱨᱚᱢ ᱯᱚᱨᱚᱵᱽ ᱢᱮᱱᱟᱜᱼᱟ, ᱚᱱᱟ ᱨᱮᱠᱚ ᱢᱟᱱᱟᱣᱟ, ᱦᱮᱸ ᱥᱮ, ᱢᱩᱸᱰᱟᱹ ᱠᱚ ᱠᱚᱨᱚᱢ ᱯᱚᱨᱚᱵᱽ ᱡᱮ ᱪᱮᱫ ᱠᱚ, ᱟᱨᱚ ᱡᱟᱣᱟ ᱯᱚᱨᱚᱵᱽ ᱪᱮᱫ ᱠᱚᱠᱚ ᱢᱟᱱᱟᱣᱟ᱾ ᱱᱩᱠᱩ ᱱᱚᱜᱼᱚ ᱱᱟ ᱡᱤᱱᱤᱥ ᱥᱚᱫᱚᱨᱚᱜ ᱛᱟᱢ, ᱢᱮᱱᱠᱷᱟᱱ ᱟᱵᱚᱣᱟᱜ ᱡᱟᱦᱟᱸ ᱵᱟᱦᱟ ᱯᱚᱨᱵᱚᱱ ᱠᱚ ᱢᱮᱱᱟᱜᱼᱟ, ᱱᱚᱣᱟ ᱠᱚ ᱚᱱᱟᱨᱮ ᱥᱟᱯᱳᱨᱴ ᱟᱠᱚ ᱥᱮ ᱠᱚ? ᱵᱟᱝ, ᱵᱟᱝ, ᱵᱟᱝ᱾ ᱢᱟᱱᱮ ᱢᱟᱥᱮ ᱢᱟᱥᱮ ᱩᱱᱠᱩ ᱡᱮ ᱥᱟᱨᱱᱟ ᱫᱷᱚᱨᱚᱢ ᱮᱴᱟᱜ ᱟᱹᱫᱤᱵᱟᱹᱥᱤ ᱠᱚ ᱢᱟᱥᱮ ᱟᱢᱟᱜ ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ ᱠᱚ ᱠᱚᱨᱟᱣ ᱛᱟᱢᱟ ᱥᱮ ᱫᱚᱝ ᱠᱚ ᱵᱟᱯᱞᱟ ᱠᱚ ᱠᱚᱨᱟᱣ ᱛᱟᱢᱟ? ᱵᱟᱭ ᱠᱚᱨᱟᱣ, ᱪᱤᱠᱟᱹᱛᱮ ᱠᱚᱨᱟᱣ ᱩᱱᱤ ᱫᱚ? ᱢᱟᱱᱮ ᱚᱸᱰᱮ ᱢᱤᱫᱴᱮᱱ ᱟᱹᱰᱤ ᱥᱚᱝᱠᱤᱨᱱᱚ ᱡᱤᱱᱤᱥ ᱧᱮᱞ ᱧᱟᱢᱚᱜ ᱠᱟᱱᱟ᱾ ᱡᱩᱫᱤ ᱟᱵᱚ ᱚᱱᱟ ᱡᱟᱭᱜᱟ ᱨᱮᱵᱚᱱ ᱥᱟᱯᱳᱨᱴ ᱠᱮᱫ ᱜᱮᱭᱟ, ᱛᱟᱦᱚᱞᱮ ᱠᱷᱟᱱ ᱟᱵᱚᱣᱟᱜ ᱡᱟᱦᱟᱸ ᱟᱹᱱ ᱟᱹᱨᱤ ᱠᱚ ᱢᱮᱱᱟᱜ ᱠᱟᱫᱟ, ᱟᱵᱚ ᱡᱟᱦᱟᱸ ᱡᱩᱜᱽ ᱠᱷᱚᱱ ᱟᱵᱚᱣᱟᱜ ᱢᱟᱱᱮ ᱚᱥᱛᱤᱛᱛᱚ ᱪᱟᱵᱟᱜ ᱞᱮᱠᱟ ᱢᱟᱱᱮ ᱱᱚᱝᱠᱟ ᱥᱚᱝᱠᱚᱴ ᱧᱮᱞ ᱧᱟᱢᱚᱜ ᱠᱟᱱᱟ᱾ ᱢᱟᱱᱮ ᱱᱤᱝᱠᱟᱱ ᱦᱚᱲᱟᱜ ᱱᱚᱡᱚᱨ ᱛᱮ, ᱟᱫᱚ ᱦᱚᱲᱟᱜ ᱱᱚᱡᱚᱨ ᱛᱮ ᱪᱮᱫ ᱞᱮᱠᱟ ᱧᱮᱞᱚᱜ ᱠᱟᱱᱟ ᱚᱱᱟ ᱦᱟᱸᱜ ᱵᱟᱹᱧ ᱢᱮᱱ ᱫᱟᱲᱮᱭᱟᱜ ᱠᱟᱱᱟ᱾ ᱦᱮᱸ, ᱦᱮᱸ᱾ ᱤᱧᱟᱹᱜ ᱵᱮᱠᱛᱤᱜᱚᱛᱚ ᱨᱟᱭ ᱛᱤᱧ ᱧᱮᱞ ᱧᱟᱢ ᱮᱫᱟ᱾ ᱟᱫᱚ ᱱᱚᱣᱟ ᱫᱚ ᱱᱤᱛᱚᱜ ᱫᱚ ᱡᱚᱛᱚ ᱦᱚᱲ ᱜᱮ ᱚᱱᱮ ᱛᱚᱧ ᱢᱮᱱᱫᱟ, ᱩᱲᱤᱥᱥᱟ ᱨᱮᱱ 200 ᱡᱚᱱ ᱡᱩᱫᱤ ᱠᱚ ᱯᱷᱳᱱ ᱟᱠᱟᱫᱤᱧᱟ ᱥᱮ, 100 ᱡᱚᱱ ᱫᱚ ᱥᱟᱹᱨᱤ ᱨᱮᱠᱚ ᱦᱮᱡ ᱟᱠᱟᱱᱟ᱾ ᱩᱱᱠᱩ ᱠᱚ ᱢᱮᱱᱫᱟ ᱚᱱᱟ ᱜᱮ ᱴᱷᱤᱠᱟ᱾ ᱟᱪᱪᱷᱟ, ᱦᱚᱞᱟ ᱢᱟᱦᱫᱮᱨ ᱨᱮᱱᱟᱜ ᱠᱷᱚᱵᱚᱨ, ᱡᱷᱟᱲᱠᱷᱚᱸᱰ ᱨᱮ ᱚᱠᱟ ᱴᱷᱮᱡ ᱪᱚᱝ ᱥᱟᱹᱨᱤ ᱫᱷᱚᱨᱚᱢ ᱠᱚ ᱦᱮᱞᱢᱮᱞ ᱠᱟᱜᱼᱟ᱾ ᱦᱮᱸ᱾ ᱟᱨ ᱱᱤᱛᱚᱜ ᱡᱚᱛᱚ ᱠᱚ ᱞᱟᱦᱟ ᱦᱤᱡᱩᱜ ᱠᱟᱱᱟ, ᱵᱤᱦᱟᱨ, ᱡᱷᱟᱲᱠᱷᱚᱸᱰ, ᱩᱲᱤᱥᱥᱟ, ᱡᱚᱛᱚ ᱥᱮᱫ ᱠᱚ ᱞᱟᱦᱟ ᱦᱤᱡᱩᱜ ᱠᱟᱱᱟ᱾ ᱤᱧ ᱴᱷᱮᱱ ᱫᱚ ᱯᱨᱚᱛᱮᱠ ᱫᱤᱱ ᱛᱚ ᱢᱚᱴᱟᱢᱩᱴᱤ ᱥᱟᱵ ᱠᱟᱜ ᱢᱮ ᱜᱚᱲᱮ 50 ᱡᱚᱱ ᱠᱚ ᱯᱷᱳᱱ ᱮᱫᱟ᱾ ᱵᱩᱡᱽ ᱫᱟᱢ? ᱛᱟᱦᱞᱮ ᱴᱷᱤᱠ ᱜᱮᱭᱟ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱦᱮᱸ᱾ ᱦᱳᱭ, ᱟᱹᱰᱤ ᱜᱷᱟᱹᱲᱤᱡ ᱞᱟᱝ ᱜᱚᱞᱯᱷᱚ ᱠᱮᱫᱟ, 1 ᱜᱷᱚᱱᱴᱟ, 1.5 ᱜᱷᱚᱱᱴᱟ ᱞᱮᱠᱟ᱾ ᱦᱮᱸ, 1.5 ᱜᱷᱚᱱᱴᱟ ᱞᱮᱠᱟ᱾ ᱟᱫᱚ ᱱᱚᱣᱟ ᱡᱟᱦᱟᱸ ᱛᱤᱥ ᱱᱚᱝᱠᱟ ᱥᱚᱢᱚᱭᱤᱧ ᱧᱟᱢᱟ ᱥᱮ, ᱛᱚ ᱱᱤশ্ᱪᱚᱭᱤᱧ ᱪᱟᱞᱟᱜᱼᱟ᱾ ᱚᱱᱟ ᱵᱟᱱᱫᱳᱣᱟᱱ ᱚᱠᱟ ᱡᱟᱭᱜᱟᱢ ᱞᱟᱹᱭ ᱠᱮᱜᱼᱟ ᱦᱟᱸᱜ? ᱦᱮᱸ, ᱱᱚᱸᱰᱮ ᱥᱚᱵᱚᱨ ᱵᱟᱡᱟᱨ, ᱵᱟᱱᱫᱷᱟᱱ ᱪᱚᱠ ᱵᱟᱡᱟᱨ ᱠᱷᱚᱱ ᱫᱚᱠᱠᱷᱤᱱ ᱥᱮᱫ 2 ᱠᱤᱞᱳᱢᱤᱴᱟᱨ ᱥᱚᱵᱚᱨ ᱵᱟᱡᱟᱨ᱾ ᱦᱮᱸ᱾ ᱱᱚᱛᱮ ᱚᱸᱰᱮ ᱵᱟᱥᱟ ᱵᱩᱨᱩ ᱛᱤᱱᱟᱹᱜ ᱥᱟᱺᱜᱤᱧᱟ ᱟᱯᱮ ᱥᱮᱫ ᱠᱷᱚᱱ ᱫᱚ? ᱟᱞᱮ ᱠᱷᱚᱡ ᱫᱚ ᱱᱚᱸᱰᱮ ᱠᱷᱚᱡ ᱫᱚ 6 ᱠᱤᱞᱳᱢᱤᱴᱟᱨ, ᱢᱟᱱᱮ ᱵᱟᱱᱫᱷᱟᱱ ᱵᱟᱡᱟᱨ ᱩᱛᱛᱚᱨ ᱥᱮᱫ᱾ ᱢᱟᱱᱮ ᱵᱟᱥᱟ ᱵᱩᱨᱩ ᱠᱷᱚᱡ ᱫᱚ ᱚᱱᱟ 6 ᱠᱤᱞᱳᱢᱤᱴᱟᱨ ᱵᱟᱝ? ᱦᱮᱸ, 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 ᱦᱮᱸ᱾ ᱛᱟᱦᱚᱞᱮ ᱠᱷᱟᱱ ᱫᱚ ᱥᱩᱨ ᱜᱮᱭᱟ ᱛᱚ, ᱠᱳᱭ ᱫᱤᱠᱠᱟᱛ ᱫᱚ ᱵᱟᱹᱱᱩᱜᱼᱟ᱾ ᱟᱫᱚ ᱤᱧ ᱦᱚᱸ ᱚᱱᱠᱟᱱ ᱥᱚᱢᱚᱭ ᱵᱟᱭ ᱧᱟᱢ ᱛᱮ, ᱤᱧ ᱵᱚᱪᱷᱚᱨ ᱨᱮ ᱢᱤᱫ ᱫᱷᱟᱣ ᱚᱲᱟᱜ ᱤᱧ ᱪᱟᱞᱟᱜᱼᱟ, ᱦᱮᱸ ᱥᱮ? ᱛᱚ ᱚᱠᱟᱨᱮ ᱪᱮᱫ ᱮ ᱠᱟᱹᱢᱤᱭᱟ? ᱤᱧ ᱫᱚ ᱢᱤᱱᱟᱹᱧᱟ ᱱᱚᱛᱮ ᱨᱮ, ᱨᱟᱡᱚᱥᱛᱷᱟᱱ ᱨᱮ ᱢᱤᱱᱟᱹᱧᱟ, ᱫᱤᱞᱞᱤ ᱡᱟᱯᱟᱜ ᱨᱮ, ᱦᱮᱸ ᱥᱮ? ᱟᱨ ᱱᱚᱰᱮ ᱵᱤᱜᱚᱛᱚ ᱤᱧ 2000, ᱚᱱᱮ ᱵᱟᱝ ᱞᱟᱹᱭ ᱠᱮᱫ, 2012 ᱥᱟᱞ ᱠᱷᱚᱱ ᱱᱚᱛᱮ ᱨᱮᱜᱮ ᱢᱤᱱᱟᱹᱧᱟ᱾ ᱟᱨ ᱢᱚᱴᱟᱢᱩᱴᱤ 10-12 ᱥᱟᱞᱤᱧ ᱦᱩᱭᱩᱜ ᱠᱟᱱᱟ᱾ ᱟᱨ ᱱᱚᱝᱠᱟ ᱥᱚᱢᱚᱭ ᱨᱮ ᱧᱟᱢ ᱠᱟᱛᱮ, ᱚᱠᱛᱚ ᱡᱚᱠᱷᱚᱱᱤᱧ ᱧᱟᱢ ᱛᱟᱦᱮᱱᱟ, ᱛᱚ ᱚᱱᱠᱟᱧ ᱦᱤᱨᱤ ᱟᱹᱜᱩ ᱠᱚᱣᱟ᱾ ᱱᱚᱜᱼᱚᱭ ᱡᱮᱢᱚᱱ ᱟᱢᱟᱜ ᱥᱚᱱᱫᱷᱟᱱᱤᱧ ᱧᱟᱢ ᱠᱮᱫᱟ, ᱡᱟᱦᱟᱸ ᱛᱤᱥ ᱚᱲᱟᱜ ᱤᱧ ᱪᱟᱞᱟᱜ ᱠᱷᱟᱱ ᱱᱤᱦᱟᱹᱛ ᱟᱢ ᱴᱷᱮᱱ ᱪᱟᱞᱟᱜ ᱟᱨ ᱠᱩᱠᱞᱤ ᱨᱚᱯᱚᱲ ᱨᱮ ᱦᱤᱡᱩᱜ ᱠᱟᱛᱮ, ᱢᱟᱱᱮ, ᱡᱚᱛᱚ ᱡᱤᱱᱤᱥ ᱵᱷᱤᱰᱤᱭᱳ ᱯᱷᱩᱴᱮᱡᱽ ᱠᱟᱛᱮ ᱯᱟᱥᱱᱟᱣ ᱨᱮᱭᱟᱜ ᱢᱮᱱᱟᱜᱼᱟ᱾ ᱟᱫᱚ ᱱᱚᱣᱟ ᱡᱚᱛᱚ ᱤᱭᱩᱴᱩᱵᱟᱨ ᱡᱩᱫᱤ ᱠᱚ ᱦᱤᱡᱩᱜᱼᱟ, ᱦᱮᱸ, ᱛᱟᱦᱚᱞᱮ ᱱᱤᱛᱚᱜ ᱫᱚ ᱱᱩᱱᱟᱹᱜ ᱫᱮᱨᱤ ᱜᱮ ᱵᱟᱝ ᱫᱮᱨᱤ ᱠᱚᱜᱼᱟ᱾ ᱦᱳᱭ᱾ ᱟᱨ ᱱᱤᱛᱚᱜ ᱯᱷᱤᱞᱰ ᱨᱮ ᱥᱚᱵ ᱥᱚᱢᱚᱭ ᱥᱚᱢᱢᱮᱞᱚᱱ ᱞᱟᱹᱜᱤᱫ ᱠᱷᱚᱨᱪᱟ ᱮᱢᱚᱜ ᱦᱚᱸ ᱥᱚᱢᱵᱷᱚᱵ ᱫᱚ ᱵᱟᱝ ᱠᱟᱱᱟ ᱮᱠᱞᱟ ᱛᱮᱫᱚ᱾ ᱵᱟᱝ, ᱵᱟᱝ, ᱵᱟᱝ᱾ ᱱᱚᱜᱼᱚᱭ ᱡᱮ ᱡᱚᱛᱚ ᱦᱚᱲ ᱠᱚ ᱞᱟᱹᱭᱮᱫ ᱛᱟᱵᱚᱱᱟ ᱟᱵᱚᱨᱮᱱ ᱡᱮ ᱢᱤᱫᱚᱜ ᱟᱵᱚᱱ, ᱢᱤᱫᱚᱜ ᱟᱵᱚᱱ, ᱡᱩᱢᱤᱫᱚᱜ ᱟᱵᱚᱱ, ᱡᱩᱢᱤᱫᱚᱜ ᱟᱵᱚᱱ, ᱡᱚᱛᱚ ᱦᱚᱲᱟᱜ ᱢᱚᱪᱟ ᱨᱮᱜᱮ ᱡᱩᱢᱤᱫ ᱠᱟᱛᱷᱟ ᱟᱸᱡᱚᱢᱚᱜ ᱠᱟᱱᱟ, ᱢᱮᱱᱠᱷᱟᱱ ᱡᱩᱢᱤᱫ ᱫᱚ ᱚᱠᱟ ᱥᱮᱫ ᱠᱷᱚᱱ ᱦᱩᱭᱩᱜ ᱠᱟᱱᱟ? ᱚᱠᱟ ᱛᱟᱯᱟᱢ ᱠᱷᱟᱹᱯᱟᱹᱨᱤ ᱨᱮᱜᱮ ᱫᱤᱱ ᱦᱮᱞᱟᱜ ᱠᱟᱱ ᱛᱟᱵᱚᱱᱟ᱾ ᱡᱚᱛᱚ ᱦᱚᱲ ᱜᱮ ᱢᱟᱱᱮ ᱥᱟᱨᱱᱟ ᱦᱚᱲ ᱦᱚᱸᱭ ᱢᱮᱱᱫᱟ ᱡᱩᱢᱤᱫᱚᱜ ᱵᱚᱱ, ᱥᱟᱹᱨᱤ ᱦᱚᱲ ᱦᱚᱸ ᱢᱮᱱᱫᱟ ᱡᱩᱢᱤᱫᱚᱜ ᱵᱚᱱ, ᱟᱨᱚ ᱮᱴᱟᱜ ᱡᱟᱦᱟᱸᱭ ᱢᱮᱱᱟᱜ ᱠᱚ ᱩᱱᱠᱩ ᱦᱚᱸᱠᱚ ᱢᱮᱱᱫᱟ ᱡᱩᱢᱤᱫᱚᱜ ᱵᱚᱱ᱾ ᱢᱮᱱᱠᱷᱟᱱ ᱡᱚᱛᱚ ᱦᱚᱲ ᱡᱩᱫᱤ ᱡᱩᱢᱤᱫ ᱮᱢ ᱞᱮᱠᱷᱟᱱ ᱡᱩᱢᱤᱫ ᱫᱚ ᱩᱠᱩᱨ ᱵᱚᱱ ᱡᱩᱢᱤᱫᱚᱜ ᱠᱟᱱᱟ? ᱡᱚᱛᱚ ᱦᱚᱲᱟᱜ ᱢᱤᱫᱴᱮᱱ ᱜᱮ ᱡᱩᱫᱤ ᱞᱚᱠᱠᱷᱚ ᱦᱩᱭᱩᱜᱼᱟ, ᱦᱮᱸ ᱥᱮ ᱵᱟᱝ? ᱛᱟᱦᱚᱞᱮ ᱚᱱᱟ ᱫᱚ ᱩᱠᱩᱨ ᱯᱩᱨᱟᱹᱜ ᱠᱟᱱᱟ? ᱛᱟᱦᱚᱞᱮ ᱚᱱᱟ ᱡᱟᱭᱜᱟ ᱨᱮ ᱠᱤᱪᱷᱩ ᱡᱷᱳᱞ ᱢᱮᱱᱟᱜᱼᱟ᱾ ᱦᱮᱸ, ᱦᱮᱸ, ᱦᱮᱸ᱾ ᱟᱫᱚ ᱚᱱᱟ ᱡᱷᱳᱞ ᱜᱮ ᱦᱟᱸᱜ ᱚᱠᱟᱴᱟᱜ ᱢᱟᱫᱽᱫᱷᱚᱢ ᱛᱮ ᱪᱟᱞᱟᱜ ᱠᱟᱱᱟ, ᱨᱟᱡᱽᱱᱤᱛᱤᱠ ᱠᱷᱮᱞ ᱛᱮ ᱪᱟᱞᱟᱜ ᱠᱟᱱᱟ ᱥᱮ ᱪᱮᱫ ᱛᱮ ᱪᱟᱞᱟᱜ ᱠᱟᱱᱟ, ᱥᱮ ᱦᱤᱥᱟᱹ ᱥᱩᱭᱟᱹ ᱛᱮ, ᱚᱱᱟ ᱦᱟᱸᱜ ᱵᱟᱝ ᱵᱩᱡᱷᱟᱹᱜ ᱠᱟᱱᱟ ᱢᱚᱡᱽ ᱛᱮ, ᱦᱮᱸ ᱥᱮ? ᱚᱱᱟ ᱟᱡ ᱟᱡ ᱛᱮᱜᱮ ᱫᱩᱫᱷᱮᱨ ᱫᱩᱫᱷ ᱡᱚᱞᱮ ᱡᱚᱞ ᱵᱟᱪᱷᱟ ᱪᱟᱞᱟᱜᱼᱟ ᱦᱟᱸᱜ᱾ ᱟᱫᱚ ᱚᱱᱟ ᱵᱟᱠᱚ ᱢᱮᱱ ᱠᱟᱜ ᱡᱮ ᱥᱟᱹᱨᱤ ᱡᱤᱱᱤᱥ ᱫᱚ ᱪᱩᱠᱩ ᱫᱚ ᱵᱟᱝ ᱛᱟᱦᱮᱱᱟ᱾ ᱢᱤᱫ ᱫᱤᱱ ᱦᱚᱭᱛᱳ ᱱᱤᱛᱚᱜ ᱟᱢᱟᱜ ᱦᱚᱲᱢᱚ ᱫᱟᱲᱮ ᱛᱮ ᱥᱮ ᱟᱢᱟᱜ ᱨᱟᱡᱽᱱᱤᱛᱤᱠ ᱫᱟᱲᱮ ᱛᱮ ᱥᱮ ᱟᱢᱟᱜ ᱠᱷᱚᱢᱚᱛᱟ ᱛᱮ ᱢᱤᱫ ᱫᱤᱱᱮᱢ ᱫᱟᱵᱟᱣ ᱫᱚᱦᱚᱭᱟ, ᱢᱮᱱᱠᱷᱟᱱ ᱩᱱᱤ ᱫᱚ ᱫᱟᱵᱟᱣ ᱡᱤᱱᱤᱥ ᱫᱚ ᱵᱟᱝ ᱠᱟᱱᱟᱭ ᱥᱮ᱾ ᱵᱟᱹᱭ ᱵᱟᱹᱭ ᱛᱮ, ᱵᱟᱹᱭ ᱵᱟᱹᱭ ᱛᱮ ᱩᱰᱩᱝᱚᱜ ᱜᱮᱭᱟ᱾ ᱚᱱᱟ ᱟᱹᱰᱤ ᱢᱟᱨᱟᱝ ᱱᱚᱣᱟ ᱫᱚ ᱢᱤᱫᱴᱮᱱ ᱥᱟᱹᱨᱤ ᱡᱤᱱᱤᱥ ᱠᱟᱱᱟ᱾ ᱟᱨ ᱢᱩᱪᱟᱹᱫ ᱨᱮ ᱚᱱᱠᱟ ᱜᱮ ᱟᱫᱚ ᱤᱱᱟᱹᱜ ᱜᱮᱞᱟᱝ ᱨᱚᱯᱚᱲᱟ, ᱟᱨ ᱱᱤᱦᱟᱹᱛ ᱪᱟᱞᱟᱜ ᱦᱩᱭᱩᱜᱼᱟ ᱦᱟᱸᱜ, ᱦᱮᱸ ᱥᱮ? ᱦᱮᱸ᱾ ᱵᱮᱥ ᱴᱷᱤᱠ ᱛᱮ ᱚᱱᱟ ᱠᱚᱫᱚ, ᱢᱟᱱᱮ, ᱟᱨᱚ ᱚᱱᱟ ᱡᱟᱦᱟᱸ ᱯᱨᱚᱥᱱᱚ ᱵᱟᱹᱧ ᱫᱚᱦᱚ ᱞᱮᱫᱟ, ᱯᱨᱚᱥᱱᱚ ᱢᱟᱱᱮ ᱪᱮᱫ ᱞᱮᱠᱟ, ᱢᱟᱱᱮ ᱠᱩᱠᱞᱤ ᱛᱟᱦᱮᱸ ᱠᱟᱱᱟ, ᱱᱚᱣᱟ ᱵᱟᱨᱮᱛᱮ ᱟᱨᱚ ᱰᱤᱴᱮᱞᱥ ᱪᱟᱞᱟᱣ ᱠᱟᱛᱮ ᱥᱚᱨᱟᱥᱚᱨᱤ ᱨᱚᱯᱚᱲ ᱦᱩᱭᱩᱜᱼᱟ᱾ ᱢᱟᱱᱮ ᱚᱱᱟ ᱫᱚ, ᱢᱟᱱᱮ ᱱᱤᱛᱚᱜ ᱡᱮᱢᱚᱱ ᱟᱞᱟᱝ ᱵᱟᱞᱟᱝ ᱞᱟᱹᱭ ᱫᱟᱲᱮᱭᱟᱫᱟ ᱰᱤᱴᱮᱞᱥ ᱵᱷᱟᱵᱛᱮ᱾ ᱦᱮᱸ, ᱦᱮᱸ, ᱦᱮᱸ᱾ ᱢᱟᱱᱮ ᱵᱷᱮᱱᱛᱟ ᱴᱟᱭᱤᱯ ᱠᱟᱛᱮ ᱞᱟᱝ ᱨᱚᱯᱚᱲ ᱠᱮᱫᱟ, ᱦᱚᱭᱛᱳ ᱦᱚᱲ ᱟᱸᱡᱚᱢ ᱨᱮ ᱦᱟᱸᱜ ᱵᱮᱥ ᱜᱮᱠᱚ ᱵᱩᱡᱟ, ᱠᱷᱟᱨᱟᱯ ᱫᱚ ᱵᱟᱠᱚ ᱵᱩᱡᱟ᱾ ᱱᱚᱣᱟ ᱛᱮ ᱠᱤᱱᱛᱩ ᱡᱮᱢᱚᱱ ᱢᱟᱢᱟ ᱵᱟᱭ ᱞᱟᱹᱭᱟᱹᱧ ᱠᱟᱱᱟ, ᱞᱟᱡᱟ ᱯᱟᱲᱟᱭ ᱵᱩᱡᱷᱟᱹᱣᱮᱫ ᱛᱮ᱾ ᱚᱸᱰᱮ ᱪᱟᱞᱟᱣ ᱠᱟᱛᱮ ᱫᱚ ᱦᱟᱸᱜ, ᱢᱟᱱᱮ ᱱᱚᱝᱠᱟ ᱵᱷᱟᱵᱛᱮ ᱞᱟᱹᱭ ᱢᱮ, ᱪᱮᱫ ᱠᱚ ᱢᱮᱛᱟᱜ ᱠᱟᱱᱟ, ᱢᱟᱱᱮ ᱯᱩᱨᱟᱹ ᱰᱤᱴᱮᱞ ᱡᱟᱦᱟᱸ ᱚᱱᱟ ᱠᱷᱳᱞᱟ ᱢᱮᱞᱟᱭ ᱟᱨᱠᱤ᱾ ᱪᱮᱫᱟᱜ ᱥᱮ ᱚᱱᱟ ᱵᱩᱡᱽ ᱨᱮ ᱟᱹᱰᱤ ᱢᱮᱱᱟᱜ ᱟᱠᱟᱫᱟ, ᱤᱧᱟᱹᱜ ᱢᱚᱱᱮ ᱨᱮ ᱤᱱᱟᱹᱜ ᱴᱟ ᱦᱮᱡ ᱟᱠᱟᱱᱟ, ᱢᱮᱱᱠᱷᱟᱱ ᱚᱸᱰᱮ ᱫᱚ ᱦᱟᱸᱜ, ᱚᱱᱛᱮ ᱫᱚ ᱦᱟᱸᱜ ᱤᱱᱟᱹᱜ ᱴᱟ ᱵᱟᱹᱧ ᱵᱩᱡᱽ ᱫᱟᱲᱮᱭᱟᱜᱼᱟ᱾ ᱚᱱᱛᱮ ᱥᱟᱭᱮᱱᱴᱤᱥᱴ ᱛᱮᱫ ᱡᱩᱫᱤᱧ ᱧᱮᱞ ᱫᱟ, ᱛᱟᱦᱚᱞᱮ ᱴᱷᱤᱠᱟᱹᱱ ᱜᱮᱭᱟ᱾ ᱟᱨ ᱱᱚᱛᱮ ᱫᱤᱠ ᱛᱮ ᱡᱟ ᱟᱵᱚᱣᱟᱜ ᱢᱮᱱᱟᱜ ᱟᱠᱟᱫᱟ ᱚᱱᱮᱠ ᱜᱩᱞᱟ ᱡᱤᱱᱤᱥ, ᱚᱱᱟᱛᱮ ᱛᱷᱚᱲᱟ ᱜᱟᱱ ᱵᱩᱡᱽ ᱫᱚ ᱵᱩᱡᱩᱜ ᱠᱟᱱᱟ, ᱢᱟᱱᱮ ᱮᱠᱴᱩ, ᱢᱟᱱᱮ ᱤᱱᱟᱹᱜ ᱴᱟ ᱫᱚ ᱵᱟᱝ ᱵᱩᱡᱷᱟᱹᱜᱼᱟ᱾ ᱟᱨ ᱵᱩᱡᱷᱟᱹᱣ ᱞᱮᱠᱟᱱ ᱦᱚᱲ ᱡᱩᱫᱤ ᱠᱚ ᱛᱟᱦᱮᱱ ᱠᱷᱟᱡ ᱛᱚ ᱟᱨᱚ ᱛᱟᱜᱽᱲᱟᱢ ᱵᱩᱡᱷᱟᱹᱣᱟ, ᱦᱮᱸ ᱥᱮ ᱵᱟᱝ? ᱦᱮᱸ, ᱦᱮᱸ, ᱦᱮᱸ᱾ ᱛᱚ ᱚᱱᱟᱴᱟᱜ ᱡᱤᱱᱤᱥ᱾ ᱟᱨ ᱴᱷᱤᱠ ᱟᱪᱷᱮ, ᱢᱟ ᱛᱚᱵᱮ᱾ ᱦᱮᱸ, ᱴᱷᱤᱠ ᱜᱮᱭᱟ, ᱢᱟ ᱛᱟᱦᱚᱞᱮ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱳᱭ, ᱥᱟᱹᱜᱩᱱ ᱧᱤᱫᱟᱹ, ᱦᱮᱸ᱾ ᱦᱮᱸ, ᱦᱮᱸ᱾